ᱢᱟᱹᱥᱤ ᱠᱟᱱᱟᱭ ᱵᱷᱟᱜᱮ ᱯᱮᱲᱟ, ᱠᱟᱹᱭ ᱟᱨ ᱫᱩᱠ ᱤᱫᱤᱭᱮ ᱛᱟᱭ᱾ ᱟᱫᱚ ᱫᱮᱞᱟ ᱵᱚᱱ ᱠᱚᱭ ᱡᱚᱝ ᱛᱮ, ᱥᱟᱱᱟᱢᱟᱜ ᱵᱚᱱ ᱥᱚᱫᱚᱨᱟ᱾ ᱢᱚᱱ ᱥᱩᱞᱩᱠ ᱜᱮ ᱟᱫᱚᱜᱼᱟ, ᱟᱹᱰᱤ ᱫᱩᱠ ᱵᱚᱱ ᱡᱚᱢᱮᱜᱼᱟ᱾ ᱮᱠᱮᱱ ᱱᱚᱣᱟ ᱠᱟᱨᱚᱱ ᱛᱮᱜᱮ ᱵᱟᱝ ᱵᱚᱱ ᱠᱚᱭᱮᱫᱮ ᱠᱟᱱᱟ᱾ ᱥᱟᱥᱮᱛ ᱟᱨ ᱵᱚᱱ ᱵᱤᱰᱟᱹᱣ ᱠᱟᱱᱟ, ᱡᱟᱦᱟᱸ ᱨᱮ ᱵᱚᱱ ᱫᱩᱠᱚᱜᱼᱟ᱾ ᱟᱞᱚ ᱜᱮ ᱵᱚᱱ ᱟᱥ ᱪᱷᱩᱴᱟᱹᱣ ᱢᱟ, ᱤᱥᱚᱨ ᱴᱷᱮᱱ ᱵᱚᱱ ᱠᱷᱚᱡᱚᱜᱼᱟ᱾ ᱱᱚᱝᱠᱟᱱ ᱯᱮᱲᱟ ᱵᱟᱹᱱᱩᱜ ᱠᱚᱣᱟ, ᱫᱩᱠ ᱨᱮ ᱥᱮᱞᱮᱫᱚᱜ ᱞᱟᱹᱜᱤᱫ᱾ ᱡᱤᱥᱩ ᱜᱮ ᱛᱤᱸᱜᱩ ᱟᱠᱟᱱᱟ, ᱫᱩᱠ ᱛᱟᱵᱚᱱ ᱢᱟᱨᱟᱣ ᱞᱟᱹᱜᱤᱫ᱾ ᱞᱟᱸᱜᱟ ᱟᱨ ᱞᱮ ᱛᱮᱱ ᱟᱠᱟᱱᱟ, ᱦᱟᱢᱟᱞ ᱟᱹᱭᱠᱟᱹᱜ ᱠᱟᱱᱟ᱾ ᱡᱤᱥᱩ ᱟᱢ ᱜᱮ ᱵᱟᱵᱟᱧᱪᱟᱣᱤᱡ, ᱟᱢ ᱴᱷᱮᱱ ᱞᱮ ᱪᱟᱞᱟᱜ ᱠᱟᱱᱟ᱾ ᱜᱟᱛᱮ ᱠᱚᱠᱚ ᱵᱟᱹᱜᱤ ᱵᱚᱱ ᱨᱮ, ᱡᱤᱥᱩ ᱴᱷᱮᱱ ᱵᱚᱱ ᱨᱟᱜ ᱡᱚᱝᱟ᱾ ᱩᱱᱤ ᱟᱜᱮ ᱥᱚᱸᱜᱮ ᱵᱚᱱᱟ, ᱩᱱᱤ ᱴᱷᱮᱱ ᱵᱚᱱ ᱡᱤᱨᱟᱹᱜᱼᱟ᱾ ᱛᱮᱦᱮᱧ ᱢᱟᱱᱣᱟ ᱠᱚᱣᱟᱜ ᱫᱚᱥᱟ ᱫᱚ ᱩᱱᱤ ᱟᱫ ᱟᱠᱟᱱ ᱵᱷᱤᱰᱤ ᱞᱮᱠᱟᱜᱮ᱾ ᱢᱮᱱᱠᱷᱟᱱ ᱤᱥᱚᱨ ᱵᱟᱵᱟ ᱫᱚ ᱟᱵᱚ ᱵᱟᱭ ᱟᱲᱟᱜ ᱜᱤᱰᱤ ᱞᱮᱫ ᱵᱚᱱᱟ᱾ ᱟᱵᱚ ᱥᱮᱸᱫᱽᱨᱟ ᱱᱚᱣᱟ ᱫᱷᱟᱹᱨᱛᱤ ᱛᱮ ᱡᱤᱥᱩ ᱢᱟᱹᱥᱤ ᱨᱩᱯ ᱨᱮᱭᱮ ᱦᱮᱡ ᱮᱱᱟ᱾ ᱡᱤᱥᱩᱭ ᱢᱮᱱᱮᱫ ᱠᱟᱱᱟ ᱡᱮ, "ᱵᱷᱟᱜᱮ ᱜᱩᱯᱤᱭᱤᱡ ᱫᱚᱧ ᱤᱧ ᱠᱟᱱ ᱜᱮᱭᱟ᱾" ᱵᱷᱟᱜᱮ ᱜᱩᱯᱤᱭᱤᱡ ᱫᱚᱭ ᱡᱤᱥᱩ ᱠᱟᱱᱟ ᱦᱳ, ᱵᱷᱟᱜᱮ ᱜᱩᱯᱤᱭᱤᱡ ᱫᱚᱭ ᱡᱤᱥᱩ ᱠᱟᱱᱟ ᱦᱳ᱾ ᱵᱷᱤᱰᱤ ᱡᱩᱫᱤ ᱟᱫ ᱮᱱ, ᱡᱤᱥᱩ ᱩᱱᱤ ᱟᱹᱭᱩᱨ ᱨᱩᱣᱟᱹᱲᱮ, ᱦᱟᱭ ᱨᱮ᱾ ᱵᱷᱤᱰᱤ ᱡᱩᱫᱤ ᱟᱫ ᱮᱱ, ᱡᱤᱥᱩ ᱩᱱᱤ ᱟᱹᱭᱩᱨ ᱨᱩᱣᱟᱹᱲᱮ᱾ ᱢᱟᱨᱥᱟᱞ ᱩᱱᱤᱜᱮᱭᱮ ᱧᱟᱢᱟ᱾ ᱡᱟᱦᱟᱸᱭ ᱜᱮ ᱡᱤᱥᱩ ᱨᱮᱭᱮ ᱯᱟᱹᱛᱭᱟᱹᱣ, ᱡᱤᱭᱚᱱ ᱨᱮ ᱢᱟᱨᱥᱟᱞ ᱩᱱᱤᱜᱮᱭᱮ ᱧᱟᱢᱟ᱾ ᱵᱷᱟᱜᱮ ᱜᱩᱯᱤ ᱫᱚ ᱡᱤᱥᱩ ᱠᱟᱱᱟ ᱦᱳ, ᱵᱷᱟᱜᱮ ᱜᱩᱯᱤ ᱫᱚ ᱡᱤᱥᱩ ᱠᱟᱱᱟ ᱦᱳ᱾ ᱵᱷᱤᱰᱤ ᱡᱩᱫᱤ ᱟᱫ ᱮᱱ, ᱡᱤᱥᱩ ᱩᱱᱤ ᱟᱹᱭᱩᱨ ᱨᱩᱣᱟᱹᱲᱮ, ᱦᱟᱭ ᱨᱮ᱾ ᱵᱷᱤᱰᱤ ᱡᱩᱫᱤ ᱟᱫ ᱮᱱ, ᱡᱤᱥᱩ ᱩᱱᱤ ᱟᱹᱭᱩᱨ ᱨᱩᱣᱟᱹᱲᱮ᱾ ᱡᱤᱥᱩᱭ ᱢᱮᱱᱮᱫ ᱠᱟᱱ, ᱡᱤᱭᱚᱱ ᱯᱤᱴᱷᱟᱹᱧ ᱤᱧ ᱠᱟᱱᱟ᱾ ᱡᱤᱥᱩᱭ ᱢᱮᱱᱮᱫ ᱠᱟᱱ, ᱡᱤᱭᱚᱱ ᱯᱤᱴᱷᱟᱹᱧ ᱤᱧ ᱠᱟᱱᱟ᱾ ᱡᱟᱦᱟᱸᱭ ᱜᱮ ᱱᱚᱣᱟ ᱯᱤᱴᱷᱟᱹᱭ ᱡᱚᱢᱟ, ᱡᱤᱭᱚᱱ ᱨᱮ ᱟᱨ ᱫᱚ ᱵᱟᱝᱜᱮ ᱨᱮᱸᱜᱮᱡᱮ᱾ ᱡᱟᱦᱟᱸᱭ ᱜᱮ ᱱᱚᱣᱟ ᱯᱤᱴᱷᱟᱹᱭ ᱡᱚᱢᱟ, ᱡᱤᱭᱚᱱ ᱨᱮ ᱟᱨ ᱫᱚ ᱵᱟᱝᱜᱮ ᱨᱮᱸᱜᱮᱡᱮ᱾ ᱵᱷᱟᱜᱮ ᱜᱩᱯᱤ ᱫᱚ ᱡᱤᱥᱩ ᱠᱟᱱᱟ ᱦᱳ, ᱵᱷᱟᱜᱮ ᱜᱩᱯᱤ ᱫᱚ ᱡᱤᱥᱩ ᱠᱟᱱᱟ ᱦᱳ᱾ ᱵᱷᱤᱰᱤ ᱡᱩᱫᱤ ᱟᱫ ᱮᱱ, ᱡᱤᱥᱩ ᱩᱱᱤ ᱟᱹᱭᱩᱨ ᱨᱩᱣᱟᱹᱲᱮ, ᱦᱟᱭ ᱨᱮ᱾ ᱵᱷᱤᱰᱤ ᱡᱩᱫᱤ ᱟᱫ ᱮᱱ, ᱡᱤᱥᱩ ᱩᱱᱤ ᱟᱹᱭᱩᱨ ᱨᱩᱣᱟᱹᱲᱮ᱾ ᱡᱤᱥᱩᱭ ᱢᱮᱱᱮᱫ ᱠᱟᱱ, ᱡᱤᱥᱩᱭ ᱢᱮᱱᱮᱫ ᱠᱟᱱ, ᱡᱤᱭᱚᱱ ᱨᱮᱱ ᱰᱟᱦᱟᱨ ᱤᱧ ᱠᱟᱹᱱᱟᱹᱧ᱾ ᱡᱟᱦᱟᱸᱭ ᱜᱮ ᱚᱱᱟ ᱨᱮᱭᱮ ᱛᱟᱲᱟᱢᱟ, ᱡᱤᱭᱚᱱ ᱨᱮ ᱛᱟᱹᱠᱤᱡ ᱵᱟᱝᱜᱮᱭᱮ ᱧᱟᱢᱟ᱾ ᱡᱟᱦᱟᱸᱭ ᱜᱮ ᱚᱱᱟ ᱨᱮᱭᱮ ᱛᱟᱲᱟᱢᱟ, ᱡᱤᱭᱚᱱ ᱨᱮ ᱛᱟᱹᱠᱤᱡ ᱵᱟᱝᱜᱮᱭᱮ ᱧᱟᱢᱟ᱾ ᱵᱷᱟᱜᱮ ᱜᱩᱯᱤ ᱫᱚ ᱡᱤᱥᱩ ᱠᱟᱱᱟ ᱦᱳ, ᱵᱷᱟᱜᱮ ᱜᱩᱯᱤ ᱫᱚ ᱡᱤᱥᱩ ᱠᱟᱱᱟ ᱦᱳ᱾ ᱵᱷᱤᱰᱤ ᱡᱩᱫᱤ ᱟᱫ ᱮᱱ, ᱡᱤᱥᱩ ᱱᱮ ᱟᱹᱭᱩᱨ ᱨᱩᱣᱟᱹᱲᱮ, ᱦᱟᱭ ᱨᱮ᱾ ᱵᱷᱤᱰᱤ ᱡᱩᱫᱤ ᱟᱫ ᱮᱱ, ᱡᱤᱥᱩ ᱱᱮ ᱟᱹᱭᱩᱨ ᱨᱩᱣᱟᱹᱲᱮ, ᱦᱟᱭ ᱨᱮ᱾ ᱵᱷᱤᱰᱤ ᱡᱩᱫᱤ ᱟᱫ ᱮᱱ, ᱡᱤᱥᱩ ᱱᱮ ᱟᱹᱭᱩᱨ ᱨᱩᱣᱟᱹᱲᱮ, ᱦᱟᱭ ᱨᱮ᱾ ᱵᱷᱤᱰᱤ ᱡᱩᱫᱤ ᱟᱫ ᱮᱱ, ᱡᱤᱥᱩ ᱱᱮ ᱟᱹᱭᱩᱨ ᱨᱩᱣᱟᱹᱲᱮ᱾ ᱟᱢᱮᱱ, ᱟᱢᱮᱱ᱾ ᱵᱷᱤᱰᱤ ᱡᱩᱫᱤ ᱟᱫ ᱞᱮᱱ, ᱡᱤᱥᱩ ᱩᱱᱤ ᱟᱹᱭᱩᱨ ᱨᱩᱣᱟᱹᱲᱮ᱾ ᱥᱟᱹᱨᱤᱜᱮ, ᱥᱟᱥᱛᱚᱨ ᱨᱮ ᱚᱞ ᱟᱠᱟᱱ ᱠᱟᱛᱷᱟ ᱞᱮᱠᱟᱛᱮ, ᱥᱮ ᱯᱨᱚᱵᱷᱩ ᱡᱤᱥᱩ ᱢᱟᱹᱥᱤ ᱩᱱᱤ ᱟᱫ ᱟᱠᱟᱱ ᱵᱷᱤᱰᱤ ᱨᱮᱱᱟᱝ ᱠᱟᱛᱷᱟᱭ ᱞᱟᱹᱭ ᱞᱮᱫᱟ᱾ ᱟᱨ ᱚᱱᱟᱨᱮ ᱢᱮᱱ ᱞᱮᱫᱟ, ᱢᱤᱫᱴᱮᱱ ᱦᱚᱲ ᱨᱮᱱ 100 ᱜᱚᱴᱮᱡ ᱵᱷᱤᱰᱤ ᱠᱚ ᱛᱟᱦᱮᱸ ᱠᱟᱱᱟ ᱟᱨ ᱢᱤᱫᱴᱮᱱ ᱫᱚᱭ ᱟᱫ ᱟᱠᱟᱱ ᱛᱟᱦᱮᱸ ᱠᱟᱱᱟ᱾ ᱟᱨ ᱱᱚᱰᱮ ᱱᱚᱣᱟ ᱠᱟᱹᱦᱱᱤ ᱞᱟᱹᱭ ᱠᱟᱛᱮ ᱤᱥᱚᱨᱟᱜ ᱫᱩᱞᱟᱹᱲ ᱢᱟᱱᱣᱟ ᱠᱚ ᱞᱟᱹᱜᱤᱫ ᱛᱤᱱᱟᱹᱜ ᱢᱮᱱᱟᱜ, ᱚᱱᱟᱭ ᱞᱟᱹᱭ ᱥᱚᱫᱚᱨ ᱠᱮᱫᱟ᱾ ᱟᱫᱚ ᱛᱮᱦᱮᱧ ᱥᱟᱥᱛᱚᱨ ᱨᱮᱱᱟᱝ ᱠᱟᱛᱷᱟ ᱨᱮ ᱟᱵᱚ ᱵᱚᱭᱦᱟ ᱮᱱᱚᱥ ᱮ ᱤᱫᱤ ᱵᱚᱱᱟ, ᱢᱮᱱᱠᱷᱟᱱ ᱚᱱᱟ ᱞᱟᱦᱟᱨᱮ ᱫᱮᱞᱟ ᱵᱚᱱ ᱠᱚᱭ ᱡᱚᱝᱟ ᱟᱨ ᱠᱚᱭ ᱡᱚᱝ ᱛᱮ ᱤᱥᱚᱨᱟᱜ ᱛᱤ ᱨᱮᱵᱚᱱ ᱡᱤᱢᱟᱹᱜᱼᱟ᱾ ᱮ ᱥᱮᱨᱢᱟ ᱵᱟᱵᱟ, ᱥᱟᱨᱦᱟᱣ ᱢᱮ ᱠᱟᱱᱟᱞᱮ ᱯᱨᱚᱵᱷᱩ, ᱮᱱᱛᱮ ᱟᱢ ᱫᱚ ᱥᱟᱹᱨᱤᱜᱮ ᱡᱤᱣᱮᱫ ᱤᱥᱚᱨ ᱠᱟᱱᱟᱢ ᱟᱨ ᱟᱞᱮ ᱢᱤᱢᱤᱫ ᱠᱚᱢ ᱫᱩᱞᱟᱹᱲ ᱟᱠᱟᱫ ᱞᱮᱭᱟ᱾ ᱮ ᱥᱮᱨᱢᱟ ᱵᱟᱵᱟ, ᱟᱢ ᱴᱷᱮᱡ ᱞᱮ ᱦᱤᱡᱩᱜ ᱠᱟᱱᱟ, ᱟᱢ ᱨᱮᱱ ᱜᱤᱫᱽᱨᱟᱹ ᱠᱚ᱾ ᱛᱮᱦᱮᱧ ᱱᱚᱣᱟ ᱥᱚᱢᱚᱭ ᱨᱮ ᱯᱨᱚᱵᱷᱩ, ᱟᱢᱟᱜ ᱥᱟᱥᱛᱚᱨ ᱠᱷᱚᱡ ᱚᱠᱟ ᱞᱮ ᱟᱸᱡᱚᱢ, ᱟᱞᱮ ᱢᱤᱢᱤᱫ ᱠᱚ ᱥᱚᱸᱜᱮ ᱮᱢ ᱜᱟᱞᱢᱟᱨᱟᱣᱟ᱾ ᱮ ᱯᱨᱚᱵᱷᱩ, ᱟᱨ ᱛᱮᱦᱮᱧ ᱟᱹᱰᱤ ᱩᱛᱟᱹᱨ ᱡᱟᱦᱟᱸᱭ ᱠᱚ ᱵᱟᱠᱚ ᱡᱚᱲᱟᱣ ᱫᱟᱲᱮ ᱟᱠᱟᱫ, ᱦᱤᱡᱩᱜ ᱠᱟᱱ ᱫᱤᱱ ᱨᱮ ᱱᱚᱣᱟ ᱵᱷᱤᱰᱤᱭᱳ ᱠᱚ ᱧᱮᱞ ᱨᱮᱦᱚᱸ ᱯᱨᱚᱵᱷᱩ, ᱟᱢ ᱜᱮ ᱩᱱᱠᱩ ᱟᱢᱮᱢ ᱵᱷᱚᱨᱮᱢ ᱮᱢᱟ ᱠᱚᱣᱟ᱾ ᱱᱚᱣᱟ ᱛᱮᱦᱮᱧᱟᱜ ᱱᱚᱣᱟ ᱯᱨᱳᱜᱨᱟᱢ ᱦᱚᱛᱮ ᱛᱮ ᱡᱮᱢᱚᱱ ᱟᱢ ᱜᱮ ᱢᱟᱱ ᱟᱨ ᱢᱚᱦᱤᱢᱟᱢ ᱧᱟᱢ᱾ ᱥᱟᱹᱨᱤᱜᱮ ᱯᱨᱚᱵᱷᱩ, ᱟᱢ ᱫᱚᱢ ᱫᱟᱭᱟᱣᱟᱞᱮ ᱠᱟᱱᱟ, ᱥᱟᱹᱨᱤᱜᱮ ᱟᱢ ᱫᱚᱢ ᱫᱩᱞᱟᱹᱲᱮᱫ ᱞᱮ ᱠᱟᱱᱟ, ᱟᱨ ᱟᱞᱮ ᱢᱤᱢᱤᱫ ᱠᱚ ᱞᱟᱹᱜᱤᱫ ᱮᱢ ᱫᱟᱲᱮᱭᱮᱱᱟ᱾ ᱮ ᱥᱮᱨᱢᱟ ᱵᱟᱵᱟ, ᱠᱚᱭᱮᱫ ᱢᱮ ᱠᱟᱱᱟᱞᱮ, ᱟᱢ ᱜᱮ ᱫᱟᱭᱟᱜ ᱢᱮ ᱟᱞᱮ ᱨᱮ᱾ ᱟᱨ ᱯᱨᱚᱵᱷᱩ ᱡᱤᱥᱩ ᱢᱟᱹᱥᱤᱭᱟᱜ ᱚᱱᱟ ᱢᱟᱭᱟᱢ ᱛᱮ ᱡᱮᱢᱚᱱ ᱟᱞᱮᱨᱮᱱ ᱦᱚᱲ ᱦᱚᱯᱚᱱ ᱠᱚ ᱞᱮ ᱟᱹᱨᱩᱵ ᱥᱟᱯᱷᱟ ᱫᱟᱲᱮᱭᱟᱜ ᱟᱨ ᱟᱢ ᱴᱷᱮᱱ ᱞᱮ ᱦᱮᱡ ᱨᱩᱣᱟᱹᱲ ᱫᱟᱲᱮᱭᱟᱜ, ᱚᱱᱟ ᱞᱟᱹᱜᱤᱫ ᱯᱨᱚᱵᱷᱩ ᱟᱞᱮᱭᱟᱜ ᱢᱚᱱᱮ ᱟᱢ ᱥᱮᱫ ᱟᱣᱮᱞ ᱢᱮ᱾ ᱵᱟᱹᱠᱤ ᱥᱚᱢᱚᱭ ᱟᱢᱟᱜ ᱛᱤᱨᱮᱧ ᱡᱤᱢᱟᱹᱭᱮᱫᱟ, ᱵᱚᱭᱦᱟ ᱮᱱᱚᱥ ᱟᱢᱟᱜ ᱛᱤᱨᱮᱧ ᱡᱤᱢᱟᱹᱭᱮᱫᱮ ᱠᱟᱱᱟ, ᱱᱚᱣᱟ ᱴᱮᱠᱱᱳᱞᱚᱡᱤ ᱟᱢᱟᱜ ᱛᱤᱨᱮᱧ ᱡᱤᱢᱟᱹᱭᱮᱫᱟ ᱯᱨᱚᱵᱷᱩ, ᱡᱮᱢᱚᱱ ᱡᱚᱛᱚᱣᱟᱜ ᱱᱟᱯᱟᱭ ᱛᱮ ᱦᱩᱭ ᱫᱟᱲᱮᱭᱟᱜ ᱟᱨ ᱱᱚᱝᱠᱟ ᱞᱮᱠᱟᱛᱮ ᱥᱟᱥᱛᱚᱨ ᱨᱮᱱᱟᱝ ᱠᱟᱛᱷᱟ ᱛᱮ ᱟᱞᱮ ᱛᱮᱦᱮᱧ ᱵᱷᱚᱨ ᱞᱮ ᱧᱟᱢ ᱫᱟᱲᱮᱭᱟᱜ᱾ ᱡᱤᱥᱩ ᱢᱟᱹᱥᱤ ᱧᱩᱛᱩᱢ ᱛᱮ, ᱟᱢᱮᱱ, ᱟᱢᱮᱱ, ᱟᱢᱮᱱ᱾ ᱛᱚᱵᱮ ᱛᱮᱦᱮᱧ ᱵᱚᱭᱦᱟ ᱮᱱᱚᱥ ᱟᱵᱚ ᱛᱟᱞᱟᱨᱮ ᱢᱮᱱᱟᱭᱟ ᱟᱨ ᱦᱮᱸ, ᱡᱚᱦᱟᱨ, ᱪᱮᱫ ᱞᱮᱠᱟ, ᱵᱮᱥ ᱜᱮ ᱢᱮᱱᱟᱢᱟ? ᱡᱚᱦᱟᱨ, ᱦᱮᱸ, ᱯᱨᱚᱵᱷᱩᱣᱟᱜ ᱫᱟᱭᱟᱛᱮ ᱢᱚᱡᱽ ᱜᱮ᱾ ᱟᱹᱰᱤ ᱵᱮᱥ᱾ ᱟᱯᱮ ᱠᱚ ᱪᱮᱫ ᱞᱮᱠᱟ? ᱟᱨ ᱫᱟᱜ ᱠᱚ ᱪᱮᱫ ᱞᱮᱠᱟ ᱟᱯᱮ ᱥᱮᱫ? ᱦᱮᱸ, ᱫᱟᱜ ᱜᱮᱭᱟᱭ ᱮᱱᱛᱮ ᱡᱟᱹᱯᱩᱫ ᱫᱤᱱ᱾ ᱚᱠᱟ ᱫᱚ ᱚᱱᱮᱠ ᱨᱮ ᱫᱷᱟᱹᱨᱩᱱᱤ ᱫᱟᱜ, ᱟᱨᱦᱚᱸᱭ ᱫᱟᱜ ᱮᱫᱟ, ᱟᱨ ᱞᱚᱞᱚ ᱦᱚᱸ ᱞᱚᱞᱚ ᱠᱟᱱᱟ᱾ ᱦᱮᱸ, ᱟᱫᱚ ᱴᱷᱤᱠ ᱜᱮᱭᱟ, ᱞᱟᱦᱟ ᱥᱮᱫ ᱵᱚᱱ ᱪᱟᱞᱟᱜᱼᱟ᱾ ᱟᱨ ᱱᱚᱰᱮᱧ ᱧᱮᱞᱮᱫ ᱯᱮᱭᱟ ᱠᱚᱭᱮᱠ ᱦᱚᱲ ᱯᱮ ᱡᱚᱭᱮᱱ ᱟᱠᱟᱫ ᱛᱟᱵᱚᱱᱟ᱾ ᱟᱥᱟᱢ ᱠᱷᱚᱡ, ᱠᱳᱠᱨᱟᱡᱷᱟᱨ ᱠᱷᱚᱱ ᱵᱤᱱᱳᱫ ᱵᱮᱥᱨᱟ ᱧᱮᱞᱮ ᱠᱟᱹᱱᱟᱹᱧ, ᱥᱩᱱᱤᱞ ᱴᱩᱰᱩ, ᱟᱨ ᱟᱯᱮ ᱠᱚ ᱢᱮᱱᱟᱜ ᱯᱮᱭᱟ, ᱟᱹᱰᱤ ᱟᱭᱢᱟ ᱥᱟᱨᱦᱟᱣ ᱛᱮᱦᱮᱧ ᱯᱮ ᱡᱚᱲᱟᱣ ᱟᱠᱟᱱ ᱛᱟᱵᱚᱱ ᱞᱟᱹᱜᱤᱫ᱾ ᱟᱨ ᱟᱥᱚᱜ ᱠᱟᱱᱟ ᱵᱚᱱ ᱛᱮᱦᱮᱧ ᱤᱥᱚᱨ ᱵᱟᱵᱟ ᱟᱵᱚ ᱢᱤᱢᱤᱫ ᱠᱚᱣᱟᱜ ᱚᱱᱛᱚᱨ ᱥᱚᱸᱜᱮ ᱟᱭᱟᱜ ᱠᱟᱛᱷᱟ ᱥᱮᱫ ᱠᱷᱚᱡ ᱮ ᱜᱟᱞᱢᱟᱨᱟᱣᱟ᱾ ᱟᱫᱚ ᱵᱚᱭᱦᱟ ᱮᱱᱚᱥ, ᱟᱢᱟᱜ ᱛᱤᱨᱮᱧ ᱡᱤᱢᱟᱹᱭᱮᱫᱟ, ᱡᱮᱞᱮᱠᱟ ᱤᱥᱚᱨ ᱵᱟᱵᱟᱭ ᱟᱹᱭᱩᱨ ᱢᱮ᱾ ᱟᱨ ᱟᱞᱮ ᱠᱚᱭ ᱡᱚᱝ ᱨᱮᱞᱮ ᱛᱟᱦᱮᱱ ᱠᱟᱱᱟ, ᱡᱮᱢᱚᱱ ᱯᱨᱚᱵᱷᱩ ᱛᱮᱦᱮᱧᱟᱜ ᱱᱚᱣᱟ ᱥᱟᱸᱫᱮᱥ ᱦᱚᱛᱮᱛᱮ ᱟᱵᱚ ᱡᱚᱛᱚ ᱠᱚᱭ ᱵᱷᱚᱨ ᱟᱵᱚᱱ ᱢᱟ᱾ ᱟᱢᱮᱱ᱾ ᱟᱢᱮᱱ᱾ ᱴᱷᱤᱠ ᱜᱮᱭᱟ, ᱡᱚᱛᱚ ᱠᱚ ᱡᱚᱦᱟᱨ᱾ ᱟᱨᱦᱚᱸ ᱱᱤᱭᱟᱹ ᱚᱠᱛᱮ ᱨᱮ ᱟᱥᱤᱧ ᱫᱚᱦᱚᱭᱮᱫᱟ ᱯᱨᱚᱵᱷᱩ ᱡᱚᱛᱚ ᱠᱚ ᱢᱚᱡᱽ ᱟᱨ ᱱᱟᱯᱟᱭ ᱫᱚᱦᱚ ᱟᱠᱟᱫ ᱯᱮᱭᱟ᱾ ᱟᱭᱢᱟ ᱥᱟᱨᱦᱟᱣ ᱤᱧ ᱮᱢᱟᱭ ᱠᱟᱱᱟ ᱥᱮᱨᱢᱟ ᱵᱟᱵᱟ, ᱟᱨᱦᱚᱸ ᱟᱭᱟᱜ ᱠᱟᱛᱷᱟ ᱛᱮᱦᱮᱧ ᱞᱟᱹᱭ ᱞᱟᱹᱜᱤᱫ ᱟᱨᱦᱚᱸ ᱩᱥᱠᱩᱨ ᱠᱟᱫᱤᱧᱟ᱾ ᱟᱨ ᱟᱯᱮ ᱥᱟᱢᱟᱝ ᱨᱤᱧ ᱦᱮᱡ ᱠᱟᱱᱟ ᱱᱚᱣᱟ ᱚᱱᱞᱟᱭᱤᱱ, ᱟᱨ ᱱᱚᱣᱟ ᱴᱮᱠᱱᱳᱞᱚᱡᱤ, ᱱᱚᱣᱟ ᱚᱱᱞᱟᱭᱤᱱ ᱠᱷᱟᱹᱛᱤᱨ ᱛᱮ ᱟᱭᱢᱟ ᱡᱟᱭᱜᱟ ᱨᱮᱱ ᱦᱚᱲ ᱵᱚᱱ ᱡᱚᱲᱟᱣ ᱫᱟᱲᱮᱭᱟᱜ ᱠᱟᱱᱟ᱾ ᱯᱟᱥᱮᱡ ᱱᱤᱭᱟᱹ ᱠᱚᱨᱳᱱᱟ ᱠᱷᱟᱹᱛᱤᱨ ᱛᱮ ᱱᱚᱣᱟ ᱴᱮᱠᱱᱳᱞᱚᱡᱤ ᱥᱮ ᱱᱚᱣᱟ ᱱᱮᱴᱣᱟᱨᱠ, ᱤᱱᱴᱟᱨᱱᱮᱴ ᱟᱵᱚ ᱟᱹᱰᱤ ᱢᱚᱡᱽ ᱠᱟᱹᱢᱤ ᱨᱮᱵᱚᱱ ᱞᱟᱲᱪᱟᱲ ᱫᱟᱲᱮᱭᱟᱜ ᱠᱟᱱᱟ᱾ ᱚᱠᱟᱴᱟᱜ ᱫᱚ ᱦᱩᱭ ᱫᱟᱲᱮᱭᱟᱜᱼᱟ ᱞᱟᱦᱟ ᱛᱮᱫᱚ ᱵᱟᱵᱚᱱ ᱦᱩᱫᱤᱥ ᱠᱟᱜ ᱛᱟᱦᱮᱱᱟ᱾ ᱟᱨ ᱟᱹᱰᱤ ᱟᱸᱴᱤᱧ ᱦᱩᱫᱤᱥᱟ ᱚᱱᱟ ᱥᱚᱢᱚᱭ ᱨᱮ ᱡᱮ ᱤᱱᱴᱟᱨᱱᱮᱴ ᱥᱮ ᱱᱚᱣᱟ ᱚᱱᱞᱟᱭᱤᱱ ᱨᱮ ᱟᱭᱢᱟ ᱵᱟᱹᱲᱤᱡ ᱡᱤᱱᱤᱥ ᱠᱚᱛᱮ ᱯᱮᱨᱮᱡ ᱪᱟᱵᱟᱣ ᱠᱟᱱᱟ᱾ ᱟᱨ ᱠᱚᱨᱳᱱᱟ ᱱᱚᱣᱟ ᱢᱩᱥᱠᱤᱞ ᱞᱟᱦᱟ ᱠᱷᱚᱡ ᱜᱮ, ᱱᱚᱣᱟ ᱢᱚᱦᱟᱢᱟᱨᱤ ᱞᱟᱦᱟ ᱠᱷᱚᱡ ᱜᱮ ᱟᱹᱰᱤ ᱡᱟᱹᱥᱛᱤ ᱱᱚᱣᱟ ᱚᱱᱞᱟᱭᱤᱱ ᱨᱮ ᱵᱷᱤᱰᱤᱭᱳ ᱠᱚ ᱥᱮ ᱮᱢᱟᱱ ᱛᱮᱭᱟᱜ ᱵᱤᱥᱚᱭ ᱠᱚ ᱢᱮᱱᱟᱜᱼᱟ, ᱚᱠᱟ ᱠᱚᱫᱚ ᱟᱹᱰᱤ ᱟᱸᱴ ᱚᱸᱰᱮ ᱥᱚᱢᱚᱭ ᱠᱚ ᱠᱷᱮᱢᱟᱣᱮᱫ ᱠᱟᱱᱟ ᱟᱵᱚᱨᱮᱱ ᱦᱚᱲ ᱠᱚ, ᱦᱚᱲ ᱦᱚᱯᱚᱱ ᱥᱮ ᱟᱵᱚᱨᱮᱱ ᱡᱩᱣᱟᱹᱱ ᱠᱚ᱾ ᱟᱨ ᱱᱚᱣᱟ ᱢᱚᱦᱟᱢᱟᱨᱤ ᱮᱦᱚᱵ ᱮᱱᱠᱷᱟᱱ ᱤᱧ ᱢᱮᱱᱟ ᱡᱮ ᱯᱨᱚᱵᱷᱩ ᱩᱥᱠᱩᱨ ᱠᱟᱜ ᱵᱚᱱᱟᱭ ᱟᱵᱚ ᱠᱚᱦᱚᱸ, ᱟᱹᱭᱩᱨ ᱠᱚ ᱵᱷᱤᱛᱨᱤ ᱨᱮ, ᱡᱮᱢᱚᱱ ᱱᱚᱣᱟ ᱴᱮᱠᱱᱳᱞᱚᱡᱤ ᱵᱚᱱ ᱞᱟᱲᱪᱟᱲ ᱫᱟᱲᱮᱭᱟᱜᱼᱟ᱾ ᱛᱚ ᱟᱭᱢᱟ ᱥᱟᱨᱦᱟᱣ ᱚᱠᱚᱭ ᱠᱚᱯᱮ ᱡᱚᱲᱟᱣ ᱟᱠᱟᱱ ᱱᱤᱭᱟᱹ ᱚᱠᱛᱮ ᱨᱮ ᱡᱩᱫᱟᱹ ᱡᱩᱫᱟᱹ ᱴᱷᱮᱡ ᱠᱷᱚᱱ᱾ ᱥᱟᱹᱨᱤᱜᱮ ᱯᱨᱚᱵᱷᱩᱣᱟᱜ ᱜᱮ ᱥᱟᱨᱦᱟᱣ ᱦᱩᱭ ᱠᱚᱜ ᱛᱟᱭᱢᱟ, ᱟᱭᱟᱜ ᱠᱟᱛᱷᱟ ᱠᱚᱛᱮ ᱫᱤᱱ ᱫᱤᱱ ᱟᱵᱚᱭ ᱦᱟᱨᱟ ᱟᱨᱮ ᱞᱟᱦᱟᱭᱮᱫ ᱵᱚᱱ ᱠᱟᱱᱟ, ᱟᱛᱢᱟ ᱡᱤᱭᱚᱱ ᱨᱮ ᱠᱮᱴᱮᱡ ᱮᱫ ᱵᱚᱱ ᱠᱟᱱᱟᱭ᱾ ᱡᱩᱫᱤᱭᱳ ᱱᱚᱣᱟ ᱦᱳᱯ ᱯᱷᱚᱨ ᱥᱟᱱᱛᱟᱞ ᱪᱮᱱᱮᱞ, ᱱᱚᱣᱟ ᱫᱚ ᱟᱹᱰᱤ ᱢᱟᱨᱮ ᱢᱤᱫᱴᱮᱱ ᱯᱞᱟᱴᱯᱷᱚᱨᱢ ᱫᱚ ᱵᱟᱝ ᱠᱟᱱᱟ, ᱢᱮᱱᱠᱷᱟᱱ ᱱᱤᱭᱟᱹ ᱚᱠᱛᱮ ᱨᱮ ᱟᱹᱰᱤ ᱡᱟᱹᱥᱛᱤ ᱱᱚᱣᱟ ᱦᱚᱛᱮᱛᱮ ᱚᱱᱞᱟᱭᱤᱱ ᱵᱟᱭᱵᱮᱞ ᱥᱴᱟᱰᱤ ᱦᱩᱭᱩᱜ ᱠᱟᱱᱟ ᱦᱟᱯᱛᱟ ᱨᱮ ᱯᱮ ᱫᱤᱱ, ᱟᱨ ᱵᱚᱱ ᱡᱚᱲᱟᱣ ᱫᱟᱲᱮᱭᱟᱜ ᱠᱟᱱᱟ ᱢᱤᱫ ᱴᱷᱮᱡ ᱠᱷᱚᱱ᱾ ᱟᱨ ᱟᱯᱮ ᱠᱚᱴᱷᱮᱱ ᱱᱮᱦᱚᱨ ᱛᱟᱦᱮᱱᱟ ᱡᱮᱢᱚᱱ ᱟᱵᱚᱨᱮᱱ ᱵᱚᱭᱦᱟ ᱢᱤᱥᱨᱟ ᱠᱚ ᱚᱠᱚᱭ ᱢᱮᱱᱟᱜ ᱠᱚ, ᱚᱠᱚᱭ ᱠᱚ ᱵᱟᱠᱚ ᱵᱟᱲᱟᱭ ᱠᱷᱟᱡ ᱵᱚᱱ ᱞᱟᱹᱭ ᱦᱟᱹᱴᱤᱧ ᱫᱟᱲᱮᱭᱟᱠᱚ᱾ ᱟᱨ ᱡᱮᱢᱚᱱ ᱱᱚᱰᱮ ᱵᱚᱱ ᱡᱚᱲᱟᱣ ᱫᱟᱲᱮᱭᱟᱜ᱾ ᱛᱮᱦᱮᱧ ᱟᱹᱭᱩᱨ ᱵᱚᱱᱟ ᱤᱥᱚᱨᱟᱜ ᱥᱚᱥᱛᱚᱨ ᱨᱮᱭᱟᱜ ᱠᱟᱛᱷᱟ ᱥᱮᱫ᱾ ᱟᱨ ᱛᱮᱦᱮᱧ ᱫᱚ ᱚᱠᱟᱴᱟᱜ ᱥᱟᱢᱟᱝ ᱨᱮᱧ ᱯᱨᱚᱵᱷᱩᱭ ᱩᱥᱠᱩᱨ ᱠᱟᱫᱤᱧ ᱞᱟᱹᱭ ᱞᱟᱹᱜᱤᱫ, ᱚᱱᱟ ᱫᱚ ᱱᱚᱝᱠᱟ, ᱚᱱᱟ ᱠᱟᱛᱷᱟ ᱫᱚᱧ ᱢᱮᱱ ᱦᱚᱪᱚᱭᱮᱫ ᱠᱟᱱᱟ ᱡᱤᱥᱩ ᱢᱟᱹᱥᱤ ᱞᱟᱹᱜᱤᱫ ᱛᱮᱛᱟᱝ᱾ ᱟᱨ ᱱᱚᱣᱟ ᱫᱚ ᱡᱚᱦᱚᱱ 7 ᱦᱟᱹᱴᱤᱧ 37 ᱠᱟᱹᱞᱤ ᱨᱮᱭᱟᱜ ᱢᱤᱫᱴᱮᱱ ᱠᱟᱛᱷᱟ᱾ ᱚᱱᱟ ᱡᱚᱥ ᱠᱟᱛᱷᱟ ᱥᱮ ᱚᱱᱟ ᱠᱟᱛᱷᱟ ᱥᱮᱫ ᱞᱮᱠᱟᱛᱮ ᱟᱨᱦᱚᱸ ᱟᱭᱢᱟ ᱠᱟᱛᱷᱟ ᱥᱮᱫ ᱤᱧ ᱟᱹᱭᱩᱨ ᱤᱫᱤ ᱵᱚᱱᱟ᱾ ᱮᱱᱛᱮ ᱤᱥᱚᱨᱟᱜ ᱠᱟᱛᱷᱟ ᱫᱚ ᱥᱚᱛᱚ ᱨᱮ ᱢᱤᱫᱴᱮᱡ ᱥᱟᱛᱮ ᱟᱨ ᱢᱤᱫᱴᱮᱡ ᱨᱮᱭᱟᱜ ᱡᱚᱲᱟᱣ ᱢᱮᱱᱟᱜᱼᱟ᱾ ᱟᱨ ᱟᱭᱢᱟ ᱞᱮᱠᱟᱱᱟᱜ ᱨᱮᱯᱷᱟᱨᱮᱱᱥ ᱞᱟᱹᱜᱤᱫ ᱦᱚᱸ ᱟᱹᱰᱤ ᱯᱚᱨᱦᱚᱱ ᱠᱟᱱᱟ᱾ ᱟᱨ ᱚᱱᱟᱛᱮ ᱢᱤᱫ ᱠᱟᱛᱷᱟ ᱜᱮ ᱟᱭᱢᱟ ᱡᱟᱭᱜᱟ ᱨᱮ ᱢᱮᱱᱟᱜᱼᱟ᱾ ᱚᱱᱟᱛᱮ ᱚᱠᱟ ᱠᱚᱨᱮ ᱯᱨᱚᱵᱷᱩ ᱱᱚᱣᱟ ᱵᱟᱵᱚᱛᱮ ᱨᱚᱲ ᱠᱟᱫᱟ, ᱱᱚᱣᱟ ᱠᱚᱦᱚᱸ ᱵᱚᱱ ᱧᱮᱞᱟ ᱱᱤᱭᱟᱹ ᱚᱠᱛᱮ ᱨᱮ᱾ ᱛᱤᱱ ᱡᱚᱠᱷᱮᱡ ᱛᱮᱛᱟᱝ ᱨᱮᱭᱟᱜ ᱠᱟᱛᱷᱟ ᱵᱚᱱ ᱟᱸᱡᱚᱢᱮᱫ ᱫᱟ, ᱥᱟᱹᱨᱤᱜᱮ ᱚᱱᱟ ᱫᱟᱜ ᱵᱚᱱ ᱦᱩᱫᱤᱥ ᱜᱚᱫ ᱮᱫᱟ, ᱫᱟᱜ ᱨᱮᱭᱟᱜ ᱵᱤᱥᱚᱭ᱾ ᱱᱤᱛᱚᱜ ᱫᱚ ᱵᱟᱹᱨᱥᱟᱹ, ᱡᱟᱹᱯᱩᱫ ᱚᱠᱛᱮ ᱵᱚᱞᱚ ᱟᱠᱟᱱᱟ᱾ ᱛᱷᱚᱲᱟ ᱫᱤᱱ ᱞᱟᱦᱟ ᱨᱮᱜᱮ ᱥᱤᱛᱩᱝ ᱫᱤᱱ ᱫᱚ ᱛᱟᱦᱮᱸ ᱠᱟᱱᱟ, ᱟᱹᱰᱤ ᱜᱚᱨᱚᱢ ᱛᱟᱦᱮᱸ ᱠᱟᱱᱟ᱾ ᱟᱨ ᱚᱱᱟ ᱚᱠᱛᱮ ᱨᱮᱫᱚ ᱟᱹᱰᱤ ᱟᱸᱴ ᱫᱚ ᱛᱮᱛᱟᱝ ᱫᱚ ᱛᱮᱛᱟᱝ ᱠᱟᱱ ᱛᱟᱦᱮᱱᱟ, ᱛᱷᱚᱲᱟ ᱥᱚᱢᱚᱭ ᱛᱟᱭᱱᱚᱢ ᱛᱟᱭᱱᱚᱢ ᱜᱮ᱾ ᱮᱱᱛᱮ ᱜᱚᱨᱚᱢ ᱠᱷᱟᱹᱛᱤᱨ ᱛᱮ ᱢᱤᱫᱴᱮᱱ ᱛᱮᱛᱟᱝ ᱫᱚ ᱡᱟᱱᱟᱢᱚᱜ ᱠᱟᱱ ᱛᱟᱦᱮᱱᱟ, ᱛᱮᱛᱟᱝ ᱫᱚ ᱦᱩᱭᱩᱜ ᱠᱟᱱ ᱛᱟᱦᱮᱱᱟ᱾ ᱟᱨ ᱛᱤᱱ ᱡᱚᱠᱷᱮᱡ ᱚᱱᱠᱟᱱ ᱛᱮᱛᱟᱝ ᱚᱠᱛᱮ ᱨᱮ ᱡᱩᱫᱤ ᱢᱤᱫ ᱜᱤᱞᱟᱹᱥ ᱨᱮᱭᱟᱲ ᱫᱟᱜ ᱡᱩᱫᱤ ᱵᱚᱱ ᱧᱟᱢ ᱞᱮᱠᱷᱟᱡ, ᱮᱠᱮᱵᱟᱨᱮ ᱚᱱᱟ ᱫᱚ ᱡᱤᱣᱤ ᱨᱮᱭᱟᱲᱚᱜ ᱞᱮᱠᱟ ᱥᱮ ᱛᱤᱨᱯᱤᱛᱮ ᱵᱩᱡᱷᱟᱹᱣᱟ ᱦᱚᱲᱢᱚ᱾ ᱟᱥᱚᱞᱮ ᱫᱟᱜ ᱫᱚ ᱡᱩᱫᱤ ᱱᱚᱣᱟ ᱫᱷᱟᱹᱨᱛᱤ ᱯᱩᱨᱤ ᱵᱚᱱ ᱧᱮᱞ ᱞᱮᱠᱷᱟᱡ, ᱯᱩᱱ ᱵᱷᱟᱜᱽ ᱨᱮᱭᱟᱜ ᱯᱮ ᱵᱷᱟᱜᱽ ᱜᱮ ᱠᱟᱱᱟ ᱫᱟᱜ᱾ ᱚᱱᱠᱟᱜᱮ ᱦᱚᱲᱢᱚ ᱥᱮᱫ ᱦᱚᱸ, ᱡᱩᱫᱤ ᱤᱧ ᱫᱚ ᱢᱮᱰᱤᱠᱮᱞ ᱤᱭᱟᱹ ᱫᱚ ᱵᱟᱝ ᱠᱟᱱᱟ ᱨᱮᱦᱚᱸ, ᱵᱚᱱ ᱵᱟᱲᱟᱭᱟ ᱟᱵᱚᱣᱟᱜ ᱦᱚᱲᱢᱚ ᱨᱮᱦᱚᱸ ᱡᱚᱛᱚ ᱠᱷᱚᱡ ᱫᱟᱜ ᱫᱚ ᱰᱷᱮᱨᱟ, ᱯᱟᱥᱮᱡ 60% ᱫᱟᱜ ᱠᱟᱱᱟ ᱦᱚᱲᱢᱚ ᱨᱮ᱾ ᱟᱨ ᱫᱟᱜ ᱫᱚ ᱟᱹᱰᱤ ᱟᱹᱰᱤ ᱡᱟᱹᱨᱩᱲ ᱢᱤᱫᱴᱮᱱ ᱡᱤᱱᱤᱥ ᱠᱟᱱᱟ᱾ ᱱᱚᱣᱟ ᱫᱚ ᱡᱩᱫᱤ ᱫᱟᱨᱮ ᱠᱚ ᱥᱮᱫ ᱵᱚᱱ ᱧᱮᱞ ᱞᱮᱠᱷᱟᱡ ᱦᱚᱸ, ᱢᱤᱫᱴᱮᱱ ᱫᱟᱨᱮ ᱫᱟᱜ ᱵᱮᱜᱚᱨ ᱛᱮᱫᱚ ᱚᱦᱚᱜᱮᱭ ᱛᱟᱦᱮᱸ ᱫᱟᱲᱮ ᱠᱮᱭᱟ᱾ ᱛᱚ ᱟᱨ ᱟᱹᱰᱤ ᱡᱟᱹᱨᱩᱲ ᱱᱚᱣᱟ ᱫᱟᱜ ᱫᱚ᱾ ᱟᱨ ᱱᱚᱰᱮ ᱡᱤᱥᱩ ᱫᱚ ᱢᱤᱫᱴᱮᱱ ᱟᱹᱰᱤ ᱢᱚᱡᱽ ᱠᱟᱛᱷᱟ ᱫᱚᱭ ᱢᱮᱱ ᱠᱟᱫᱟ᱾ ᱚᱱᱟ ᱡᱚᱦᱚᱱ 7 ᱦᱟᱹᱴᱤᱧ 37 ᱠᱟᱹᱞᱤ ᱨᱮ ᱚᱱᱟ ᱛᱮᱛᱟᱝ ᱵᱟᱵᱚᱛ᱾ ᱟᱫᱚ ᱱᱚᱣᱟ ᱫᱚ ᱢᱤᱫᱴᱮᱱ ᱯᱚᱨᱚᱵᱽ ᱚᱠᱛᱮ ᱛᱟᱦᱮᱸ ᱠᱟᱱᱟ, ᱟᱨ ᱱᱚᱰᱮ ᱚᱠᱟ ᱚᱞ ᱠᱟᱱ, ᱟᱫᱚ ᱯᱚᱨᱚᱵᱽ ᱨᱮᱭᱟᱜ ᱢᱩᱪᱟᱹᱫ ᱫᱤᱱ ᱫᱚ ᱢᱤᱫᱴᱮᱱ ᱟᱥᱚᱞ ᱫᱤᱱ ᱛᱟᱦᱮᱸ ᱠᱟᱱᱟ᱾ ᱮᱱᱦᱤᱞᱳᱜ ᱡᱤᱥᱩ ᱫᱚᱭ ᱛᱤᱸᱜᱩᱭᱮᱱᱛᱮ ᱟᱸᱴ ᱟᱲᱟᱝ ᱛᱮᱭᱮ ᱢᱮᱱ ᱠᱮᱫᱟ, ᱡᱟᱦᱟᱸᱭ ᱦᱚᱲ ᱛᱮᱛᱟᱝ ᱮᱫᱮ ᱠᱷᱟᱱ ᱩᱱᱤ ᱫᱚ ᱤᱧ ᱴᱷᱮᱱᱮ ᱦᱤᱡᱩᱜ ᱢᱟ ᱟᱨ ᱫᱟᱜ ᱮ ᱧᱩ ᱤᱫᱤ ᱡᱚᱝ ᱢᱟ᱾ ᱤᱧ ᱨᱮ ᱯᱟᱹᱛᱭᱟᱹᱣ ᱠᱟᱱᱤᱡ ᱫᱚ ᱥᱚᱱᱚᱛ ᱥᱚᱥᱛᱚᱨ ᱨᱮᱭᱟᱜ ᱠᱟᱛᱷᱟ ᱞᱮᱠᱟ ᱤᱧᱟᱹᱜ ᱚᱱᱛᱚᱨ ᱠᱷᱚᱱ ᱡᱤᱣᱮᱫ ᱫᱟᱜ ᱨᱮᱭᱟᱜ ᱜᱟᱰᱟ ᱟᱹᱛᱩ ᱩᱰᱩᱠᱚᱜᱼᱟ᱾ ᱱᱚᱣᱟ ᱫᱚ ᱚᱱᱟ ᱡᱚᱱ, ᱚᱱᱠᱟ ᱚᱞ ᱢᱮᱱᱟᱜᱼᱟ, ᱚᱞ ᱢᱮᱱᱟᱜᱼᱟ᱾ ᱟᱨ ᱢᱟᱨᱮ ᱱᱤᱭᱚᱢ ᱠᱚᱨᱮ ᱦᱚᱸ ᱢᱮᱱᱟᱜᱼᱟ, ᱢᱤᱫ ᱵᱟᱨ ᱵᱚᱱ ᱯᱟᱲᱦᱟᱣᱟ ᱱᱚᱣᱟ ᱛᱮᱦᱮᱧᱟᱜ ᱱᱚᱣᱟ ᱚᱠᱛᱮ ᱨᱮ᱾ ᱟᱨ ᱢᱤᱫᱴᱮᱡ ᱵᱚᱱ ᱧᱮᱞᱟ, ᱤᱱᱟᱹ ᱦᱟᱹᱴᱤᱧ ᱨᱮᱭᱟᱜ ᱜᱮ 39 ᱠᱟᱹᱞᱤ ᱨᱮ᱾ ᱱᱚᱣᱟ ᱫᱚ ᱩᱱᱤ ᱡᱤᱣᱤ ᱨᱮᱭᱟᱝ ᱮ ᱨᱚᱲ ᱠᱮᱫᱟ, ᱚᱱᱮ ᱚᱠᱚᱭ ᱟᱡ ᱨᱮ ᱯᱟᱹᱛᱭᱟᱹᱣ ᱛᱮ ᱥᱚᱱᱚᱛ ᱡᱤᱣᱤ ᱠᱚ ᱧᱟᱢᱮ᱾ ᱩᱱᱨᱮ ᱥᱚᱱᱚᱛ ᱡᱤᱣᱤ ᱫᱚ ᱵᱟᱭ ᱮᱢ ᱟᱠᱟᱱ ᱛᱟᱦᱮᱸ ᱠᱟᱱᱟ, ᱮᱱᱛᱮ ᱩᱱ ᱦᱟᱹᱵᱤᱡ ᱡᱤᱥᱩ ᱫᱚ ᱦᱚᱸ ᱵᱟᱭ ᱴᱷᱚᱱᱚᱠ ᱦᱚᱪᱚ ᱟᱠᱟᱱ ᱛᱟᱦᱮᱸ ᱠᱟᱱᱟ᱾ ᱱᱚᱰᱮ ᱚᱠᱟᱴᱟᱜ ᱫᱟᱜ ᱨᱮᱭᱟᱜ ᱵᱚᱛᱮ ᱨᱚᱲ ᱠᱮᱫ ᱡᱤᱥᱩ ᱢᱟᱹᱥᱤ, ᱱᱤᱛᱚᱜ ᱫᱚ ᱱᱚᱣᱟ ᱠᱟᱹᱞᱤ ᱨᱮᱵᱚᱱ ᱵᱩᱡᱷᱟᱹᱣᱮᱫ ᱠᱟᱱᱟ ᱯᱩᱥᱴᱟᱹᱣ᱾ ᱫᱟᱜ ᱟᱵᱚ ᱦᱚᱲᱢᱚ ᱞᱟᱹᱜᱤᱫ ᱟᱹᱰᱤ ᱡᱟᱹᱨᱩᱲᱟᱜ ᱠᱟᱱᱟ᱾ ᱤᱧᱟᱹᱜ ᱚᱠᱟᱴᱟᱜ ᱢᱩᱥᱠᱤᱞ ᱨᱮᱱᱟᱜ ᱦᱩᱭᱩᱜ, ᱡᱩᱫᱤ ᱫᱟᱜ ᱟᱭᱢᱟ ᱥᱚᱢᱚᱭ ᱚᱠᱟ ᱫᱚᱧ ᱦᱤᱲᱤᱧᱟ, ᱟᱵᱚᱣᱟᱜ ᱥᱤᱥᱴᱮᱢ ᱚᱠᱟᱴᱟᱜ ᱦᱚᱲᱢᱚ ᱨᱮᱭᱟᱜ, ᱱᱚᱣᱟ ᱫᱚ ᱱᱚᱝᱠᱟ ᱠᱟᱱᱟ, ᱫᱟᱜ ᱛᱮᱛᱟᱝ ᱞᱮᱢ ᱠᱷᱟᱱ, ᱦᱚᱲᱢᱚ ᱨᱮ ᱫᱟᱜ ᱡᱟᱹᱨᱩᱲ ᱠᱷᱟᱡ, ᱥᱤᱥᱴᱮᱢ ᱫᱚ ᱟᱢᱟᱜ ᱵᱨᱮᱱ ᱨᱮ ᱢᱮᱱᱟ, ᱟᱢ ᱫᱚ ᱱᱤᱛᱚᱜ ᱫᱟᱜ ᱧᱩ ᱞᱟᱜᱟᱣ ᱟᱢᱟ᱾ ᱟᱫᱚ ᱠᱟᱹᱢᱤ ᱵᱮᱥᱛᱚᱛᱟ ᱠᱷᱟᱹᱛᱤᱨ ᱛᱮ ᱟᱭᱢᱟ ᱥᱚᱢᱚᱭ ᱟᱹᱡᱷᱟᱹᱲ ᱵᱚᱱ ᱛᱟᱦᱮᱱᱟ ᱟᱨ ᱵᱚᱱ ᱦᱤᱲᱤᱧᱟ᱾ ᱟᱨ ᱤᱧᱟᱹᱜ ᱚᱠᱟᱴᱟᱜ ᱢᱩᱥᱠᱤᱞ ᱟᱱᱟᱜ ᱦᱩᱭᱩᱜᱼᱟ, ᱡᱩᱫᱤ ᱫᱟᱜ ᱛᱷᱚᱲᱟ ᱧᱩᱧ ᱵᱤᱞᱚᱢ ᱠᱮᱫ, ᱟᱫᱚ ᱚᱱᱟ ᱨᱮᱭᱟᱜ ᱢᱤᱫᱴᱮᱱ ᱢᱩᱥᱠᱤᱞ ᱟᱱᱟᱜ ᱫᱚ ᱦᱩᱭᱩᱜᱼᱟ, ᱚᱱᱟ ᱫᱚ ᱤᱧ ᱫᱚ ᱛᱟᱭᱱᱚᱢ ᱛᱮᱫᱚ ᱟᱹᱰᱤ ᱟᱸᱴ ᱵᱚᱦᱚᱜ ᱦᱟᱹᱥᱩᱧᱟ᱾ ᱟᱨ ᱛᱤᱱᱨᱤᱧ ᱫᱤᱥᱟᱹᱭᱟ ᱡᱮ ᱦᱮᱸ, ᱟᱹᱰᱤᱧ ᱵᱤᱞᱚᱢ ᱠᱮᱫᱟ ᱫᱟᱜ ᱧᱩ, ᱟᱫᱚ ᱟᱠᱵᱟᱠᱤᱧ ᱧᱩᱭᱟ ᱵᱟᱨ ᱯᱮ ᱜᱤᱞᱟᱹᱥ, ᱢᱮᱱᱠᱷᱟᱱ ᱚᱱᱟ ᱥᱟᱯᱷᱟᱨᱤᱝ, ᱚᱱᱟ ᱠᱚᱥᱴᱚ ᱫᱚ ᱦᱩᱭᱩᱜ ᱛᱤᱧ ᱜᱮᱭᱟ ᱛᱟᱭᱱᱚᱢ ᱛᱮ᱾ ᱟᱫᱚᱧ ᱜᱤᱛᱤᱡ ᱮᱱ ᱜᱮ, ᱟᱫᱚ ᱚᱱᱟ ᱦᱟᱹᱥᱩ ᱫᱚ ᱵᱟᱹᱭ ᱵᱟᱹᱭ ᱛᱮ ᱪᱟᱵᱟᱜᱼᱟ᱾ ᱟᱹᱰᱤ ᱡᱟᱹᱨᱩᱲ ᱡᱤᱱᱤᱥ ᱠᱟᱱᱟ ᱱᱚᱣᱟ ᱦᱚᱲᱢᱚ ᱨᱮ ᱞᱟᱹᱜᱤᱫ, ᱟᱹᱰᱤ ᱡᱟᱹᱨᱩᱲ ᱡᱤᱱᱤᱥ ᱠᱟᱱᱟ᱾ ᱡᱩᱫᱤ ᱱᱚᱣᱟ ᱢᱤᱫᱴᱮᱱ ᱪᱮᱫ ᱤᱧ ᱢᱮᱱᱟ, ᱢᱤᱫᱴᱮᱱ ᱧᱮᱞᱚᱜᱼᱟ ᱡᱤᱱᱤᱥ ᱵᱟᱝ, ᱢᱤᱫᱴᱮᱱ ᱫᱟᱜ ᱥᱟᱵ ᱛᱮ ᱦᱚᱭᱛᱳ ᱵᱟᱵᱚᱱ ᱥᱟᱵ ᱴᱟᱨᱦᱟᱣ ᱫᱟᱲᱮᱭᱟᱜᱼᱟ, ᱢᱮᱱᱠᱷᱟᱱ ᱫᱩᱞᱩᱜᱼᱟ᱾ ᱚᱱᱟ ᱫᱟᱜ ᱨᱮᱭᱟᱜ ᱟᱨᱦᱚᱸ ᱟᱭᱢᱟ ᱞᱮᱠᱟᱱᱟᱜ ᱜᱩᱱ ᱢᱮᱱᱟᱜᱼᱟ᱾ ᱟᱹᱰᱤ ᱟᱸᱴ ᱨᱮᱭᱟᱲ ᱞᱮᱱᱠᱷᱟᱱ ᱠᱮᱴᱮᱡᱚᱜᱼᱟ, ᱟᱨᱦᱚᱸ ᱥᱮᱸᱜᱮᱞ ᱨᱮᱢ ᱥᱮ ᱦᱮᱰᱮᱡ ᱞᱮᱠᱷᱟᱱ ᱚᱱᱟ ᱫᱚ ᱚᱴᱟᱝ ᱪᱟᱞᱟᱜᱼᱟ᱾ ᱟᱹᱰᱤ ᱡᱩᱫᱟᱹ ᱱᱚᱣᱟ ᱫᱟᱜ ᱫᱚ᱾ ᱟᱨ ᱱᱚᱰᱮ ᱚᱠᱟᱴᱟᱜ ᱵᱚᱱ ᱧᱮᱞ ᱠᱮᱫ ᱡᱮ ᱫᱟᱜ ᱫᱚ ᱩᱱᱤ ᱥᱚᱱᱚᱛ ᱡᱤᱣᱤ ᱥᱚᱸᱜᱮ ᱡᱩᱨᱤ ᱟᱠᱟᱫᱮᱭᱟ ᱡᱤᱥᱩ ᱢᱟᱹᱥᱤ᱾ ᱤᱱᱟᱹ ᱡᱚᱦᱚᱱ ᱨᱮᱜᱮ ᱟᱨ ᱢᱤᱫ ᱡᱟᱭᱜᱟ ᱨᱮᱵᱚᱱ ᱧᱮᱞ ᱞᱮᱠᱷᱟᱡ 4 ᱦᱟᱹᱴᱤᱧ ᱨᱮ, 14 ᱠᱟᱹᱞᱤ ᱨᱮ, ᱢᱮᱱᱠᱷᱟᱱ ᱤᱧ ᱚᱠᱟ ᱫᱟᱜ ᱤᱧ ᱮᱢᱚᱜ ᱟᱨ ᱚᱠᱚᱭ ᱚᱱᱟᱭ ᱧᱩᱭ, ᱩᱱᱤ ᱫᱚ ᱛᱤᱥ ᱜᱮ ᱚᱦᱚ ᱛᱮᱛᱟᱝ ᱞᱮᱭᱟ᱾ ᱚᱱᱟ ᱫᱟᱜ ᱫᱚ ᱩᱱᱤᱭᱟᱜ ᱚᱱᱛᱚᱨ ᱨᱮ ᱡᱟᱭᱡᱩᱜᱽ ᱡᱤᱭᱚᱱ ᱨᱮᱭᱟᱜ ᱵᱷᱩᱢᱵᱩᱜ ᱠᱟᱱ ᱡᱷᱟᱨᱱᱟ ᱞᱮᱠᱟ ᱦᱩᱭᱩᱜᱼᱟ᱾ ᱱᱚᱰᱮ ᱟᱨᱦᱚᱸ ᱡᱷᱟᱨᱱᱟ ᱥᱚᱸᱜᱮ ᱮ ᱡᱩᱨᱤ ᱟᱠᱟᱫᱟ᱾ ᱟᱵᱚ ᱧᱮᱞ ᱠᱟᱫᱟ, ᱡᱷᱟᱨᱱᱟ ᱫᱚ ᱮᱠᱟᱞ ᱩᱰᱩᱠᱚᱜ ᱛᱮᱜᱮ ᱛᱟᱦᱮᱱᱟ ᱫᱟᱜ, ᱵᱟᱝ ᱪᱟᱵᱟᱜᱼᱟ᱾ ᱚᱠᱟ ᱠᱷᱚᱡ ᱡᱮ ᱦᱤᱡᱩᱜᱼᱟ, ᱟᱞᱮ ᱱᱚᱣᱟ ᱵᱟᱝᱞᱟ ᱫᱤᱥᱚᱢ ᱨᱮᱦᱚᱸ ᱢᱤᱫ ᱵᱟᱨ ᱡᱷᱟᱨᱱᱟ ᱢᱮᱱᱟᱜᱼᱟ᱾ ᱟᱨ ᱤᱧ ᱫᱚ ᱛᱷᱚᱲᱟ ᱤᱱᱰᱤᱭᱟᱧ ᱪᱟᱞᱟᱣ ᱞᱮᱱᱟ ᱢᱤᱫ ᱵᱚᱪᱷᱚᱨ ᱞᱟᱦᱟ, ᱟᱨ ᱚᱸᱰᱮ ᱫᱚ ᱚᱱᱟ ᱪᱮᱨᱟᱯᱩᱸᱡᱤᱧ ᱪᱟᱞᱟᱣ ᱞᱮᱱᱟ, ᱟᱨ ᱚᱸᱰᱮᱧ ᱧᱮᱞ ᱞᱮᱫᱟ ᱟᱭᱢᱟ ᱡᱷᱟᱨᱱᱟ, ᱟᱨ ᱟᱹᱰᱤ ᱢᱚᱡᱽ ᱚᱱᱟ ᱡᱷᱟᱨᱱᱟ, ᱟᱨ ᱟᱹᱛᱩᱜ ᱛᱮᱜᱮ ᱢᱮᱱᱟᱜᱼᱟ ᱫᱟᱜ᱾ ᱚᱠᱟ ᱠᱷᱚᱡ ᱦᱤᱡᱩᱜ ᱠᱟᱱᱟ, ᱚᱠᱟ ᱥᱮᱫ ᱪᱟᱞᱟᱜ ᱠᱟᱱᱟ, ᱥᱟᱹᱨᱤᱜᱮ ᱚᱱᱟ ᱫᱚ ᱵᱟᱝ ᱟᱸᱡᱮᱫᱚᱜ ᱠᱟᱱᱟ ᱥᱮ ᱵᱟᱝ ᱪᱟᱵᱟᱜ ᱠᱟᱱᱟ᱾ ᱚᱱᱟ ᱡᱷᱟᱨᱱᱟ ᱥᱚᱸᱜᱮ ᱡᱤᱥᱩ ᱢᱟᱹᱥᱤ ᱫᱚᱭ ᱡᱩᱨᱤ ᱠᱟᱫᱟ ᱡᱮ ᱤᱧ ᱚᱠᱟ ᱫᱟᱜ ᱤᱧ ᱮᱢᱟ, ᱚᱱᱟ ᱡᱷᱟᱨᱱᱟ ᱞᱮᱠᱟ ᱟᱹᱛᱩᱜ ᱛᱮᱜᱮ ᱛᱟᱦᱮᱱᱟ᱾ ᱵᱩᱡᱷᱟᱹᱣ ᱜᱮᱭᱟᱵᱚᱱ, ᱩᱱᱤ ᱥᱚᱱᱚᱛ ᱡᱤᱣᱤ ᱵᱟᱵᱚᱛᱮ ᱢᱮᱱ ᱠᱟᱫᱟ ᱡᱤᱥᱩ ᱢᱟᱹᱥᱤ᱾ ᱟᱨ ᱱᱚᱰᱮ ᱫᱚ ᱩᱱᱤ ᱢᱟᱹᱭᱡᱩ ᱥᱚᱸᱜᱮ ᱢᱤᱫᱴᱮᱱ, ᱵᱟᱝ, ᱥᱟᱢᱟᱨᱤᱭᱟ ᱢᱟᱹᱭᱡᱩ ᱥᱚᱸᱜᱮ ᱩᱱᱤᱭᱟᱜ ᱫᱚ ᱚᱱᱟ ᱜᱟᱯᱟᱞᱢᱟᱨᱟᱣ ᱦᱩᱭᱩᱜ ᱠᱟᱱ ᱛᱟᱦᱮᱱᱟ᱾ ᱦᱩᱭ ᱫᱟᱲᱮᱭᱟᱜᱼᱟ ᱚᱱᱟ ᱥᱤᱛᱩᱝ ᱚᱠᱛᱮ ᱨᱮ ᱡᱤᱥᱩ ᱫᱚ ᱛᱟᱲᱟᱢ ᱛᱟᱲᱟᱢ ᱛᱮ ᱞᱟᱸᱜᱟᱭᱮᱱᱟ ᱟᱨ ᱚᱸᱰᱮ ᱠᱩᱧ ᱮ ᱧᱮᱞ ᱠᱮᱫ ᱠᱷᱟᱱ ᱚᱸᱰᱮ ᱛᱷᱚᱲᱟ ᱜᱟᱱᱮ ᱫᱩᱲᱩᱵ ᱮᱱᱟ, ᱦᱩᱫᱤᱥᱮᱫ ᱛᱟᱦᱮᱱᱟᱭ ᱯᱟᱥᱮᱡ ᱡᱟᱦᱟᱸᱭ ᱠᱚ ᱦᱤᱡᱩᱜᱼᱟ᱾ ᱟᱨ ᱚᱱᱟ ᱚᱠᱛᱮ ᱨᱮ ᱩᱱᱤ ᱥᱟᱢᱟᱨᱤᱭᱟ ᱢᱟᱹᱭᱡᱩ ᱥᱚᱸᱜᱮ ᱩᱱᱤᱭᱟᱜ ᱧᱟᱯᱟᱢ ᱦᱩᱭᱱᱟ ᱥᱮ ᱚᱸᱰᱮ ᱜᱟᱞᱢᱟᱨᱟᱣ ᱦᱩᱭᱱᱟ ᱟᱨ ᱡᱤᱥᱩ ᱛᱷᱚᱲᱟ ᱫᱟᱜ ᱮ ᱠᱚᱭ ᱠᱮᱫᱮᱭᱟ᱾ ᱟᱨ ᱚᱱᱠᱟ ᱚᱱᱠᱟᱛᱮ ᱵᱚᱱ ᱵᱟᱲᱟᱭᱟ ᱟᱭᱢᱟ ᱞᱮᱠᱟᱱᱟᱜ ᱜᱟᱞᱢᱟᱨᱟᱣ ᱦᱩᱭᱱᱟ᱾ ᱡᱤᱥᱩ ᱢᱟᱹᱥᱤᱭᱟᱜ ᱢᱤᱫᱴᱮᱱ ᱵᱤᱥᱚᱭ ᱫᱚ ᱟᱹᱰᱤ ᱟᱸᱴᱤᱧ ᱦᱟᱦᱟᱲᱟᱜ ᱠᱟᱱ ᱛᱟᱦᱮᱱᱟ, ᱪᱤᱠᱟᱛᱮ ᱩᱱᱤ ᱫᱚ ᱟᱹᱰᱤ ᱩᱥᱟᱹᱨᱟᱭ ᱡᱩᱨᱤ ᱫᱟᱲᱮᱭᱟᱜ ᱠᱟᱱ ᱛᱟᱦᱮᱱᱟ᱾ ᱟᱨ ᱯᱷᱤᱡᱤᱠᱮᱞ ᱱᱚᱣᱟ ᱫᱷᱟᱹᱨᱛᱤ ᱨᱮᱭᱟᱜ ᱠᱤᱪᱷᱩ ᱠᱤᱪᱷᱩ ᱡᱤᱱᱤᱥ ᱠᱚᱭ ᱧᱮᱞᱟ ᱟᱨ ᱚᱱᱟ ᱥᱟᱛᱮ ᱩᱱᱤ ᱫᱚ ᱟᱨ ᱥᱮᱨᱢᱟ ᱨᱮᱭᱟᱜ ᱥᱚᱸᱜᱮ ᱡᱩᱨᱤ ᱠᱮᱫ ᱜᱮ᱾ ᱟᱨᱮ ᱨᱚᱲ ᱠᱮᱫ ᱜᱮ᱾ ᱟᱭᱢᱟ ᱥᱚᱢᱚᱭ ᱱᱚᱣᱟ ᱱᱚᱝᱠᱟᱱᱟᱜ ᱠᱟᱛᱷᱟ ᱠᱚᱫᱚ ᱟᱹᱰᱤ ᱠᱚᱱᱯᱷᱤᱭᱩᱡᱤᱝ ᱤᱧ ᱫᱚᱧ ᱵᱩᱡᱷᱟᱹᱣᱮᱫ ᱛᱟᱦᱮᱸ ᱠᱟᱱᱟ ᱢᱤᱫ ᱥᱚᱢᱚᱭ᱾ ᱟᱭᱟᱜ ᱜᱟᱞᱢᱟᱨᱟᱣ ᱚᱠᱛᱮ ᱨᱮᱜᱮ ᱫᱷᱟᱹᱨᱛᱤ ᱨᱮᱭᱟᱜ ᱵᱤᱥᱚᱭ ᱫᱚᱭ ᱞᱟᱲᱪᱟᱲᱟ, ᱫᱷᱟᱹᱨᱛᱤ ᱨᱮᱭᱟᱜ ᱩᱫᱟᱦᱚᱨᱚᱱ ᱫᱚᱭ ᱮᱢᱚᱜᱼᱟ, ᱢᱮᱱᱠᱷᱟᱱ ᱢᱤᱱᱤᱝ ᱫᱚ ᱦᱩᱭᱩᱜᱼᱟ ᱥᱯᱤᱨᱤᱪᱩᱣᱟᱞ᱾ ᱟᱨ ᱢᱤᱫᱴᱮᱡ ᱟᱭᱟᱜ ᱨᱟᱡᱽ ᱨᱮᱭᱟᱜ ᱠᱟᱛᱷᱟᱭ ᱞᱟᱹᱭᱟ ᱱᱚᱣᱟ ᱫᱷᱟᱹᱨᱛᱤ ᱨᱮᱭᱟᱜ ᱩᱫᱟᱦᱚᱨᱚᱱ ᱛᱮ᱾ ᱟᱨ ᱟᱹᱰᱤ ᱢᱚᱡᱽ ᱤᱧ ᱵᱩᱡᱷᱟᱹᱣᱟ ᱡᱮ ᱪᱤᱠᱟᱛᱮ ᱱᱩᱱᱟᱹᱜ ᱢᱚᱡᱽ ᱡᱩᱨᱤ ᱦᱚᱪᱚ ᱫᱟᱲᱮᱭᱟᱜ ᱠᱟᱱ ᱛᱟᱦᱮᱱᱟ᱾ ᱤᱧ ᱛᱤᱱ ᱡᱚᱠᱷᱮᱡ ᱱᱚᱝᱠᱟ ᱠᱮᱢᱮᱨᱟ ᱥᱟᱢᱟᱝ ᱨᱤᱧ, ᱟᱯᱮ ᱥᱟᱢᱟᱝ ᱨᱤᱧ ᱨᱚᱲᱮᱫ ᱠᱟᱱᱟ, ᱢᱟᱡᱷᱮ ᱢᱟᱡᱷᱮᱧ ᱦᱩᱫᱤᱥᱟ, ᱤᱧ ᱢᱟ ᱩᱱᱟᱹᱜ, ᱪᱮᱫ ᱠᱚ ᱢᱮᱱᱟ, ᱯᱳᱞ ᱢᱤᱫ ᱡᱟᱭᱜᱟ ᱨᱮᱭ ᱢᱮᱱ ᱠᱟᱫᱟ, ᱩᱱᱟᱹᱜ ᱟᱞᱚᱝᱠᱟᱨᱤᱠ ᱵᱷᱟᱥᱟ ᱫᱚ ᱵᱟᱹᱧ ᱵᱟᱲᱟᱭᱟ, ᱥᱮ ᱚᱱᱠᱟᱱᱟᱜ ᱨᱟᱹᱢᱡᱟᱹᱣ ᱦᱚᱪᱚ ᱞᱮᱠᱟᱱ ᱠᱟᱛᱷᱟ ᱫᱚ ᱵᱟᱹᱧ ᱵᱟᱲᱟᱭᱟ, ᱚᱠᱟᱴᱟᱜ ᱛᱮᱫᱚ ᱟᱹᱰᱤ ᱩᱥᱟᱹᱨᱟ ᱦᱚᱲ ᱠᱚ ᱵᱩᱡᱷᱟᱹᱣ ᱫᱟᱲᱮᱭᱟᱜᱼᱟ ᱟᱨ ᱟᱹᱰᱤ ᱨᱟᱹᱥᱠᱟᱹ ᱠᱚ ᱵᱩᱡᱷᱟᱹᱣᱟ᱾ ᱚᱱᱠᱟᱱᱟᱜ ᱵᱷᱟᱥᱟ ᱦᱚᱸ ᱤᱧ ᱦᱚᱸ ᱵᱟᱹᱧ ᱵᱟᱲᱟᱭᱟ᱾ ᱮᱠᱮᱱ ᱱᱚᱝᱠᱟᱧ ᱦᱩᱫᱤᱥᱟ ᱡᱮ ᱤᱥᱚᱨᱟᱜ ᱠᱟᱛᱷᱟ ᱤᱧᱟᱹᱜ ᱚᱱᱛᱚᱨ ᱨᱮ ᱢᱮᱱᱟᱜᱼᱟ, ᱯᱨᱚᱵᱷᱩ ᱤᱧᱟᱹᱜ ᱡᱤᱭᱚᱱ, ᱤᱧᱟᱹᱜ ᱡᱤᱵᱚᱱᱮ ᱵᱚᱫᱚᱞ ᱠᱟᱫᱟ᱾ ᱤᱱᱟᱹ ᱩᱱᱤᱭᱟᱜ ᱟᱛᱢᱟ ᱛᱮᱜᱮᱧ ᱠᱩᱨᱩᱢᱩᱴᱩᱭᱟ, ᱟᱡ ᱨᱮᱱ ᱡᱤᱣ ᱚᱠᱟ ᱞᱮᱠᱟᱭ ᱟᱹᱭᱩᱨᱤᱧ, ᱚᱱᱟᱧ ᱨᱚᱲᱟ᱾ ᱛᱮᱦᱮᱧ ᱟᱯᱮ ᱠᱚ ᱥᱟᱢᱟᱝ ᱨᱮᱧ ᱨᱚᱲ ᱮᱫᱟ᱾ ᱟᱹᱰᱤ ᱟᱸᱴᱤᱧ ᱦᱩᱫᱤᱥᱟ ᱪᱮᱫ ᱠᱚᱧ ᱨᱚᱲᱟ, ᱪᱮᱫ ᱞᱮᱠᱟ ᱨᱚᱲ ᱞᱮᱠᱷᱟᱡ ᱫᱚ ᱦᱚᱲ ᱠᱚ ᱵᱩᱡᱷᱟᱹᱣᱟ, ᱥᱮ ᱚᱠᱚᱭ ᱠᱚ ᱟᱸᱡᱚᱢᱮᱫ ᱠᱟᱱ ᱵᱷᱤᱭᱩᱣᱟᱨᱥ ᱚᱠᱚᱭ ᱠᱚ ᱵᱩᱡᱷᱟᱹᱣ ᱫᱟᱲᱮᱭᱟᱜ, ᱡᱮᱢᱚᱱ ᱡᱩᱣᱟᱹᱱ ᱠᱚ ᱚᱠᱚᱭ ᱠᱚ ᱡᱟᱦᱟᱸ ᱚᱠᱛᱮ ᱨᱮ ᱚᱱᱞᱟᱭᱤᱱ ᱨᱮᱠᱚ ᱦᱤᱡᱩᱜ ᱠᱟᱱ, ᱤᱭᱩᱴᱤᱭᱩᱵ ᱨᱮ, ᱯᱷᱮᱥᱵᱩᱠ ᱨᱮ, ᱡᱮᱢᱚᱱ ᱠᱚ ᱵᱩᱡᱷᱟᱹᱣ ᱫᱟᱲᱮᱭᱟᱜ᱾ ᱟᱭᱢᱟ ᱥᱚᱢᱚᱭ ᱟᱭᱢᱟ ᱞᱮᱠᱟᱧ ᱜᱩᱱᱟᱹᱱᱚᱜᱼᱟ, ᱦᱩᱫᱤᱥᱚᱜᱼᱟ, ᱢᱮᱱᱠᱷᱟᱱ ᱵᱟᱹᱧ ᱩᱰᱩᱠ ᱫᱟᱲᱮᱭᱟᱜᱼᱟ ᱡᱮ ᱚᱠᱟᱴᱟᱜ ᱛᱮᱧ, ᱚᱠᱟ ᱞᱮᱠᱟᱱᱟᱜ ᱩᱫᱟᱦᱚᱨᱚᱱᱤᱧ ᱮᱢ ᱞᱮᱠᱷᱟᱡ ᱟᱹᱰᱤ ᱩᱥᱟᱹᱨᱟ ᱠᱚ ᱟᱛᱟᱝ ᱜᱚᱫᱟ ᱟᱨ ᱠᱚ ᱵᱩᱡᱷᱟᱹᱣᱟ᱾ ᱢᱮᱱᱠᱷᱟᱱ ᱤᱱᱟᱹᱜᱮ ᱤᱧᱟᱹᱜ ᱚᱱᱛᱚᱨ ᱨᱮ ᱢᱮᱱᱟᱜᱼᱟ, ᱡᱤᱣ ᱚᱠᱟ ᱞᱮᱠᱟᱭ ᱟᱹᱭᱩᱨ ᱢᱮ, ᱥᱤᱠᱷᱱᱟᱹᱛ ᱡᱤᱣ ᱚᱠᱟ ᱞᱮᱠᱟᱭ ᱟᱹᱭᱩᱨ ᱢᱮ, ᱚᱱᱟᱜᱮ ᱡᱚᱛᱚ ᱠᱷᱚᱡ ᱴᱷᱤᱠ᱾ ᱟᱨ ᱩᱱᱤ ᱡᱤᱣ ᱨᱮ ᱵᱷᱚᱨᱥᱟ ᱠᱟᱛᱮ ᱜᱮ ᱟᱯᱮ ᱠᱚ ᱥᱟᱢᱟᱝ ᱨᱤᱧ ᱨᱚᱲᱮᱫ ᱠᱟᱱᱟ ᱟᱨ ᱜᱚᱦᱟ ᱦᱚᱧ ᱮᱢᱮᱫ ᱠᱟᱱᱟ ᱩᱱᱤ ᱥᱚᱱᱚᱛ ᱡᱤᱣ ᱵᱟᱵᱚᱛ᱾ ᱱᱤᱭᱟᱹ ᱚᱠᱛᱮ ᱨᱮ ᱯᱮᱱᱴᱮᱠᱚᱥᱴ ᱚᱠᱛᱮ ᱪᱟᱞᱟᱜ ᱠᱟᱱᱟ, ᱟᱵᱚᱣᱟᱜ ᱜᱤᱨᱡᱟᱹ ᱚᱠᱛᱮ ᱨᱮᱦᱚᱸ ᱵᱚᱱ ᱟᱸᱡᱚᱢᱮᱫ ᱠᱟᱱᱟ ᱯᱮᱱᱴᱮᱠᱚᱥᱴ᱾ ᱯᱮᱱᱴᱮᱠᱚᱥᱴ ᱨᱮ ᱪᱮᱫ ᱦᱩᱭ ᱞᱮᱱᱟ ᱵᱚᱱ ᱵᱟᱲᱟᱭᱟ, ᱚᱱᱟ ᱥᱚᱱᱚᱛ ᱡᱤᱣ ᱵᱟᱵᱚᱛ᱾ ᱟᱨ ᱱᱚᱰᱮ ᱫᱟᱜ ᱥᱚᱸᱜᱮ ᱩᱱᱤ ᱥᱚᱱᱚᱛ ᱡᱤᱣ ᱫᱚᱭ ᱡᱩᱨᱤ ᱠᱟᱫᱮᱭᱟ ᱡᱤᱥᱩ ᱢᱟᱹᱥᱤ᱾ ᱩᱱᱤ ᱢᱟᱹᱭ ᱡᱤᱣ ᱦᱚᱸ ᱚᱱᱟ ᱠᱟᱛᱷᱟᱭ ᱨᱚᱲ ᱨᱩᱣᱟᱹᱲ ᱟᱫᱮ ᱛᱟᱦᱮᱱᱟ᱾ ᱫᱟᱜ ᱫᱚ ᱟᱹᱰᱤ ᱡᱟᱹᱨᱩᱲ ᱟᱵᱚᱣᱟᱜ ᱦᱚᱲᱢᱚ ᱞᱟᱹᱜᱤᱫ, ᱢᱮᱱᱠᱷᱟᱱ ᱱᱚᱣᱟ ᱫᱟᱜ ᱡᱩᱫᱤ ᱛᱮᱛᱟᱝ ᱡᱩᱫᱤ ᱵᱟᱝ ᱛᱟᱦᱮᱱ ᱠᱷᱟᱡ, ᱟᱹᱰᱤ ᱯᱚᱨᱦᱚ ᱫᱚ ᱵᱟᱹᱱᱩᱜᱼᱟ᱾ ᱟᱹᱰᱤ ᱟᱸᱴᱤᱧ ᱦᱩᱫᱤᱥᱟ ᱡᱮ ᱤᱧ ᱫᱚ ᱪᱮᱫ ᱞᱮᱠᱟ ᱠᱟᱛᱮ ᱯᱨᱚᱵᱷᱩ ᱫᱚᱧ ᱟᱛᱟᱝ ᱠᱮᱫᱮᱭᱟ, ᱪᱮᱫ ᱞᱮᱠᱟ ᱠᱟᱛᱮ ᱯᱨᱚᱵᱷᱩ ᱫᱚ ᱤᱧᱟᱹᱜ ᱡᱤᱵᱚᱱ ᱠᱟᱹᱢᱤ ᱠᱮᱫᱟ᱾ ᱟᱨ ᱢᱩᱪᱟᱹᱫ ᱨᱮᱧ ᱜᱩᱱᱟᱹᱱ ᱧᱟᱢ ᱠᱮᱫᱟ ᱡᱮ ᱛᱮᱛᱟᱝ ᱛᱟᱦᱮᱸ ᱠᱟᱱ ᱛᱤᱧᱟ᱾ ᱛᱮᱛᱟᱝ ᱠᱚ ᱡᱟᱱᱟᱢ ᱦᱚᱪᱚ ᱠᱮᱫ ᱛᱤᱧᱟ ᱟᱫᱚᱢ ᱦᱚᱲ, ᱥᱮ ᱛᱮᱛᱟᱝ ᱫᱚ ᱦᱩᱭᱮᱱ ᱛᱤᱧᱟ᱾ ᱟᱨ ᱱᱚᱝᱠᱟ ᱦᱚᱸ ᱦᱩᱭ ᱠᱟᱱᱟ ᱟᱫᱚᱢ ᱥᱚᱢᱚᱭ ᱮᱠᱮᱵᱟᱨᱮ 2-3 ᱪᱟᱸᱫᱚ ᱞᱟᱜᱟᱣ ᱠᱟᱱᱟ ᱢᱤᱫᱴᱮᱱ ᱵᱤᱥᱚᱭ, ᱢᱤᱫᱴᱮᱱ ᱠᱟᱛᱷᱟ ᱵᱩᱡᱷᱟᱹᱣ ᱛᱮ᱾ ᱤᱧ ᱛᱤᱱ ᱡᱚᱠᱷᱮᱡ ᱤᱧ ᱢᱚᱱᱤᱧ ᱟᱹᱪᱩᱨ ᱠᱮᱫ ᱛᱤᱧᱟᱹ ᱡᱮ ᱵᱟᱝ, ᱧᱮᱞ ᱠᱟᱜ ᱜᱤᱧ ᱱᱚᱣᱟ ᱰᱟᱦᱟᱨ, ᱪᱮᱫ ᱡᱟᱦᱟᱱᱟᱜ ᱥᱮᱸᱫᱽᱨᱟ ᱠᱟᱛᱮ ᱵᱟᱹᱧ ᱧᱟᱢ ᱞᱮᱱ, ᱪᱤᱠᱟᱹᱭᱮᱱᱟ? ᱟᱨᱦᱚᱸᱧ ᱨᱩᱣᱟᱹᱲ ᱦᱤᱡᱩᱜᱼᱟ, ᱤᱧ ᱚᱠᱟ ᱞᱮᱠᱟᱧ ᱪᱟᱞᱟᱜ ᱠᱟᱱ ᱛᱟᱦᱮᱱᱟ᱾ ᱢᱮᱱᱠᱷᱟᱱ ᱚᱠᱟ ᱞᱮᱠᱟᱧ ᱪᱟᱞᱟᱜ ᱠᱟᱱ ᱛᱟᱦᱮᱱᱟ, ᱚᱸᱰᱮ ᱫᱚ ᱟᱹᱰᱤ ᱥᱩᱞᱩᱠ ᱫᱚ ᱵᱟᱝ ᱛᱟᱦᱮᱸ ᱠᱟᱱᱟ, ᱥᱩᱞᱩᱠ ᱜᱮ ᱵᱟᱝ ᱛᱟᱦᱮᱸ ᱠᱟᱱᱟ, ᱟᱭᱢᱟ ᱞᱮᱠᱟᱱᱟᱜ ᱢᱩᱥᱠᱤᱞ ᱟᱱᱟᱜ᱾ ᱟᱨ ᱛᱤᱱ ᱡᱚᱠᱷᱮᱡ ᱛᱟᱲᱟᱢᱤᱧ ᱫᱷᱩᱨᱟᱹᱣᱱᱟ, ᱟᱨ ᱩᱱ ᱡᱚᱠᱷᱮᱡ ᱱᱩᱱᱟᱹᱜ ᱟᱸᱴ ᱵᱟᱹᱭ ᱵᱟᱹᱭᱛᱮ ᱱᱚᱣᱟ ᱧᱩᱭᱫᱟ, ᱟᱨᱤᱧ ᱛᱤᱨᱯᱤᱛᱚᱜ ᱠᱟᱱᱟ, ᱟᱨᱦᱚᱸ ᱚᱴᱳᱢᱮᱴᱤᱠ ᱚᱱᱟ ᱫᱟᱜ ᱵᱷᱩᱢᱵᱩᱜᱚᱜ ᱠᱟᱱᱟ, ᱟᱨᱦᱚᱸ ᱠᱷᱟᱹᱱᱫᱽᱨᱤᱧ ᱵᱚᱞᱚᱜ ᱠᱟᱱᱟ᱾ ᱟᱹᱰᱤ ᱦᱟᱦᱟᱲᱟ᱾ ᱤᱧ ᱫᱤᱥᱟᱹᱭᱟ ᱥᱮᱨᱢᱟ ᱨᱟᱡᱽ ᱨᱮᱭᱟᱜ ᱵᱤᱥᱚᱭ ᱛᱮ᱾ ᱛᱤᱱ ᱡᱚᱠᱷᱮᱡ ᱢᱟᱛᱷᱟᱭ ᱯᱟᱲᱦᱟᱣ ᱤᱧ ᱫᱷᱩᱨᱟᱹᱣᱱᱟ ᱟᱨ ᱤᱧ ᱧᱮᱞ ᱠᱮᱫᱟ, ᱚᱸᱰᱮ ᱫᱚ ᱩᱱᱟᱹᱜ ᱟᱸᱴ ᱥᱮᱨᱢᱟ ᱨᱟᱡᱽ ᱨᱮᱭᱟᱜ ᱵᱤᱥᱚᱭ ᱛᱮ ᱚᱞ ᱢᱮᱱᱟᱜᱼᱟ᱾ ᱪᱮᱫ ᱠᱟᱱᱟ ᱱᱚᱣᱟ ᱥᱮᱨᱢᱟ ᱨᱟᱡᱽ? ᱟᱨ ᱱᱩᱱᱟᱹᱜ ᱵᱟᱭᱵᱮᱞ ᱦᱟᱸᱰᱮ ᱱᱟᱰᱮ ᱯᱟᱲᱦᱟᱣ ᱤᱧ ᱫᱷᱩᱨᱟᱹᱣᱱᱟ, ᱢᱟᱛᱷᱟᱭ ᱨᱮ ᱪᱮᱫ ᱢᱮᱱᱟᱜᱼᱟ, ᱞᱩᱠ ᱨᱮ ᱪᱮᱫ ᱮ ᱢᱮᱱᱫᱟ ᱥᱮᱨᱢᱟ ᱨᱟᱡᱽ, ᱢᱟᱨᱠ ᱨᱮ ᱪᱮᱫ ᱮ ᱢᱮᱱᱫᱟ, ᱡᱚᱦᱚᱱ ᱨᱮ ᱪᱮᱫ ᱮ ᱢᱮᱱᱫᱟ, ᱮᱠᱮᱱ ᱤᱱᱟᱹ ᱢᱤᱫᱴᱮᱡ ᱴᱚᱯᱤᱠ ᱱᱤᱭᱮ ᱜᱮ ᱟᱹᱰᱤ ᱟᱸᱴ ᱯᱟᱲᱦᱟᱣ ᱤᱧ ᱫᱷᱩᱨᱟᱹᱣᱱᱟ᱾ ᱤᱧ ᱵᱩᱡᱷᱟᱹᱣ ᱞᱟᱜᱟᱣ ᱤᱧᱟᱹ ᱥᱮᱨᱢᱟ ᱨᱟᱡᱽ᱾ ᱟᱨ ᱢᱩᱪᱟᱹᱫ ᱨᱮ ᱛᱷᱚᱲᱟ ᱤᱱᱴᱟᱨᱱᱮᱴ ᱨᱮᱦᱚᱸᱧ ᱥᱟᱨᱪ ᱠᱮᱫᱟ, ᱛᱷᱚᱲᱟ ᱵᱷᱤᱰᱤᱭᱳ ᱠᱚᱧ ᱧᱮᱞ ᱠᱮᱫᱟ, ᱪᱮᱫ ᱠᱟᱱᱟ ᱥᱮᱨᱢᱟ ᱨᱟᱡᱽ᱾ ᱟᱨ ᱚᱱᱠᱟ ᱚᱱᱠᱟᱛᱮ ᱤᱧ ᱫᱚ ᱚᱱᱟ ᱥᱮᱨᱢᱟ ᱨᱟᱡᱽ ᱵᱟᱵᱚᱫ ᱛᱮ ᱵᱟᱹᱭ ᱵᱟᱹᱭ ᱛᱮ ᱵᱩᱡᱷᱟᱹᱣ ᱤᱧ ᱫᱷᱩᱨᱟᱹᱣᱱᱟ ᱥᱮᱧ ᱵᱩᱡᱷᱟᱹᱣ ᱠᱮᱫᱟ᱾ ᱟᱨ ᱟᱫᱚ ᱛᱟᱭᱱᱚᱢ ᱛᱮᱧ ᱟᱴᱠᱟᱨ ᱠᱮᱫᱟ, ᱪᱤᱠᱟᱛᱮ ᱱᱚᱣᱟ ᱫᱚ ᱦᱩᱭᱮᱱ ᱛᱤᱧᱟ, ᱪᱤᱠᱟᱛᱮ ᱱᱚᱣᱟᱧ ᱵᱩᱡᱷᱟᱹᱣ ᱠᱮᱫᱟ, ᱥᱮ ᱯᱨᱚᱵᱷᱩ ᱪᱤᱠᱟᱛᱮ ᱱᱚᱣᱟ ᱵᱩᱡᱷᱟᱹᱣ ᱫᱟᱲᱮ ᱮᱢᱟᱫᱤᱧᱟ᱾ ᱟᱨ ᱩᱱ ᱡᱚᱠᱷᱮᱡ ᱤᱧ ᱟᱴᱠᱟᱨ ᱠᱮᱫᱟ ᱡᱮ ᱤᱧ ᱫᱚ ᱚᱱᱟ ᱞᱟᱹᱜᱤᱫ ᱢᱤᱫᱴᱮᱡ ᱛᱮᱛᱟᱝ ᱫᱚ ᱛᱟᱦᱮᱸ ᱠᱟᱱ ᱛᱤᱧᱟ᱾ ᱥᱮᱨᱢᱟ ᱨᱟᱡᱽ ᱪᱟᱵᱟᱭᱮᱱ ᱠᱷᱟᱡ ᱤᱱᱟᱹ ᱠᱟᱛᱮ ᱫᱚ ᱟᱹᱰᱤ ᱟᱸᱴ ᱛᱮᱛᱟᱝ ᱡᱟᱱᱟᱢᱮᱱ ᱛᱤᱧᱟᱹ ᱤᱧᱟᱹᱜ ᱵᱷᱤᱛᱨᱤ᱾ ᱥᱚᱱᱚᱛ ᱡᱤ ᱫᱚ ᱚᱠᱚᱭ ᱠᱟᱱᱟ? ᱪᱮᱫ ᱠᱟᱱᱟᱭ ᱱᱩᱭ ᱫᱚ? ᱱᱩᱭ ᱫᱚ ᱢᱤᱫᱴᱮᱱ ᱪᱮᱫ ᱠᱟᱱᱟᱭ ᱱᱩᱭ ᱫᱚ? ᱥᱚᱱᱚᱛ ᱡᱤ ᱵᱟᱵᱚᱫ ᱮᱠᱮᱱ ᱩᱱᱤ ᱢᱚᱛᱚ, ᱩᱱᱤᱭᱟᱜ ᱚᱱᱟ ᱵᱟᱵᱚᱫ ᱛᱮ ᱵᱟᱭᱵᱮᱞ ᱨᱮ ᱥᱚᱥᱛᱚᱨ ᱨᱮ ᱚᱠᱟ ᱞᱮᱠᱟ ᱚᱞ ᱢᱮᱱᱟᱜᱼᱟ, ᱪᱮᱫ ᱞᱮᱠᱟ ᱠᱟᱛᱮ ᱥᱚᱱᱚᱛ ᱡᱤᱣᱤ ᱫᱚᱠᱚ ᱧᱟᱢ ᱠᱮᱫᱮᱭᱟ? ᱟᱹᱰᱤ ᱟᱸᱴ ᱱᱚᱣᱟ ᱰᱷᱩᱸᱰᱟᱹᱣ ᱤᱧ ᱫᱷᱩᱨᱟᱹᱣᱱᱟ ᱟᱨ ᱤᱧ ᱟᱴᱠᱟᱨ ᱧᱟᱢ ᱠᱮᱫᱟ ᱥᱚᱱᱚᱛ ᱡᱤᱣᱤ᱾ ᱟᱨ ᱚᱸᱰᱮ ᱚᱱᱟ ᱠᱟᱥᱛᱟᱣ ᱨᱮᱭᱟᱜ ᱵᱤᱥᱚᱭ ᱛᱮᱫᱚᱧ ᱵᱟᱲᱟᱭ ᱧᱟᱢ ᱠᱮᱫᱟ, ᱠᱟᱥᱛᱟᱣ, ᱢᱚᱱ ᱟᱹᱪᱩᱨ᱾ ᱟᱨ ᱛᱤᱱ ᱡᱚᱠᱷᱮᱡ ᱚᱱᱟ ᱠᱟᱥᱛᱟᱣ ᱵᱤᱥᱚᱭ ᱤᱧᱟᱹᱜ ᱢᱚᱱ ᱨᱮ ᱦᱮᱡ ᱮᱱᱟ, ᱟᱨ ᱩᱱ ᱡᱚᱠᱷᱮᱡ ᱫᱚ ᱤᱧ ᱫᱚ ᱤᱧᱟᱹᱜ ᱢᱟᱨᱮᱭᱟᱜ ᱠᱚᱧ ᱧᱮᱞ ᱧᱟᱢ ᱠᱮᱫᱟ᱾ ᱠᱚᱱᱵᱷᱤᱠᱥᱚᱱ ᱢᱤᱫᱴᱮᱱ ᱫᱚ ᱦᱮᱡ ᱟᱹᱫᱤᱧᱟ᱾ ᱟᱨ ᱚᱱᱟ ᱠᱟᱥᱛᱟᱣ ᱛᱟᱞᱟᱛᱮ ᱥᱚᱱᱚᱛ ᱡᱤᱣᱤ ᱫᱚ ᱤᱧᱟᱹᱜ ᱡᱤᱭᱚᱱ ᱨᱮ ᱵᱚᱞᱚ ᱫᱷᱩᱨᱟᱹᱣᱱᱟ, ᱤᱧᱟᱹᱜ ᱡᱤᱵᱚᱱ ᱨᱮ ᱵᱚᱞᱚ ᱫᱷᱩᱨᱟᱹᱣᱱᱟ᱾ ᱟᱨ ᱟᱭᱢᱟ ᱵᱟᱹᱲᱤᱡᱟᱜ ᱫᱚᱭ ᱩᱫᱩᱜ ᱟᱹᱫᱤᱧᱟ, ᱟᱭᱢᱟ ᱵᱷᱩᱞᱟᱜ ᱫᱚᱭ ᱩᱫᱩᱜ ᱟᱹᱫᱤᱧᱟ, ᱟᱭᱢᱟ ᱚᱠᱟᱴᱟᱜ ᱫᱚ ᱯᱨᱚᱵᱷᱩ ᱵᱤᱨᱳᱫᱷᱤᱧ ᱠᱟᱹᱢᱤ ᱟᱠᱟᱫ᱾ ᱱᱚᱣᱟ ᱫᱚ ᱢᱤᱫᱴᱮᱱ ᱛᱮᱛᱟᱝ ᱠᱷᱚᱡ ᱦᱩᱭ ᱠᱟᱱᱟ᱾ ᱱᱚᱣᱟ ᱠᱚᱫᱚ ᱤᱧ ᱢᱮᱱᱟ, ᱤᱧ ᱟᱴᱠᱟᱨ ᱧᱟᱢ ᱠᱮᱫᱟ, ᱱᱚᱣᱟ ᱫᱚ ᱛᱮᱛᱟᱝ ᱠᱷᱚᱡ ᱦᱩᱭ ᱠᱟᱱᱟ᱾ ᱛᱮᱦᱮᱧ ᱚᱠᱚᱭ ᱵᱚᱱ ᱟᱸᱡᱚᱢᱮᱫ, ᱡᱩᱫᱤ ᱡᱩᱣᱟᱹᱱ ᱠᱚ ᱢᱮᱱᱟᱜ ᱯᱮ ᱠᱷᱟᱡ, ᱱᱤᱭᱟᱹ ᱚᱠᱛᱮ ᱨᱮᱯᱮ ᱟᱸᱡᱚᱢᱮᱫ ᱠᱷᱟᱡ, ᱤᱧ ᱢᱮᱱᱫᱟ, ᱤᱧ ᱚᱠᱟᱴᱟᱜ ᱤᱧ ᱟᱴᱠᱟᱨ ᱠᱟᱜ, ᱛᱮᱛᱟᱝ ᱪᱷᱟᱰᱟ ᱫᱚ ᱚᱦᱚ ᱜᱮ ᱦᱩᱭ ᱞᱮᱱᱟ᱾ ᱤᱧ ᱫᱚ ᱥᱮᱠᱩᱞᱟᱨ ᱢᱤᱫᱴᱮᱱ ᱮᱰᱩᱠᱮᱴᱮᱰ ᱦᱚᱲ, ᱤᱧ ᱥᱮᱠᱩᱞᱟᱨ, ᱤᱧ ᱢᱮᱱᱟ ᱡᱮ ᱤᱧ ᱯᱟᱲᱦᱟᱣ ᱠᱟᱱᱟ ᱱᱚᱣᱟ ᱫᱷᱟᱹᱨᱛᱤ ᱨᱮᱭᱟᱜ ᱚᱞᱚᱜ ᱯᱟᱲᱦᱟᱜ, ᱟᱨ ᱤᱧ ᱫᱚ ᱤᱥᱟᱹᱭ ᱜᱷᱟᱨᱚᱸᱡᱽ ᱨᱤᱧ ᱡᱟᱱᱟᱢ ᱠᱟᱱᱟ᱾ ᱠᱷᱟᱹᱞᱤ ᱤᱥᱟᱹᱭ ᱜᱷᱟᱨᱚᱸᱡᱽ ᱢᱚᱛᱚ ᱫᱚ ᱵᱟᱝ, ᱤᱧ ᱫᱚ ᱢᱤᱫᱴᱮᱱ ᱯᱟᱥᱴᱚᱨ ᱜᱷᱟᱨᱚᱸᱡᱽ ᱨᱤᱧ ᱡᱟᱱᱟᱢ ᱠᱟᱱᱟ᱾ ᱟᱨ ᱤᱧ ᱢᱮᱱᱟ ᱫᱷᱟᱹᱨᱛᱤ ᱥᱮᱫ ᱞᱮᱠᱟᱛᱮ ᱢᱤᱫᱴᱮᱱ ᱤᱥᱟᱹᱭ ᱦᱚᱲ ᱚᱠᱟ ᱞᱮᱠᱟ ᱪᱟᱞᱟᱜ ᱡᱟᱹᱨᱩᱲ, ᱚᱱᱠᱟ ᱫᱚ ᱚᱠᱟ ᱥᱮᱫ ᱞᱮᱠᱟ ᱛᱮᱫᱚ ᱢᱩᱥᱠᱤᱞ ᱫᱚ ᱵᱟᱝ ᱛᱟᱦᱮᱸ ᱠᱟᱱᱟ, ᱡᱚᱛᱚᱣᱟᱜ ᱜᱮᱧ ᱪᱤᱠᱟᱹᱭᱮᱫ ᱛᱟᱦᱮᱸ ᱠᱟᱱᱟ᱾ ᱢᱮᱱᱠᱷᱟᱱ ᱟᱹᱰᱤ ᱥᱟᱹᱨᱤ ᱠᱟᱛᱷᱟ ᱠᱟᱱᱟ, ᱤᱧ ᱟᱯᱮ ᱥᱟᱢᱟᱝ ᱨᱮᱧ ᱨᱚᱲᱮᱫ ᱠᱟᱱᱟ, ᱟᱹᱰᱤ ᱥᱟᱹᱨᱤ ᱠᱟᱛᱷᱟ ᱠᱟᱱᱟ, ᱤᱧ ᱫᱚ ᱡᱤᱥᱩ ᱢᱟᱹᱥᱤ ᱫᱚ ᱵᱟᱹᱧ ᱧᱟᱢ ᱟᱠᱟᱫᱮ ᱛᱟᱦᱮᱸ ᱠᱟᱱᱟ᱾ ᱮᱱᱛᱮ ᱩᱱᱤ ᱞᱟᱹᱜᱤᱫ ᱫᱚ ᱡᱟᱦᱟᱱ ᱛᱮᱛᱟᱝ ᱜᱮ ᱵᱟᱝ ᱛᱟᱦᱮᱸ ᱠᱟᱱ ᱛᱤᱧᱟᱹ, ᱮᱠᱟᱞ ᱛᱮ ᱛᱮᱛᱟᱝ ᱵᱟᱝ ᱛᱟᱦᱮᱸ ᱠᱟᱱᱟ᱾ ᱟᱹᱰᱤ ᱵᱷᱟᱵᱽᱱᱟ ᱨᱮᱭᱟᱜ ᱠᱟᱛᱷᱟ ᱱᱚᱣᱟ ᱫᱚ᱾ ᱤᱧ ᱵᱟᱵᱟ ᱢᱤᱫᱴᱮᱱ ᱯᱟᱥᱴᱚᱨ ᱦᱚᱲᱮ ᱛᱟᱦᱮᱸ ᱠᱟᱱᱟ, ᱥᱟᱹᱨᱤᱜᱮ ᱟᱹᱰᱤ ᱡᱩᱫᱟᱹ ᱩᱱᱤᱭᱟᱜ ᱡᱤᱵᱚᱱᱤᱧ ᱧᱮᱞ ᱠᱟᱫ ᱛᱟᱭᱟ, ᱢᱮᱱᱠᱷᱟᱱ ᱟᱹᱰᱤ ᱡᱟᱹᱥᱛᱤ ᱫᱚ ᱵᱟᱭ ᱤᱱᱯᱷᱞᱩᱭᱮᱱᱥ ᱫᱟᱲᱮ ᱠᱟᱫᱤᱧᱟ ᱤᱧᱟᱹᱜ ᱡᱤᱵᱚᱱ ᱨᱮ, ᱥᱮ ᱡᱟᱦᱟᱸ ᱛᱤᱥ ᱫᱚ ᱦᱚᱦᱚ ᱥᱩᱨ ᱠᱟᱛᱮ ᱦᱚᱸ ᱵᱟᱭ ᱢᱮᱱ ᱠᱟᱫᱤᱧᱟ, "ᱵᱟᱹᱵᱩ, ᱚᱠᱟ ᱞᱮᱠᱟᱢ ᱪᱟᱞᱟᱜ ᱠᱟᱱ, ᱥᱮ ᱟᱹᱰᱤ ᱵᱮᱥ ᱫᱚ ᱵᱟᱢ ᱪᱟᱞᱟᱜ ᱠᱟᱱᱟ᱾" ᱫᱟᱲᱮᱭᱟᱜᱼᱟ, ᱤᱧ ᱱᱚᱣᱟ ᱦᱚᱸᱧ ᱦᱩᱫᱤᱥᱮᱫ ᱛᱟᱦᱮᱸ ᱠᱟᱱᱟ, ᱦᱩᱭ ᱫᱟᱲᱮᱭᱟᱜᱼᱟ ᱟᱭᱟᱜ ᱦᱩᱫᱤᱥ ᱨᱮᱫᱚ ᱤᱧ ᱫᱚ ᱴᱷᱤᱠ ᱜᱤᱧ ᱪᱟᱞᱟᱜ ᱠᱟᱱᱟ, ᱱᱩᱭ ᱜᱤᱫᱽᱨᱟᱹ ᱫᱚ ᱟᱹᱰᱤ ᱵᱷᱩᱞ ᱦᱚᱨ ᱛᱮᱫᱚ ᱯᱟᱥᱮᱡ ᱵᱟᱭ ᱪᱟᱞᱟᱜ ᱠᱟᱱᱟ, ᱢᱚᱡᱽ ᱜᱮ ᱮᱱᱛᱮ ᱜᱤᱨᱡᱟᱹᱭ ᱪᱟᱞᱟᱜᱼᱟ, ᱠᱚᱭᱡᱚᱝ ᱡᱚᱛᱚᱣᱟᱜ ᱥᱟᱱᱰᱮ ᱥᱠᱩᱞ ᱥᱮ ᱜᱤᱨᱡᱟᱹ ᱟᱹᱭᱩᱨ ᱨᱮᱦᱚᱸ, ᱡᱚᱛᱚ ᱥᱮᱫ ᱞᱮᱠᱟ ᱛᱮᱜᱮ᱾ ᱫᱷᱟᱹᱨᱛᱤ ᱥᱮᱫ ᱞᱮᱠᱟ ᱛᱮᱫᱚ ᱢᱤᱫᱴᱮᱱ ᱦᱚᱲ ᱫᱚ ᱚᱦᱚᱜᱮ ᱦᱩᱫᱤᱥ ᱞᱮᱭᱟ ᱡᱮ ᱤᱧ ᱫᱚ ᱥᱯᱤᱨᱤᱪᱩᱣᱟᱞ ᱦᱚᱲ ᱫᱚᱧ ᱵᱟᱝ ᱠᱟᱱᱟ᱾ ᱟᱹᱰᱤ ᱢᱩᱥᱠᱤᱞ ᱱᱚᱣᱟ ᱫᱷᱟᱹᱨᱛᱤ ᱨᱮ ᱤᱧ ᱚᱠᱟᱴᱟᱜ ᱤᱧ ᱧᱮᱞᱮᱫ, ᱢᱟᱱᱚᱛᱟᱱ ᱨᱮᱵᱷᱟᱨᱮᱱᱰ ᱡᱚᱱ ᱥᱚᱨᱮᱱ ᱦᱚᱸ ᱪᱟᱞᱟᱣᱮᱱ ᱱᱤᱭᱟᱹ ᱞᱟᱦᱟ ᱨᱮᱭᱟᱜ ᱚᱠᱟᱴᱟᱜ ᱵᱟᱭᱵᱮᱞ ᱥᱴᱟᱰᱤ ᱛᱟᱦᱮᱸ ᱠᱟᱱᱟ, ᱚᱸᱰᱮᱭ ᱞᱟᱹᱭ ᱞᱮᱫᱟ ᱡᱮ ᱱᱚᱰᱮ ᱢᱟᱱᱚᱛᱟᱱ ᱥᱩᱥᱤᱞ ᱫᱟᱫᱟ ᱦᱚᱸ ᱢᱮᱱᱟᱭᱟ᱾ ᱥᱩᱥᱤᱞ ᱫᱟᱣᱟᱜ ᱠᱷᱮᱛᱨᱮ ᱫᱚ ᱡᱩᱫᱟᱹ ᱜᱮᱭᱟ, ᱮᱱᱛᱮ ᱩᱱᱤ ᱫᱚ ᱢᱤᱫᱴᱮᱱ ᱱᱚᱱ ᱠᱷᱨᱤᱥᱴᱟᱱ ᱵᱮᱠᱜᱨᱟᱣᱩᱱᱰ ᱠᱷᱚᱱ ᱦᱮᱡ ᱞᱮᱱᱟ ᱟᱨ ᱯᱨᱚᱵᱷᱩᱭ ᱧᱟᱢ ᱠᱟᱫᱮᱭᱟ᱾ ᱩᱱᱤ ᱫᱚᱭ ᱵᱩᱡᱷᱟᱹᱣ ᱫᱟ, ᱩᱱᱤᱭᱟᱜ ᱡᱤᱵᱚᱱ ᱨᱮ ᱠᱟᱥᱛᱟᱣ ᱫᱚ ᱡᱩᱫᱟᱹ ᱜᱮᱭᱟ᱾ ᱢᱮᱱᱠᱷᱟᱱ ᱤᱥᱟᱹᱭ ᱜᱷᱟᱨᱚᱸᱡᱽ ᱨᱮᱭᱟᱜ ᱫᱚ ᱟᱹᱰᱤ ᱟᱞᱜᱟ ᱛᱮ ᱱᱚᱣᱟ ᱠᱟᱥᱛᱟᱣ ᱫᱚ ᱵᱟᱝ ᱦᱩᱭᱩᱜ ᱠᱟᱱᱟ᱾ ᱤᱥᱟᱹᱭ ᱜᱷᱟᱨᱚᱸᱡᱽ ᱨᱮᱭᱟᱜ ᱤᱧ ᱟᱹᱰᱤ ᱢᱩᱥᱠᱤᱞ ᱫᱚ ᱱᱚᱣᱟ ᱜᱤᱧ ᱢᱮᱱᱟ ᱡᱮ ᱚᱴᱳᱢᱮᱴᱤᱠ ᱢᱤᱫᱴᱮᱱ ᱢᱟᱭᱤᱱᱰ ᱨᱮᱫᱚ ᱦᱤᱡᱩᱜ ᱠᱟᱱᱟ, ᱤᱧ ᱢᱟ ᱚᱞᱨᱮᱰᱤ ᱡᱤᱥᱩ ᱢᱟᱹᱥᱤᱧ ᱯᱟᱹᱛᱭᱟᱹᱣ ᱠᱟᱫᱮ ᱥᱮ ᱚᱱᱟ ᱜᱷᱟᱨᱚᱸᱡᱽ ᱨᱮᱧ ᱡᱟᱱᱟᱢ ᱠᱟᱱᱟ᱾ ᱤᱧᱟᱹᱜ ᱵᱟᱨᱭᱟ ᱯᱮᱭᱟ ᱡᱮᱱᱟᱨᱮᱥᱚᱱ ᱫᱚ ᱚᱞᱨᱮᱰᱤ ᱱᱚᱣᱟ ᱞᱟᱭᱤᱱ ᱨᱮᱜᱮ ᱢᱮᱱᱟᱜ ᱠᱚᱣᱟ ᱥᱮ ᱱᱚᱣᱟ ᱦᱚᱨ ᱨᱮᱜᱮ ᱢᱮᱱᱟᱜ ᱠᱚᱣᱟ᱾ ᱟᱹᱰᱤ ᱡᱟᱹᱨᱩᱲ ᱫᱚ ᱵᱟᱹᱱᱩᱜᱼᱟ ᱠᱟᱥᱛᱟᱣ ᱨᱮᱭᱟᱜ ᱫᱚ᱾ ᱚᱞᱨᱮᱰᱤ ᱤᱧ ᱫᱚᱧ ᱥᱮᱯᱷ ᱜᱮᱭᱟ, ᱤᱧ ᱫᱚᱧ ᱵᱟᱧᱪᱟᱣ ᱦᱚᱧ ᱧᱟᱢ ᱠᱟᱫᱟ᱾ ᱤᱧ ᱱᱚᱣᱟᱧ ᱟᱴᱠᱟᱨ ᱫᱟᱲᱮᱭᱟᱜ ᱠᱟᱱᱟ ᱱᱚᱣᱟ ᱡᱮ ᱟᱭᱢᱟ ᱦᱚᱲ, ᱟᱭᱢᱟ ᱚᱠᱚᱭ ᱯᱨᱚᱵᱷᱩᱣᱟᱜ, ᱤᱧ ᱢᱮᱱᱟ ᱤᱥᱟᱹᱭ ᱜᱷᱟᱨᱚᱸᱡᱽ ᱨᱮᱠᱚ ᱡᱟᱱᱟᱢ ᱠᱟᱱ, ᱢᱩᱥᱠᱤᱞ ᱟᱱᱟᱜ ᱢᱮᱱᱟᱜᱼᱟ᱾ ᱮᱱᱛᱮ ᱯᱟᱨᱥᱚᱱᱟᱞᱤ ᱡᱤᱥᱩ ᱢᱟᱹᱥᱤ ᱥᱚᱸᱜᱮ ᱡᱟᱦᱟᱱ, ᱤᱧ ᱢᱮᱱᱟ ᱱᱚᱣᱟ ᱫᱚ ᱚᱦᱚᱜᱮ ᱦᱩᱭ ᱫᱟᱲᱮᱭᱟᱜᱼᱟ ᱡᱩᱫᱤ ᱛᱮᱛᱟᱝ ᱵᱟᱝ ᱛᱟᱦᱮᱱ ᱠᱷᱟᱱ᱾ ᱛᱮᱛᱟᱝ ᱪᱷᱟᱰᱟ ᱡᱟᱦᱟᱱ, ᱱᱚᱰᱮ ᱥᱚᱥᱛᱚᱨ ᱵᱟᱰᱟᱭ ᱨᱮ ᱥᱮ ᱡᱤᱥᱩ ᱢᱟᱹᱥᱤ ᱞᱟᱹᱜᱤᱫ ᱡᱩᱫᱤ ᱛᱮᱛᱟᱝ ᱵᱟᱝ ᱛᱟᱦᱮᱱ ᱠᱷᱟᱱ ᱚᱦᱚᱜᱮ ᱦᱩᱭ ᱞᱮᱱᱟ᱾ ᱟᱭᱢᱟ ᱥᱚᱢᱚᱭᱤᱧ ᱟᱥᱠᱮᱛ ᱠᱟᱱᱟ ᱯᱟᱲᱦᱟᱣ ᱯᱟᱲᱦᱟᱣ ᱛᱮ, ᱵᱟᱭᱵᱮᱞ ᱯᱟᱲᱦᱟᱣ ᱯᱟᱲᱦᱟᱣ, ᱚᱠᱟ ᱫᱚ ᱟᱥᱠᱮᱛ ᱠᱟᱛᱮ ᱵᱟᱨ ᱯᱮ ᱫᱤᱱ ᱟᱨ ᱵᱟᱹᱧ ᱯᱟᱲᱦᱟᱜ ᱠᱟᱱ ᱛᱟᱦᱮᱱᱟ, ᱟᱨ ᱪᱮᱫ ᱤᱧ ᱧᱟᱢ ᱠᱮᱫᱟ? ᱢᱮᱱᱠᱷᱟᱱ ᱟᱨᱦᱚᱸ ᱵᱟᱹᱭ ᱵᱟᱹᱭᱛᱮ ᱟᱨᱦᱚᱸᱧ ᱦᱟᱯᱳᱭ ᱥᱮ ᱟᱨᱦᱚᱸᱧ ᱧᱮᱞ ᱠᱟᱜᱼᱟ ᱞᱮᱜᱮ ᱪᱮᱫ ᱠᱟᱱᱟ᱾ ᱮᱠᱮᱱ ᱥᱚᱥᱛᱚᱨ ᱵᱟᱰᱟᱭ ᱢᱚᱛᱚ ᱫᱚ ᱵᱟᱝ, ᱵᱟᱹᱭ ᱵᱟᱹᱭ ᱠᱚᱭ ᱡᱚᱝ ᱨᱮ ᱰᱷᱮᱨ ᱥᱚᱢᱚᱭᱤᱧ ᱮᱢ ᱠᱮᱫᱟ᱾ ᱤᱱᱟᱹ ᱠᱟᱛᱮ ᱯᱨᱮᱠᱴᱤᱠᱮᱞᱤ ᱛᱤᱱ ᱡᱚᱠᱷᱮᱡ ᱯᱨᱚᱵᱷᱩᱣᱟᱜ ᱠᱟᱛᱷᱟ ᱨᱚᱲᱤᱧ ᱮᱦᱚᱵ ᱠᱮᱫᱟ, ᱚᱱᱟ ᱚᱠᱛᱮ ᱨᱤᱧ ᱟᱴᱠᱟᱨ ᱠᱮᱫᱟ ᱩᱱᱤ ᱥᱚᱱᱚᱛ ᱡᱤᱣᱤ ᱨᱮᱭᱟᱜ ᱫᱟᱲᱮ᱾ ᱟᱹᱰᱤ ᱡᱩᱫᱟᱹᱧ ᱵᱩᱡᱷᱟᱹᱣ ᱠᱟᱫᱟ ᱟᱨ ᱤᱧ ᱯᱷᱤᱞ ᱠᱟᱫᱟ ᱡᱮ ᱩᱱᱤ ᱢᱮᱱᱟᱭᱟ᱾ ᱤᱱᱟᱹ ᱠᱟᱛᱮ ᱡᱚᱛᱚ ᱠᱷᱚᱡ ᱢᱤᱨᱮᱠᱮᱞ ᱫᱚ ᱤᱧᱟᱹᱜ ᱞᱟᱭᱤᱯᱷ ᱨᱮᱫᱚᱧ ᱢᱮᱱᱟ ᱡᱮ ᱛᱤ ᱡᱚᱠᱷᱮᱡ ᱠᱚᱭ ᱠᱟᱫᱟ ᱟᱨ ᱚᱱᱟ ᱞᱮᱠᱟ ᱦᱩᱭᱱᱟ᱾ ᱯᱨᱚᱵᱷᱩ ᱨᱚᱲ ᱨᱩᱣᱟᱹᱲᱮᱫ ᱚᱠᱟ ᱢᱩᱥᱠᱤᱞ ᱨᱮ, ᱚᱠᱟ ᱫᱚ ᱵᱟᱝ ᱦᱩᱭ ᱠᱟᱱᱟ᱾ ᱤᱧ ᱟᱴᱠᱟᱨ ᱧᱟᱢ ᱠᱟᱫᱟ ᱚᱱᱟ ᱫᱚ ᱤᱧᱟᱹᱜ ᱟᱹᱠᱤᱞ ᱛᱮ, ᱤᱧᱟᱹᱜ ᱵᱩᱡᱽ ᱛᱮ ᱡᱮ ᱥᱟᱹᱨᱤᱜᱮ ᱱᱤᱛᱚᱜ ᱯᱨᱚᱵᱷᱩᱣᱟᱜ ᱠᱟᱹᱢᱤ ᱠᱟᱱ ᱜᱮᱭᱟ ᱱᱚᱣᱟ ᱫᱚ᱾ ᱟᱨ ᱢᱤᱫᱴᱮᱡ ᱡᱚᱯᱲᱟᱣ, ᱟᱨ ᱢᱤᱫᱴᱮᱡ ᱨᱤᱞᱮᱥᱚᱱᱥᱤᱯ ᱫᱚ ᱛᱮᱭᱟᱨ ᱮᱱᱟ᱾ ᱵᱟᱹᱭ ᱵᱟᱹᱭᱛᱮ ᱟᱡ ᱯᱟᱹᱛᱭᱟᱹᱣ ᱱᱚᱣᱟ ᱫᱚ ᱰᱷᱮᱨ ᱮᱱᱟ᱾ ᱟᱭᱢᱟ ᱥᱚᱢᱚᱭ ᱵᱚᱱ ᱟᱸᱡᱚᱢᱟ ᱥᱚᱥᱛᱚᱨ ᱨᱮ ᱥᱮ ᱟᱵᱚᱨᱮᱱ ᱢᱟᱱᱚᱛᱟᱱ ᱠᱚᱦᱚᱸ ᱠᱚ ᱨᱚᱲ ᱮᱫᱟ ᱡᱮ ᱯᱨᱚᱵᱷᱩ ᱦᱚᱸᱭ ᱢᱮᱱᱮᱫ ᱠᱟᱱᱟ, ᱤᱧ ᱫᱚ ᱡᱚᱛᱚ ᱠᱷᱚᱡ ᱰᱷᱮᱨ ᱫᱩᱞᱟᱹᱲᱤᱧᱟ ᱟᱢᱟᱜ ᱜᱚᱴᱟ ᱚᱱᱛᱚᱨ ᱛᱮ, ᱜᱚᱴᱟ ᱢᱚᱱ ᱛᱮ᱾ ᱥᱚᱥᱛᱚᱨ ᱨᱮ ᱱᱚᱝᱠᱟ ᱢᱮᱱᱟᱜᱼᱟ, ᱚᱠᱚᱭ ᱤᱧ ᱥᱟᱹᱨᱤᱜᱮᱭ ᱫᱩᱞᱟᱹᱲᱤᱫᱤᱧ ᱠᱟᱱ, ᱥᱟᱹᱨᱤᱜᱮᱭ ᱫᱩᱞᱟᱹᱲᱤᱫᱤᱧ, ᱥᱟᱹᱨᱤᱭᱟᱜ ᱨᱮᱭᱟᱜ ᱠᱟᱛᱷᱟ ᱢᱮᱱᱟᱜᱼᱟ᱾ ᱯᱨᱚᱠᱨᱤᱛᱚ ᱵᱟᱝᱞᱟᱛᱮ, ᱥᱮ ᱤᱧ ᱢᱮᱱᱟ ᱡᱮ ᱥᱟᱹᱨᱤᱭᱟᱜ ᱚᱠᱚᱭ ᱵᱚᱱ ᱫᱩᱞᱟᱹᱲ ᱤᱫᱤ ᱠᱟᱱ, ᱥᱟᱹᱨᱤᱭᱟᱜ ᱚᱠᱚᱭ ᱵᱚᱱ ᱯᱟᱹᱛᱭᱟᱹᱜ ᱠᱟᱱ, ᱢᱤᱫᱴᱮᱱ ᱫᱚ ᱟᱹᱰᱤ ᱢᱟᱱᱮ ᱯᱨᱟᱭᱢᱟᱨᱤ ᱯᱟᱹᱛᱭᱟᱹᱣ, ᱯᱨᱟᱭᱢᱟᱨᱤ ᱢᱤᱫᱴᱮᱱ ᱵᱤᱞᱤᱯᱷ, ᱢᱤᱫᱴᱮᱱ ᱯᱷᱮᱤᱛᱷ, ᱱᱚᱣᱟ ᱠᱚᱫᱚᱧ ᱢᱮᱱᱟ ᱡᱮ ᱯᱨᱟᱭᱢᱟᱨᱤ ᱞᱮᱵᱮᱞ ᱨᱮᱜᱮ ᱢᱮᱱᱟᱜᱼᱟ᱾ ᱥᱟᱹᱨᱤᱭᱟᱜ ᱚᱸᱰᱮ ᱫᱚ ᱢᱤᱫᱴᱮᱱ ᱵᱷᱮᱜᱟᱨ ᱢᱮᱱᱟᱜᱼᱟ᱾ ᱥᱟᱹᱨᱤᱭᱟᱜ ᱨᱮ ᱫᱩᱞᱟᱹᱲ ᱡᱤᱥᱩ ᱢᱟᱹᱥᱤ ᱚᱱᱟ ᱫᱚᱭ ᱵᱩᱡᱷᱟᱹᱣ ᱫᱟᱲᱮᱭᱟᱜᱼᱟ ᱡᱮ ᱚᱠᱚᱭ ᱫᱚ ᱥᱟᱹᱨᱤᱜᱮ ᱩᱱᱤ ᱵᱚᱱ ᱫᱩᱞᱟᱹᱲ ᱤᱫᱤ ᱠᱟᱱᱟ ᱥᱮ ᱥᱟᱹᱨᱤᱜᱮ ᱩᱱᱤ ᱨᱮ ᱵᱷᱚᱨᱥᱟ ᱢᱮᱱᱟᱜ ᱛᱟᱵᱚᱱᱟ᱾ ᱟᱨᱦᱚᱸ ᱢᱤᱫ ᱵᱟᱨ ᱥᱚᱥᱛᱚᱨ ᱥᱮᱫ ᱵᱚᱱ ᱪᱟᱞᱟᱜᱼᱟ᱾ ᱡᱚᱦᱚᱱ ᱥᱚᱫᱚᱨ ᱨᱮ ᱵᱚᱱ ᱧᱮᱞᱟ ᱡᱮ 21 ᱦᱟᱹᱴᱤᱧ 6 ᱠᱟᱹᱞᱤ ᱨᱮ, ᱩᱱᱤ ᱫᱚ ᱟᱨᱦᱚᱸᱭ ᱢᱮᱛᱟᱫᱤᱧᱟ, ᱦᱩᱭᱮᱱᱟ, ᱤᱧ ᱜᱮ ᱟᱞᱯᱷᱟ ᱳᱢᱮᱜᱟ, ᱮᱛᱚᱦᱚᱵ ᱟᱨ ᱢᱩᱪᱟᱹᱫ᱾ ᱚᱠᱚᱭ ᱛᱮᱛᱟᱝ ᱤᱫᱤ ᱠᱟᱱ, ᱩᱱᱤ ᱫᱚ ᱡᱤᱣᱮᱫ ᱫᱟᱜ ᱨᱮᱭᱟᱜ ᱡᱷᱟᱨᱱᱟ ᱠᱷᱚᱱ ᱵᱮᱜᱚᱨ ᱫᱟᱢ ᱛᱤᱧ ᱧᱩ ᱦᱚᱪᱚᱭᱮᱭᱟ᱾ ᱟᱨᱦᱚᱸ ᱚᱱᱟ ᱡᱷᱟᱨᱱᱟ, ᱟᱨᱦᱚᱸ ᱚᱱᱟ ᱫᱟᱜ ᱨᱮᱭᱟᱜ ᱵᱤᱥᱚᱭ ᱛᱮ ᱥᱚᱥᱛᱚᱨ ᱡᱩᱫᱤ ᱵᱚᱱ ᱰᱩᱸᱰᱟᱹᱣ ᱞᱮᱠᱷᱟᱡ ᱵᱚᱱ ᱧᱮᱞᱟ, ᱢᱤᱫᱴᱮᱡ ᱵᱤᱥᱚᱭ ᱟᱭᱢᱟ ᱡᱟᱭᱜᱟ ᱨᱮ ᱢᱮᱱᱟᱜᱼᱟ᱾ ᱤᱱᱟᱹ ᱠᱟᱛᱷᱟ ᱜᱮ ᱜᱷᱩᱨᱮ ᱯᱷᱤᱨᱮ ᱠᱚ ᱢᱮᱱᱫᱟ ᱟᱡ ᱨᱮᱱ ᱪᱮᱞᱟ ᱠᱚᱦᱚᱸ᱾ ᱱᱚᱰᱮ ᱡᱚᱦᱚᱱ ᱥᱚᱫᱚᱨ ᱦᱚᱸ ᱚᱠᱟ ᱫᱚᱨᱥᱚᱱᱮ ᱧᱟᱢ ᱞᱮᱫ, ᱡᱤᱥᱩ ᱚᱠᱟᱭ ᱢᱮᱛᱟᱭ ᱠᱟᱱ ᱡᱮ ᱚᱱᱟ ᱵᱮᱜᱚᱨ ᱫᱟᱢ ᱛᱮ ᱚᱱᱟ ᱫᱟᱜ ᱮ ᱮᱢᱟᱭᱟ, ᱚᱱᱟ ᱡᱷᱟᱨᱱᱟ ᱠᱷᱚᱱ ᱵᱮᱜᱚᱨ ᱫᱟᱜ ᱛᱮ ᱧᱩ ᱦᱚᱪᱚᱭᱮᱭᱟ᱾ ᱡᱚᱦᱚᱱ ᱥᱚᱫᱚᱨ 21 ᱦᱟᱹᱴᱤᱧ 6 ᱠᱟᱹᱞᱤ᱾ ᱜᱟᱞᱟᱛᱤ ᱠᱚᱨᱮ ᱟᱨ ᱛᱷᱚᱲᱟ ᱮᱴᱟᱜ ᱥᱮᱫ ᱤᱧ ᱤᱫᱤ ᱵᱚᱱᱟ, ᱜᱟᱞᱟᱛᱤ ᱠᱚ 5 ᱦᱟᱹᱴᱤᱧ 16᱾ ᱤᱧᱟᱹᱜ ᱢᱚᱱᱮ ᱡᱚᱝ ᱫᱚ ᱱᱚᱣᱟ ᱜᱮ, ᱟᱯᱮ ᱫᱚ ᱥᱚᱱᱚᱛ ᱡᱤᱣᱤ ᱞᱮᱠᱟᱛᱮ ᱪᱚᱞᱚᱱ ᱯᱮ, ᱟᱨ ᱚᱱᱠᱟ ᱞᱮᱠᱷᱟᱱ ᱡᱤᱞ ᱨᱮᱭᱟᱜ ᱥᱟᱱᱟ ᱫᱚ ᱵᱟᱯᱮ ᱯᱩᱨᱟᱹᱣ ᱛᱟᱯᱮᱭᱟ᱾ ᱥᱚᱱᱚᱛ ᱡᱤᱣᱤ, ᱱᱚᱰᱮ ᱚᱱᱟ ᱫᱟᱜ ᱟᱨ ᱥᱚᱱᱚᱛ ᱡᱤᱣᱤ, ᱛᱤᱱ ᱡᱚᱠᱷᱮᱡ ᱥᱚᱱᱚᱛ ᱡᱤᱣᱤ ᱟᱵᱚᱨᱮ ᱦᱤᱡᱩᱜᱼᱟ ᱥᱮ ᱥᱚᱱᱚᱛ ᱡᱤᱣᱤ ᱟᱵᱚᱨᱮ ᱛᱟᱦᱮᱱᱟ ᱥᱮ ᱡᱟᱦᱟᱸᱭ ᱥᱚᱱᱚᱛ ᱡᱤᱣᱤ ᱧᱟᱢᱮᱭᱟ, ᱩᱱ ᱡᱚᱠᱷᱮᱡ ᱩᱱᱤ ᱫᱚ ᱟᱨ ᱦᱚᱲᱢᱚ ᱥᱮᱫ ᱞᱮᱠᱟ ᱛᱮᱫᱚ ᱵᱟᱭ ᱦᱤᱡᱩᱜᱼᱟ, ᱩᱱᱤ ᱫᱚᱭ ᱟᱹᱭᱩᱨᱮᱭᱟ, ᱩᱱᱤ ᱫᱚᱭ ᱟᱹᱭᱩᱨ ᱤᱫᱤᱭᱮᱭᱟ ᱞᱟᱦᱟ ᱥᱮᱫ, ᱚᱠᱟᱴᱟᱜ ᱴᱷᱤᱠ ᱚᱠᱟᱴᱟᱜ ᱵᱮᱴᱷᱤᱠ ᱚᱱᱟᱭ ᱵᱩᱡᱷᱟᱹᱣ ᱨᱮᱭᱟᱜ ᱟᱴᱠᱟᱨᱮ ᱮᱢᱟᱭᱟ᱾ ᱵᱚᱱ ᱵᱟᱰᱟᱭᱟ ᱤᱥᱚᱨ ᱫᱚ ᱟᱵᱚ ᱚᱠᱟ ᱞᱮᱠᱟᱭ ᱛᱮᱭᱟᱨ ᱠᱟᱜ ᱵᱚᱱᱟ᱾ ᱤᱧ ᱱᱚᱣᱟ ᱵᱤᱥᱚᱭ ᱛᱮᱦᱚᱸ ᱤᱧ ᱟᱭᱢᱟ ᱜᱷᱟᱹᱲᱤᱡ, ᱟᱭᱢᱟ ᱥᱚᱢᱚᱭ ᱫᱚᱧ ᱠᱟᱢᱟᱣ ᱠᱟᱫᱟ᱾ ᱟᱭᱢᱟ ᱥᱚᱢᱚᱭ ᱱᱚᱣᱟᱧ ᱦᱩᱫᱤᱥᱟ, ᱤᱥᱚᱨ ᱤᱧ ᱫᱚ ᱚᱠᱟ ᱞᱮᱠᱟᱭ ᱰᱤᱡᱟᱭᱤᱱ ᱠᱟᱫᱤᱧᱟ, ᱚᱠᱟ ᱞᱮᱠᱟᱭ ᱛᱮᱭᱟᱨ ᱠᱟᱫᱤᱧᱟ᱾ ᱟᱡ ᱢᱟ ᱯᱮᱱᱮᱢᱤ ᱤᱥᱚᱨ ᱠᱟᱱᱟᱭ, ᱤᱧ ᱫᱚ ᱚᱠᱟ ᱞᱮᱠᱟᱭ ᱛᱮᱭᱟᱨ ᱠᱟᱫᱤᱧᱟ? ᱮᱠᱮᱱ ᱤᱧᱟᱹᱜ ᱦᱚᱲᱢᱚ ᱜᱮ ᱥᱮ ᱟᱨᱦᱚᱸ ᱪᱮᱫ ᱢᱮᱱᱟᱜᱼᱟ? ᱤᱧ ᱵᱚᱱ ᱵᱟᱲᱟᱭᱟ ᱤᱝᱞᱤᱥ ᱛᱮ ᱫᱚ ᱱᱚᱣᱟ ᱫᱚ ᱟᱹᱰᱤ ᱟᱞᱜᱟᱛᱮ ᱵᱩᱡᱷᱟᱹᱜᱼᱟ᱾ ᱤᱧᱟᱹᱜ ᱟᱱᱰᱟᱨᱥᱴᱮᱱᱰᱤᱝ ᱫᱚ ᱦᱩᱭ ᱠᱟᱱᱟ ᱚᱱᱟ ᱤᱝᱞᱤᱥ ᱛᱮ᱾ ᱟᱵᱚ ᱢᱟᱱᱣᱟ ᱤᱥᱚᱨ ᱵᱟᱵᱟᱭ ᱛᱮᱭᱟᱨ ᱠᱟᱜ ᱵᱚᱱᱟ ᱵᱚᱰᱤ ᱥᱮ ᱯᱷᱞᱮᱥ, ᱥᱳᱞ ᱟᱨ ᱥᱯᱤᱨᱤᱴ᱾ ᱥᱟᱱᱛᱟᱞᱤ ᱛᱮ ᱡᱩᱫᱤ ᱵᱚᱱ ᱢᱮᱱ ᱞᱮᱠᱷᱟᱡ ᱦᱚᱲᱢᱚ, ᱡᱤᱣᱤ ᱥᱮ ᱡᱤᱣᱤ, ᱦᱚᱲᱢᱚ, ᱢᱚᱱ, ᱟᱨ ᱟᱭᱢᱟ ᱞᱮᱠᱟᱛᱮ ᱟᱭᱢᱟ ᱥᱚᱢᱚᱭ ᱵᱚᱱ ᱟᱛᱟ᱾ ᱵᱚᱰᱤ ᱫᱚ ᱵᱩᱡᱷᱟᱹᱣ ᱠᱮᱫᱟ, ᱥᱳᱞ ᱟᱨ ᱥᱯᱤᱨᱤᱴ ᱫᱚ ᱪᱮᱫ ᱠᱟᱱᱟ? ᱱᱚᱝᱠᱟᱱᱟᱜ ᱵᱤᱥᱚᱭ ᱱᱤᱭᱮ ᱟᱭᱢᱟ ᱥᱚᱢᱚᱭ ᱫᱚ ᱪᱟᱞᱟᱣ ᱠᱟᱱ ᱛᱤᱧᱟᱹ, ᱟᱭᱢᱟ ᱥᱚᱢᱚᱭ ᱟᱹᱰᱤ ᱟᱸᱴᱤᱧ ᱠᱚᱭ ᱠᱮᱫᱟ, ᱯᱨᱚᱵᱷᱩ, ᱫᱟᱭᱟ ᱠᱟᱛᱮ ᱱᱚᱣᱟ ᱟᱢᱨᱮᱱ ᱡᱤᱣᱤ ᱦᱚᱛᱮᱛᱮ ᱵᱩᱡᱷᱟᱹᱣ ᱦᱚᱪᱚᱧ ᱢᱮ᱾ ᱢᱮᱱᱠᱷᱟᱱ ᱵᱟᱝ ᱦᱩᱭ ᱠᱟᱱᱟ, ᱵᱟᱝ ᱦᱩᱭ ᱠᱟᱱᱟ ᱡᱮ ᱛᱤᱦᱤᱧ ᱯᱟᱲᱦᱟᱣ ᱠᱮᱫᱟ, ᱜᱟᱯᱟ ᱫᱚᱧ ᱵᱩᱡᱷᱟᱹᱣ ᱠᱮᱫᱟ᱾ ᱯᱟᱥᱮᱡ ᱱᱚᱣᱟ ᱵᱚᱰᱤ, ᱥᱳᱞ, ᱥᱯᱤᱨᱤᱴ, ᱱᱚᱣᱟ ᱵᱩᱡᱷᱟᱹᱣ ᱞᱟᱹᱜᱤᱫ ᱤᱧᱟᱹᱜ 6 ᱪᱟᱸᱫᱚ ᱠᱷᱚᱱ ᱰᱷᱮᱨ ᱥᱚᱢᱚᱭ ᱫᱚ ᱞᱟᱜᱟᱣ ᱠᱟᱫᱤᱧ᱾ ᱟᱨ ᱟᱭᱢᱟ ᱫᱚ ᱥᱚᱥᱛᱚ ᱨᱮ ᱥᱮᱸᱫᱽᱨᱟᱣ ᱠᱟᱫᱟ ᱪᱮᱫ ᱠᱟᱱᱟ᱾ ᱟᱨ ᱱᱚᱣᱟ ᱫᱚ ᱵᱤᱵᱽᱞᱤᱠᱮᱞ ᱵᱷᱟᱵᱮ ᱜᱮ ᱤᱥᱥᱚᱨ ᱫᱚ ᱱᱚᱝᱠᱟ ᱟᱵᱚᱭ ᱛᱮᱭᱟᱨ ᱠᱟᱜ ᱵᱚᱱᱟ, ᱟᱭᱟᱜ ᱩᱨᱜᱟᱹᱱ ᱟᱨ ᱢᱩᱴᱷᱟᱹᱱ ᱛᱮ᱾ ᱟᱡ ᱦᱚᱸ ᱱᱚᱣᱟ ᱯᱮᱭᱟ ᱨᱮᱭᱟᱜ ᱤᱭᱟᱹ ᱫᱚᱭ ᱦᱟᱛᱟᱣ ᱠᱮᱫᱟ, ᱮᱠᱥᱯᱤᱨᱤᱭᱮᱱᱥ ᱫᱚ᱾ ᱟᱵᱚᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱱᱚᱣᱟ ᱦᱚᱲᱢᱚ ᱦᱚᱛᱮ ᱛᱮᱭ ᱠᱩᱞ ᱠᱮᱫᱮᱭᱟ ᱱᱚᱣᱟ ᱫᱷᱟᱹᱨᱛᱤ ᱨᱮ᱾ ᱩᱱᱤ ᱦᱚᱸ ᱵᱚᱰᱤ ᱟᱠᱟᱨᱮᱭ ᱛᱟᱦᱮᱸ ᱠᱟᱱᱟ ᱱᱚᱣᱟ ᱫᱷᱟᱹᱨᱛᱤ ᱨᱮ᱾ ᱤᱧ ᱫᱚ ᱮᱠᱮᱱ ᱤᱧ ᱢᱮᱱᱟ ᱛᱮᱦᱮᱧ ᱱᱚᱣᱟ ᱚᱱᱞᱟᱭᱤᱱ ᱵᱟᱭᱵᱮᱞ ᱥᱴᱟᱰᱤ ᱦᱚᱛᱮ ᱛᱮ, ᱮᱠᱮᱱ ᱡᱮᱢᱚᱱ ᱟᱵᱚ ᱠᱚ ᱛᱟᱞᱟᱨᱮ ᱛᱷᱚᱲᱟ ᱛᱮᱛᱟᱝ ᱫᱚ ᱡᱟᱱᱟᱢᱚᱜ᱾ ᱤᱧ ᱫᱚ ᱱᱩᱱᱟᱹᱜ ᱜᱟᱹᱠᱷᱩᱲ ᱦᱚᱲ ᱫᱚᱧ ᱵᱟᱝ ᱠᱟᱱᱟ ᱡᱮ ᱱᱤᱛᱚᱜ ᱱᱚᱣᱟ ᱟᱫᱷᱟ ᱜᱷᱚᱱᱴᱟ ᱢᱤᱫᱴᱮᱱ ᱤᱧ ᱨᱚᱲ ᱠᱮᱫᱟ ᱟᱨ ᱟᱹᱰᱤ ᱟᱞᱜᱟᱛᱮ ᱟᱵᱚ ᱵᱚᱱ ᱵᱚᱫᱚᱞ ᱜᱚᱫᱚᱜᱼᱟ᱾ ᱮᱠᱮᱱᱤᱧ ᱜᱩᱦᱟᱧ ᱮᱢ ᱮᱫᱟ, ᱮᱠᱮᱱ ᱜᱩᱦᱟᱧ ᱮᱢ ᱮᱫᱟ ᱟᱯᱮ ᱠᱚ ᱥᱟᱢᱟᱝ ᱨᱮ, ᱡᱟᱛᱮ ᱡᱩᱣᱟᱹᱱ ᱠᱚ ᱴᱷᱮᱱ ᱡᱮᱢᱚᱱ ᱟᱵᱚ ᱛᱷᱚᱲᱟ ᱵᱚᱱ ᱜᱩᱱᱟᱹᱱᱚᱜ ᱥᱮ ᱛᱷᱚᱲᱟ ᱵᱚᱱ ᱢᱚᱱ ᱵᱚᱱ ᱟᱹᱪᱩᱨ, ᱛᱷᱚᱲᱟ ᱵᱚᱱ ᱧᱮᱞ ᱪᱮᱫ ᱠᱟᱱᱟ ᱱᱚᱣᱟ ᱥᱯᱤᱨᱤᱪᱩᱣᱟᱞ ᱱᱚᱣᱟ ᱵᱤᱥᱚᱭ, ᱪᱮᱫ ᱠᱟᱱᱟ ᱥᱚᱥᱛᱚ ᱨᱮᱭᱟᱜ ᱱᱚᱣᱟ ᱵᱤᱥᱚᱭ, ᱡᱮᱢᱚᱱ ᱛᱷᱚᱲᱟ ᱵᱚᱱ ᱥᱮᱸᱫᱽᱨᱟᱭ ᱱᱤᱡᱮᱛᱮ᱾ ᱟᱨ ᱢᱤᱫ ᱵᱟᱨ ᱵᱟᱭᱵᱮᱞ ᱨᱮᱭᱟᱜ ᱠᱟᱛᱷᱟ, ᱯᱟᱹᱦᱤᱞ ᱠᱚᱨᱤᱱᱛᱷᱤ ᱠᱚ ᱫᱚᱥᱟᱨ ᱦᱟᱹᱴᱤᱧ 14 ᱠᱟᱹᱞᱤ, ᱚᱠᱚᱭ ᱡᱤᱣ ᱨᱮᱱ ᱵᱟᱝ ᱠᱟᱱ, ᱩᱱᱤ ᱫᱚ ᱤᱥᱥᱚᱨ ᱨᱮᱱ ᱡᱤᱣ ᱠᱷᱚᱱ ᱚᱠᱟ ᱦᱤᱡᱩᱜ ᱠᱟᱱ ᱚᱱᱟ ᱵᱟᱭ ᱟᱸᱜᱚᱪᱟ, ᱮᱱᱛᱮ ᱩᱱᱤ ᱴᱷᱮᱱ ᱚᱱᱟ ᱫᱚ ᱞᱮᱞᱦᱟᱣᱟᱜ ᱠᱟᱱᱟ᱾ ᱩᱱᱤ ᱫᱚ ᱚᱱᱟ ᱵᱟᱭ ᱵᱟᱰᱟᱭ ᱫᱟᱲᱮᱭᱟᱜᱼᱟ, ᱮᱱᱛᱮ ᱥᱚᱱᱚᱛ ᱡᱤᱣ ᱵᱟᱭ ᱪᱮᱫ ᱟᱭ ᱠᱷᱟᱱ ᱚᱱᱟ ᱠᱚᱫᱚ ᱚᱦᱚ ᱛᱚᱡᱽᱵᱤᱡᱽ ᱫᱟᱲᱮ ᱞᱮᱭᱟ᱾ ᱚᱠᱟ ᱠᱚ ᱠᱟᱛᱷᱟ ᱱᱚᱣᱟ ᱨᱚᱲᱚᱜᱚᱜ ᱠᱟᱱ ᱱᱚᱣᱟ ᱯᱞᱟᱴᱯᱷᱚᱨᱢ ᱨᱮ ᱮᱠᱷᱮᱱ ᱥᱯᱤᱨᱤᱪᱩᱣᱟᱞ ᱠᱟᱛᱷᱟ ᱠᱟᱱᱟ᱾ ᱮᱠᱷᱮᱱ ᱱᱚᱣᱟ ᱫᱚ, ᱱᱚᱣᱟ ᱵᱩᱡᱷᱟᱹᱣ ᱞᱟᱹᱜᱤᱫ ᱫᱚ ᱤᱧ ᱢᱮᱱᱟ ᱡᱮ ᱦᱩᱭ ᱫᱟᱲᱮᱭᱟᱜᱼᱟ ᱛᱷᱚᱲᱟ ᱛᱮᱛᱟᱝ ᱡᱟᱱᱟᱢᱚᱜᱼᱟ, ᱢᱮᱱᱠᱷᱟᱱ ᱥᱟᱹᱨᱤ ᱵᱩᱡᱷᱟᱹᱣ ᱞᱟᱹᱜᱤᱫ ᱫᱚ ᱤᱥᱥᱚᱨ ᱨᱮᱱ ᱡᱤᱣ ᱫᱚ ᱟᱹᱰᱤ ᱡᱟᱹᱨᱩᱲ ᱢᱮᱱᱟᱜᱼᱟ᱾ ᱤᱥᱥᱚᱨ ᱨᱮᱱ ᱡᱤᱣ ᱫᱚ ᱟᱹᱰᱤ ᱡᱟᱹᱨᱩᱲ ᱢᱮᱱᱟᱜᱼᱟ᱾ ᱟᱭᱢᱟ ᱥᱚᱢᱚᱭ ᱤᱧ ᱡᱩᱣᱟᱹᱱ ᱠᱚ ᱛᱟᱞᱟᱨᱤᱧ ᱨᱚᱲᱟ ᱟᱨ ᱤᱧ ᱢᱮᱛᱟ ᱠᱚᱣᱟ, ᱡᱩᱫᱤ ᱡᱟᱦᱟᱸᱭ ᱚᱝᱠᱚᱢ ᱪᱮᱫ ᱟᱭ ᱠᱟᱱ ᱠᱷᱟᱡ, ᱡᱩᱫᱤ ᱜᱩᱱ ᱟᱨ ᱵᱷᱟᱜᱽ ᱡᱩᱫᱤᱢ ᱪᱮᱫ ᱟᱭ ᱠᱷᱟᱱ, ᱛᱟᱦᱞᱮ ᱯᱟᱹᱦᱤᱞ ᱫᱚ ᱩᱱᱤ ᱫᱚ ᱱᱟᱢᱛᱟ ᱪᱮᱫ ᱞᱟᱜᱟᱣ ᱟᱭᱟ᱾ ᱱᱟᱢᱛᱟ ᱡᱩᱫᱤ ᱵᱟᱭ ᱪᱮᱫ ᱞᱮᱠᱷᱟᱱ, ᱚᱱᱟ ᱠᱤᱱ ᱵᱟᱨᱭᱟ ᱚᱝᱠᱚ ᱫᱚ ᱵᱟᱭ ᱵᱩᱡᱷᱟᱹᱣ ᱫᱟᱲᱮᱭᱟᱜᱼᱟ᱾ ᱟᱫᱚ ᱚᱱᱟ ᱪᱮᱫ ᱞᱟᱦᱟᱨᱮ ᱦᱚᱭᱛᱳ ᱟᱵᱚ ᱟᱵᱚᱨᱮᱱ ᱜᱤᱫᱽᱨᱟᱹ ᱠᱚᱵᱚᱱ ᱞᱟᱹᱭ ᱟᱠᱚ ᱠᱟᱱᱟ, ᱤᱧ ᱨᱮᱱ ᱜᱤᱫᱽᱨᱟᱹ ᱦᱚᱸ ᱛᱤᱧ ᱡᱚᱠᱷᱮᱡ ᱤᱧ ᱞᱟᱹᱭ ᱟᱭ ᱠᱟᱱᱟ, ᱞᱟᱦᱟ ᱢᱩᱠᱷᱚᱥᱛᱚᱭ ᱢᱮ, ᱟᱫᱚᱧ ᱞᱟᱹᱭᱟᱢᱟ ᱦᱟᱸᱜ ᱪᱮᱫᱟᱜ ᱮᱢ ᱢᱩᱠᱷᱚᱥᱛᱚ ᱠᱮᱫᱟ ᱚᱱᱟ᱾ ᱩᱱᱟᱹᱜ ᱫᱷᱟᱹᱵᱤᱡ ᱫᱚ ᱵᱟᱭ ᱵᱟᱲᱟᱭᱟ ᱡᱮ ᱪᱮᱫᱟᱜ ᱤᱧ ᱢᱩᱠᱷᱚᱥᱛᱚ ᱠᱮᱫᱟ᱾ ᱢᱩᱠᱷᱚᱥᱛᱚ ᱵᱟᱲᱟ ᱠᱟᱛᱮ ᱚᱱᱟ ᱱᱟᱢ ᱱᱟᱢᱚᱛᱟ, ᱤᱱᱟᱹ ᱠᱟᱛᱮ ᱚᱱᱟ ᱜᱩᱱ ᱵᱷᱟᱜᱽ ᱤᱧ ᱪᱮᱫ ᱟᱭ ᱠᱟᱱᱟ᱾ ᱩᱱ ᱡᱚᱠᱷᱮᱡ ᱵᱩᱡᱷᱟᱹᱣ ᱫᱟᱲᱮᱭᱟᱫᱟ, ᱚ, ᱱᱚᱣᱟ ᱞᱟᱹᱜᱤᱫ ᱱᱚᱣᱟ ᱫᱚ ᱡᱟᱹᱨᱩᱲᱟ᱾ ᱚᱱᱠᱟᱜᱤᱧ ᱢᱮᱱᱟ ᱡᱮ ᱡᱤᱣᱤ ᱨᱮᱭᱟᱜ ᱵᱤᱥᱚᱭ ᱡᱩᱫᱤ ᱵᱩᱡᱷᱟᱹᱣ ᱞᱟᱜᱟᱜ ᱠᱷᱟᱡ, ᱱᱚᱣᱟ ᱥᱯᱤᱨᱤᱪᱩᱣᱟᱞ ᱡᱩᱫᱤ ᱵᱤᱥᱚᱭ ᱵᱩᱡᱷᱟᱹᱣ, ᱩᱱᱤ ᱨᱮᱱ ᱥᱯᱤᱨᱤᱴ ᱫᱚ ᱟᱹᱰᱤ ᱡᱟᱹᱨᱩᱲ ᱢᱮᱱᱟᱜᱼᱟ᱾ ᱟᱨ ᱱᱚᱣᱟ ᱫᱷᱟᱹᱨᱛᱤ ᱨᱮᱭᱟᱜ ᱞᱮᱠᱟ ᱛᱮᱫᱚ ᱟᱹᱰᱤ ᱢᱩᱥᱠᱤᱞ ᱜᱮᱭᱟ ᱚᱱᱟ ᱵᱤᱥᱚᱭ ᱵᱩᱡᱷᱟᱹᱣ᱾ ᱦᱮᱸ, ᱟᱭᱢᱟ ᱥᱚᱢᱚᱭ ᱡᱤᱥᱩ ᱢᱟᱥᱤ ᱱᱚᱣᱟ ᱫᱷᱟᱹᱨᱛᱤ ᱨᱮᱭᱟᱜ ᱩᱫᱟᱦᱚᱨᱚᱱ ᱮᱢ ᱠᱟᱱᱟ᱾ ᱟᱨᱦᱚᱸ ᱵᱚᱱ ᱧᱮᱞᱟ ᱥᱟᱥᱛᱨᱚ ᱨᱮ ᱢᱟᱨᱮ ᱱᱤᱭᱚᱢ ᱨᱮ ᱡᱤᱣᱤ ᱨᱮᱭᱟᱜ ᱵᱟᱵᱚᱫ ᱛᱮ ᱪᱮᱫ ᱠᱚᱧ ᱢᱮᱱ ᱠᱟᱱᱟ᱾ ᱪᱟᱞᱟᱣᱮᱱ ᱫᱷᱚᱢ ᱦᱚᱸ ᱚᱱᱟ ᱡᱮᱥᱟᱭᱟ 55 ᱦᱟᱹᱴᱤᱧ ᱨᱮᱧ ᱟᱸᱡᱚᱢ ᱛᱟᱦᱮᱱᱟ, ᱥᱮ ᱚᱸᱰᱮ ᱠᱷᱚᱱ ᱤᱧ ᱨᱚᱲ ᱞᱮᱫᱟ᱾ ᱡᱮᱥᱟᱭᱟ 55 ᱦᱟᱹᱴᱤᱧ, ᱮᱦᱳ, ᱟᱯᱮ ᱥᱟᱱᱟᱢ ᱛᱮᱛᱟᱝ ᱮᱫ ᱯᱮ, ᱫᱮᱞᱟ ᱫᱟᱜ ᱴᱷᱮᱱ ᱦᱤᱡᱩᱜ ᱯᱮ, ᱟᱨ ᱴᱟᱠᱟ ᱯᱚᱭᱥᱟ ᱵᱟᱹᱱᱩᱜ ᱛᱟᱯᱮ ᱦᱚᱲ ᱜᱮ ᱫᱮᱞᱟ ᱦᱤᱡᱩᱜ ᱯᱮ ᱟᱨ ᱠᱤᱨᱤᱧ ᱠᱟᱛᱮ ᱡᱚᱢ ᱯᱮ, ᱫᱮᱞᱟ ᱦᱤᱡᱩᱜ ᱯᱮ, ᱫᱟᱨᱠᱟ ᱨᱟᱥᱟ ᱟᱨ ᱛᱚᱣᱟ ᱠᱤᱨᱤᱧ ᱯᱮ, ᱵᱤᱱ ᱴᱟᱠᱟ ᱯᱚᱭᱥᱟ ᱛᱮ ᱟᱨ ᱵᱤᱱ ᱫᱟᱢᱟᱜ ᱛᱮᱜᱮ᱾ ᱡᱮᱥᱟᱭᱟ ᱨᱮ᱾ ᱤᱱᱟᱹ ᱠᱟᱛᱮ ᱥᱮᱨᱮᱧ ᱠᱚᱨᱮ ᱦᱚᱸ 42 ᱦᱟᱹᱴᱤᱧ, ᱪᱮᱫ ᱞᱮᱠᱟ ᱡᱤᱞ ᱫᱚ ᱫᱟᱜ ᱡᱷᱟᱨᱱᱟ ᱠᱚ ᱞᱟᱹᱜᱤᱫ ᱟᱠᱷᱤᱜ ᱠᱟᱱ, ᱚᱱᱠᱟ ᱜᱮ, ᱮ ᱤᱥᱥᱚᱨ, ᱤᱧᱟᱹᱜ ᱡᱤᱣᱤ ᱟᱢ ᱞᱟᱹᱜᱤᱫ ᱟᱠᱷᱟᱜ ᱠᱟᱱᱟ᱾ ᱱᱚᱣᱟ ᱵᱟᱭᱵᱮᱞ ᱠᱟᱹᱞᱤ ᱢᱤᱫᱴᱮᱱ ᱥᱮᱨᱮᱧ ᱦᱚᱸ ᱢᱮᱱᱟᱜᱼᱟ᱾ ᱥᱮᱨᱮᱧ ᱠᱚ 63 ᱦᱟᱹᱴᱤᱧ᱾ ᱮ ᱤᱥᱥᱚᱨ, ᱟᱢ ᱜᱮ ᱤᱧ ᱨᱮᱱ ᱤᱥᱥᱚᱨ ᱫᱚ, ᱟᱹᱲᱜᱟᱛ ᱨᱮᱧ ᱧᱟᱢ ᱵᱟᱲᱟ ᱢᱮᱭᱟ᱾ ᱟᱢ ᱞᱟᱹᱜᱤᱫ ᱤᱧᱟᱹᱜ ᱡᱤᱣᱤ ᱛᱮᱛᱟᱝᱚᱜ ᱠᱟᱱᱟ, ᱟᱢ ᱞᱟᱹᱜᱤᱫ ᱤᱧᱟᱹᱜ ᱦᱚᱲᱢᱚ ᱟᱠᱷᱟᱜ ᱠᱟᱱᱟ᱾ ᱠᱷᱟᱸᱜᱚᱴ ᱟᱨ ᱡᱷᱟᱴ ᱫᱤᱥᱚᱢ ᱨᱮ, ᱚᱱᱮ ᱚᱠᱟᱨᱮ ᱫᱟᱜ ᱵᱟᱹᱱᱩᱜ ᱟᱱᱟᱝ᱾ ᱢᱟᱨᱮ ᱱᱤᱭᱚᱢ ᱨᱮᱦᱚᱸ ᱱᱚᱣᱟ ᱛᱮᱛᱟᱝ ᱫᱟᱜ ᱠᱚ ᱵᱟᱵᱚᱛ ᱥᱮᱨᱮᱧ ᱠᱚ 51 ᱦᱟᱹᱴᱤᱧ, ᱱᱚᱰᱮ ᱫᱟᱹᱣᱩᱫ ᱦᱚᱸ ᱟᱨᱦᱚᱸᱭ ᱢᱮᱱᱮᱫ ᱠᱟᱱᱟ, ᱟᱢ ᱢᱮᱫᱦᱟ ᱥᱟᱢᱟᱝ ᱠᱷᱚᱱ ᱟᱞᱚᱢ ᱞᱟᱜᱟ ᱜᱤᱰᱤᱧᱟ, ᱟᱢ ᱟᱨ ᱟᱢᱨᱮᱱ ᱥᱚᱱᱚᱛ ᱡᱤᱣᱤ ᱤᱧ ᱠᱷᱚᱱ ᱟᱞᱚᱢ ᱦᱟᱛᱟᱣ ᱨᱩᱣᱟᱹᱲᱮᱭᱟ᱾ ᱩᱱᱤ ᱥᱚᱱᱚᱛ ᱡᱤᱣᱤ ᱵᱟᱵᱚᱛ ᱮ ᱢᱮᱱ ᱠᱮᱫᱟ, ᱟᱞᱚᱢ ᱦᱟᱛᱟᱣ ᱨᱩᱣᱟᱹᱲᱮᱭᱟ᱾ ᱤᱱᱟᱹ ᱠᱟᱛᱮ ᱡᱮᱥᱟᱭᱟ 11 ᱦᱟᱹᱴᱤᱧ ᱵᱟ ᱫᱚᱥᱟᱨ ᱠᱟᱹᱞᱤ, ᱡᱤᱥᱟᱹᱭ ᱠᱷᱚᱱ ᱯᱚᱦᱟ ᱚᱰᱚᱠᱚᱜᱼᱟ ᱟᱨ ᱩᱱᱤᱭᱟᱜ ᱨᱮᱦᱮᱫ ᱠᱷᱚᱱ ᱢᱤᱫᱴᱮᱱ ᱠᱟᱦᱞᱮ ᱦᱟᱨᱟᱜᱼᱟ ᱟᱨ ᱯᱨᱚᱵᱷᱩᱣᱟᱜ ᱡᱤᱣᱤ ᱫᱚ ᱩᱱᱤ ᱨᱮ ᱛᱟᱦᱮᱸ ᱟᱠᱟᱱ ᱛᱟᱦᱮᱱᱟ᱾ ᱟᱹᱠᱤᱞ ᱵᱩᱫ ᱨᱮᱭᱟᱜ ᱡᱤᱣᱤ, ᱥᱩᱞᱦᱟ ᱟᱨ ᱨᱚᱲ ᱨᱮᱭᱟᱜ ᱡᱤᱣᱤ, ᱵᱤᱫᱤᱭᱟᱹ ᱟᱨ ᱯᱨᱚᱵᱷᱩ ᱵᱚᱛᱚᱨᱟᱭ ᱨᱮᱭᱟᱜ ᱡᱤᱣᱤ᱾ ᱡᱤᱥᱩ ᱢᱟᱹᱥᱤ ᱩᱱᱤ ᱡᱤᱣᱤ ᱫᱚ ᱧᱟᱢ ᱞᱮᱫᱮᱭᱟ ᱟᱨ ᱚᱱᱠᱟᱛᱮ ᱦᱟᱨᱟ ᱵᱩᱨᱩ ᱠᱟᱱᱟ᱾ ᱟᱵᱚ ᱡᱩᱣᱟᱹᱱ ᱠᱚ ᱚᱠᱚᱭ ᱢᱮᱱᱟᱜ ᱠᱚ ᱠᱷᱟᱡ ᱱᱚᱣᱟ ᱯᱮ ᱟᱸᱡᱚᱢᱮᱫ, ᱟᱥᱚᱞ ᱟᱹᱠᱤᱞ ᱫᱚ ᱩᱱᱤ ᱡᱤᱣᱤ ᱨᱮᱜᱮ ᱢᱮᱱᱟᱜᱼᱟ᱾ ᱡᱩᱫᱤ ᱩᱱᱤ ᱡᱤᱣᱤ ᱵᱚᱱ ᱧᱟᱢ ᱫᱟᱲᱮᱭᱟᱜ ᱠᱷᱟᱡ, ᱩᱱᱤ ᱵᱚᱱ ᱟᱫᱮᱨ ᱫᱟᱲᱮᱭᱟᱜ ᱠᱷᱟᱡ ᱟᱵᱚᱨᱮ, ᱟᱵᱚᱣᱟᱜ ᱡᱚᱛᱚ ᱞᱮᱠᱟᱱᱟᱜ ᱟᱹᱠᱤᱞ ᱵᱤᱫᱽᱭᱟᱹ ᱫᱚ ᱩᱱᱤ ᱮᱢᱟ ᱵᱚᱱᱟ᱾ ᱞᱩᱠ ᱵᱷᱟᱜᱮ ᱥᱚᱢᱵᱟᱫ ᱨᱮᱦᱚᱸ ᱡᱤᱥᱩ ᱢᱟᱹᱥᱤ ᱚᱱᱟ ᱡᱤᱥᱟᱭᱟ ᱠᱷᱚᱱᱮ ᱨᱚᱲ ᱠᱟᱫᱟ, ᱯᱨᱚᱵᱷᱩ ᱨᱮᱱ ᱡᱤᱣᱤ ᱫᱚᱭ ᱫᱮᱡ ᱟᱠᱟᱣᱫᱤᱧᱟ, ᱮᱱᱛᱮ ᱩᱱᱤ ᱫᱚ ᱤᱧ ᱚᱡᱚᱜ ᱟᱠᱟᱫᱤᱧᱟ, ᱡᱮᱢᱚᱱ ᱨᱮᱸᱜᱮᱡ ᱚᱨᱮᱡ ᱠᱚ ᱵᱷᱟᱜᱮ ᱥᱚᱢᱵᱟᱫ ᱤᱧ ᱯᱨᱚᱪᱟᱨ ᱟᱠᱚ, ᱟᱨ ᱵᱚᱱᱫᱤ ᱟᱠᱟᱱ ᱠᱚ ᱴᱷᱮᱱ ᱪᱷᱟᱰᱟᱣ ᱨᱮᱭᱟᱜ ᱠᱟᱛᱷᱟ, ᱠᱟᱬᱟ ᱦᱚᱲ ᱠᱚ ᱴᱷᱮᱱ ᱧᱮᱧᱮᱞ ᱨᱮᱭᱟᱜ ᱠᱟᱛᱷᱟ ᱵᱟᱰᱟᱭ ᱦᱚᱪᱚ ᱠᱚ ᱞᱟᱹᱜᱤᱫ ᱩᱱᱤ ᱫᱚᱭ ᱠᱩᱞ ᱟᱠᱟᱫᱤᱧᱟ, ᱟᱨ ᱠᱷᱮᱫ ᱦᱚᱪᱚ ᱩᱱᱠᱩ ᱦᱚᱸ ᱪᱷᱟᱰᱟᱣ ᱞᱟᱹᱜᱤᱫ ᱮ ᱠᱩᱞ ᱠᱤᱫᱤᱧᱟ᱾ ᱩᱱᱤ ᱡᱤᱣᱤ ᱨᱮᱭᱟᱜ ᱠᱟᱛᱷᱟᱭ ᱢᱮᱱᱮᱫ ᱠᱟᱱᱟ᱾ ᱡᱚᱦᱚᱱ, ᱚᱱᱟ ᱟᱨᱦᱚᱸ ᱡᱚᱦᱚᱱ ᱦᱟᱹᱴᱤᱧ 23 ᱟᱨ 24᱾ ᱢᱮᱱᱠᱷᱟᱱ ᱚᱠᱛᱮ ᱫᱟᱨᱟᱭ ᱠᱟᱱᱟ ᱟᱨ ᱱᱤᱛ ᱦᱚᱸ ᱠᱟᱱ ᱜᱮᱭᱟ, ᱚᱱᱮ ᱩᱱᱨᱮ ᱥᱟᱹᱨᱤ ᱥᱮᱣᱟ ᱠᱚᱫᱚ ᱡᱤᱣᱤ ᱟᱨ ᱥᱟᱹᱨᱤᱭᱟᱜ ᱛᱮ ᱵᱟᱵᱟ ᱠᱚ ᱥᱮᱣᱟᱭᱟ, ᱟᱨ ᱵᱟᱵᱟ ᱦᱚᱸ ᱱᱚᱝᱠᱟᱱ ᱥᱮᱣᱟ ᱠᱚᱜᱮ ᱧᱟᱢ ᱵᱟᱲᱟᱭᱮᱫ ᱠᱚᱣᱟ᱾ ᱤᱥᱥᱚᱨ ᱫᱚ ᱡᱤᱣᱤ ᱠᱟᱱᱟ, ᱟᱨ ᱚᱠᱚᱭ ᱡᱤᱣᱤ ᱩᱱᱤ ᱠᱚ ᱥᱮᱣᱟᱣᱟᱭ ᱠᱟᱱ, ᱩᱱᱠᱩ ᱫᱚ ᱡᱤᱣᱤ ᱟᱨ ᱥᱟᱹᱨᱤᱭᱟᱜ ᱛᱮ ᱥᱮᱣᱟ ᱞᱮᱠ ᱛᱟᱠᱚᱣᱟ᱾ ᱩᱱᱤ ᱥᱟᱢᱟᱨᱤᱭᱟ ᱢᱟᱹᱭᱡᱩ ᱥᱚᱸᱜᱮ ᱛᱤᱱ ᱡᱚᱠᱷᱮᱡ ᱨᱚᱲᱮᱫ ᱛᱟᱦᱮᱸ ᱠᱟᱱᱟ, ᱟᱭᱢᱟ ᱞᱮᱠᱟᱱᱟᱜ ᱜᱟᱞᱢᱟᱨᱟᱣ ᱢᱮᱱᱟᱜᱼᱟ, ᱚᱸᱰᱮ ᱵᱚᱱ ᱧᱮᱞ ᱫᱟᱲᱮ ᱠᱮᱭᱟ᱾ ᱩᱱᱤ ᱥᱟᱢᱟᱨᱤᱭᱟᱭ ᱢᱮᱛᱟᱭ ᱠᱟᱱᱟ, ᱟᱞᱮ ᱢᱟ ᱱᱚᱣᱟ ᱵᱩᱨᱩ ᱨᱮᱞᱮ ᱥᱮᱣᱟ ᱠᱚ ᱛᱟᱦᱮᱱᱟ, ᱟᱞᱮᱨᱮᱱ ᱟᱹᱜᱤᱞ ᱦᱟᱯᱲᱟᱢ ᱠᱚᱫᱚ, ᱟᱨ ᱟᱯᱮ ᱢᱟ ᱡᱤᱦᱩᱫᱤ ᱠᱚ, ᱟᱯᱮ ᱢᱟ ᱡᱮᱨᱩᱥᱟᱞᱮᱢ ᱪᱷᱟᱰᱟ ᱠᱟᱛᱷᱟ ᱚᱠᱟ ᱨᱮᱦᱚᱸ ᱵᱟᱝ ᱦᱩᱭᱩᱜᱼᱟ, ᱱᱚᱝᱠᱟᱱᱟᱜ ᱠᱟᱛᱷᱟ᱾ ᱟᱨ ᱚᱱᱟ ᱛᱟᱭᱱᱚᱢ ᱡᱤᱥᱩ ᱱᱚᱝᱠᱟᱱᱟᱜ ᱠᱟᱛᱷᱟ ᱫᱚᱭ ᱨᱚᱲᱟ ᱟᱫᱮ ᱛᱟᱦᱮᱸ ᱠᱟᱱᱟᱭ ᱡᱮ ᱱᱤᱭᱟᱹ ᱢᱚᱦᱟᱢᱟᱨᱤ ᱚᱠᱛᱚ ᱨᱮ ᱟᱵᱚ ᱛᱷᱚᱲᱟ ᱫᱤᱱ ᱞᱟᱹᱜᱤᱫ ᱜᱤᱨᱡᱟᱹ ᱨᱮ ᱪᱟᱞᱟᱜ ᱦᱚᱭᱛᱳ ᱵᱚᱱᱫᱚ ᱞᱮᱱᱟ, ᱟᱹᱰᱤ ᱟᱸᱴ ᱵᱚᱱ ᱟᱠᱷᱟᱜ ᱠᱟᱱ ᱛᱟᱦᱮᱱᱟ, ᱪᱤᱠᱟᱛᱮ ᱜᱤᱨᱡᱟᱹ ᱚᱲᱟᱜ ᱨᱮᱧ ᱪᱟᱞᱟᱜᱼᱟ, ᱪᱤᱠᱟᱛᱮ? ᱦᱮᱸ, ᱡᱟᱹᱨᱩᱲ ᱜᱮᱭᱟ ᱢᱤᱫᱴᱮᱱ ᱦᱮᱞᱢᱮᱞ, ᱢᱤᱫᱴᱮᱱ ᱢᱟᱱᱰᱤ ᱨᱮ ᱵᱚᱭᱦᱟ ᱢᱤᱥᱨᱟ ᱠᱚ ᱥᱚᱸᱜᱮ ᱢᱤᱫ ᱥᱚᱸᱜᱮ ᱚᱬᱦᱮ ᱥᱮᱨᱮᱧ ᱢᱮ᱾ ᱢᱮᱱᱠᱷᱟᱱ ᱟᱞᱚ ᱵᱚᱱ ᱦᱩᱫᱤᱥᱟ ᱡᱮ ᱚᱸᱰᱮ ᱜᱮ ᱡᱤᱥᱩ ᱢᱟᱹᱥᱤ ᱫᱚ ᱢᱮᱱᱟᱭᱟ, ᱚᱸᱰᱮ ᱜᱮ ᱛᱟᱦᱮᱱᱟ, ᱚᱱᱟ ᱜᱤᱨᱡᱟᱹ ᱚᱲᱟᱜ ᱨᱮ᱾ ᱮᱠᱮᱱ ᱪᱮᱫ ᱤᱧ ᱢᱮᱱᱟ ᱡᱮ ᱚᱸᱰᱮ ᱡᱟᱨᱣᱟ ᱠᱟᱛᱮ ᱜᱮ ᱢᱮᱱᱫᱟᱭ, ᱡᱤᱣᱤ ᱛᱮ ᱚᱬᱦᱮ ᱦᱩᱭᱩᱜᱼᱟ᱾ ᱡᱟᱦᱟᱸ ᱡᱟᱭᱜᱟ ᱠᱷᱚᱡ ᱜᱮᱢ ᱚᱬᱦᱮ ᱫᱟᱲᱮᱭᱟᱭᱟ, ᱡᱟᱦᱟᱸ ᱡᱟᱭᱜᱟ ᱠᱷᱚᱡ ᱜᱮᱢ ᱥᱮᱣᱟ ᱫᱟᱲᱮᱭᱟᱭᱟ, ᱡᱤᱣᱤ ᱛᱮ, ᱡᱤᱣᱤ ᱛᱮ ᱟᱨ ᱥᱟᱹᱨᱤᱭᱟᱜ ᱛᱮ ᱫᱚ ᱞᱮᱠ ᱛᱟᱠᱚᱣᱟ᱾ ᱢᱩᱪᱟᱹᱫ ᱥᱮᱫ ᱤᱧ ᱦᱮᱡ ᱠᱟᱱᱟ᱾ ᱜᱟᱞᱟᱛᱤ ᱠᱚ ᱞᱟᱹᱜᱤᱫ ᱯᱟᱣᱞ ᱟᱯᱚᱥᱛᱚᱞᱟᱜ ᱪᱤᱴᱷᱤ ᱨᱮ 5 ᱦᱟᱹᱴᱤᱧ 25 ᱠᱟᱹᱞᱤ, ᱟᱵᱚ ᱫᱚ ᱥᱚᱱᱚᱛ ᱡᱤᱣᱤ ᱦᱚᱛᱮ ᱛᱮ ᱡᱤᱣᱮᱫ ᱢᱮᱱᱟᱜ ᱵᱚᱱᱟ᱾ ᱡᱤᱣᱮᱫ ᱢᱮᱱᱟᱜ ᱵᱚᱱ ᱠᱷᱟᱱ, ᱮᱸᱰᱮᱠᱷᱟᱱ ᱫᱮᱞᱟ ᱥᱚᱱᱚᱛ ᱡᱤᱣᱤ ᱞᱮᱠᱟ ᱛᱟᱲᱟᱢ ᱢᱟ᱾ ᱱᱩᱭ ᱫᱚ ᱡᱤᱥᱩ ᱢᱟᱹᱥᱤ ᱟᱵᱚ ᱞᱟᱹᱜᱤᱫ ᱮ ᱠᱩᱞ ᱠᱟᱫᱟ᱾ ᱛᱤᱱ ᱡᱚᱠᱷᱮᱡ ᱱᱚᱣᱟ ᱫᱷᱟᱹᱨᱛᱤ ᱯᱩᱨᱤ ᱵᱟᱹᱜᱤᱭᱟᱫ ᱛᱟᱦᱮᱱᱟ, ᱢᱮᱱᱫᱟ ᱟᱯᱮ ᱜᱮ ᱜᱚᱲᱚᱭ ᱥᱚᱦᱚᱫ ᱤᱧ ᱠᱩᱞᱮᱭᱟ, ᱟᱨ ᱱᱩᱭ ᱫᱚ ᱱᱤᱛᱚᱜ ᱮᱵᱷᱮᱞᱮᱵᱮᱞ ᱜᱮᱭᱟᱭ, ᱱᱩᱭ ᱫᱚ ᱱᱚᱣᱟ ᱫᱷᱟᱹᱨᱛᱤ ᱨᱮ ᱢᱮᱱᱟᱭᱟ᱾ ᱩᱱᱤ ᱫᱚ ᱥᱮᱸᱫᱽᱨᱟ ᱵᱟᱲᱟᱭᱮᱫᱟᱭ, ᱚᱠᱚᱭ ᱴᱷᱮᱡ ᱮ ᱵᱚᱞᱚᱜᱼᱟ, ᱚᱠᱚᱭ ᱫᱚ ᱛᱮᱛᱟᱝ ᱮᱫᱮ ᱠᱟᱱᱟ, ᱚᱠᱚᱭ ᱫᱚ ᱤᱧᱮ ᱥᱮᱸᱫᱽᱨᱟᱭᱮᱫᱤᱧ ᱠᱟᱱᱟ᱾ ᱩᱱᱤ ᱫᱚ ᱦᱚᱨᱦᱚ ᱠᱟᱫᱟᱭ, ᱚᱠᱚᱭ ᱫᱚᱭ ᱦᱚᱦᱚᱭᱤᱧ ᱠᱟᱱᱟ, ᱚᱠᱚᱭ ᱴᱷᱮᱡ ᱤᱧ ᱵᱚᱞᱚᱜᱼᱟ᱾ ᱤᱧ ᱱᱤᱭᱟᱹ ᱚᱠᱛᱮ ᱨᱮ ᱱᱤᱭᱟᱹᱜᱤᱧ ᱢᱮᱱᱟ, ᱫᱩᱞᱟᱹᱲᱤᱭᱟᱹ ᱡᱩᱣᱟᱹᱱ ᱠᱚ ᱢᱮᱱᱟᱜ ᱯᱮ ᱠᱷᱟᱡ, ᱢᱟᱱᱚᱛᱟᱱ ᱠᱚ ᱟᱨ ᱯᱨᱚᱵᱷᱩ ᱢᱟᱹᱥᱤ ᱨᱮ ᱵᱚᱭᱦᱟ ᱠᱚ, ᱢᱤᱥᱨᱟ ᱠᱚ, ᱫᱮᱞᱟ ᱵᱚᱱ ᱛᱮᱛᱟᱝ ᱵᱚᱱ ᱡᱟᱱᱟᱢ ᱦᱚᱪᱚᱭ ᱛᱟᱵᱚᱱ ᱟᱵᱚ ᱯᱨᱚᱵᱷᱩ ᱞᱟᱹᱜᱤᱫ, ᱢᱟᱹᱥᱤ ᱞᱟᱹᱜᱤᱫ᱾ ᱟᱵᱚᱣᱟᱜ ᱚᱱᱛᱚᱨ ᱨᱮ ᱡᱷᱟᱨᱱᱟ ᱟᱹᱛᱩᱜᱼᱟ, ᱡᱷᱟᱨᱱᱟ ᱟᱹᱛᱩᱜᱼᱟ ᱟᱨ ᱵᱟᱝ ᱛᱮᱛᱟᱝ ᱵᱚᱱᱟ, ᱟᱨ ᱚᱱᱟ ᱥᱩᱞᱩᱠ ᱵᱚᱱ ᱧᱟᱢᱟ᱾ ᱟᱵᱚᱨᱮᱱ ᱯᱨᱚᱵᱷᱩ ᱡᱤᱥᱩ ᱢᱟᱹᱥᱤᱭᱟᱜ ᱫᱟᱭᱟ, ᱤᱥᱚᱨᱟᱜ ᱫᱩᱞᱟᱹᱲ ᱟᱨ ᱥᱚᱱᱚᱛ ᱡᱤᱣᱤᱭᱟᱜ ᱦᱮᱞᱢᱮᱞ ᱟᱯᱮ ᱡᱚᱛᱚ ᱠᱚ ᱵᱟᱲᱮ ᱛᱟᱦᱮᱱ ᱢᱟ᱾ ᱟᱢᱮᱱ᱾ ᱟᱢᱮᱱ, ᱟᱢᱮᱱ᱾ ᱵᱚᱭᱦᱟ ᱮᱱᱚᱥ, ᱟᱹᱰᱤ ᱛᱮᱫ ᱟᱹᱰᱤ ᱟᱭᱢᱟ ᱥᱟᱨᱦᱟᱣ᱾ ᱥᱟᱥᱛᱚᱨ ᱨᱮᱱᱟᱜ ᱠᱟᱛᱷᱟ ᱠᱷᱚᱱ ᱥᱟᱹᱨᱤᱜᱮ ᱛᱮᱛᱟᱝ ᱟᱹᱰᱤ ᱡᱟᱹᱨᱩᱲ ᱜᱮᱭᱟ ᱟᱵᱚ ᱡᱮᱢᱚᱱ ᱯᱨᱚᱵᱷᱩ ᱞᱟᱹᱜᱤᱫ ᱵᱚᱱ ᱛᱮᱛᱟᱝᱚᱜ᱾ ᱱᱤᱛᱚᱜ ᱱᱚᱣᱟ ᱫᱷᱟᱹᱨᱛᱤ ᱨᱮ ᱟᱭᱢᱟ ᱨᱚᱠᱚᱢ ᱛᱮᱛᱟᱝ ᱢᱮᱱᱟᱜᱼᱟ᱾ ᱚᱠᱚᱭ ᱫᱚ ᱯᱚᱭᱥᱟ ᱴᱟᱠᱟ ᱞᱟᱹᱜᱤᱫ ᱮ ᱛᱮᱛᱟᱝᱚᱜ ᱠᱟᱱᱟ, ᱚᱠᱚᱭ ᱫᱚ ᱧᱩᱛᱩᱢ ᱦᱟᱢᱮᱴ ᱞᱟᱹᱜᱤᱫ ᱮ ᱛᱮᱛᱟᱝᱚᱜ ᱠᱟᱱᱟ, ᱟᱨ ᱚᱠᱚᱭ ᱫᱚ ᱪᱮᱫ ᱠᱚᱨᱮ ᱞᱟᱹᱜᱤᱫ ᱮ ᱛᱮᱛᱟᱝᱚᱜ ᱠᱟᱱᱟ᱾ ᱢᱮᱱᱠᱷᱟᱱ ᱟᱵᱚ ᱫᱚ ᱡᱮᱢᱚᱱ ᱩᱱᱤ ᱤᱥᱥᱚᱨ ᱵᱟᱵᱟ ᱞᱟᱹᱜᱤᱫ ᱵᱚᱱ ᱛᱮᱛᱟᱝᱚᱜ᱾ ᱮᱱᱛᱮ ᱱᱚᱣᱟ ᱫᱷᱟᱹᱨᱛᱤ ᱨᱮ ᱛᱤᱱᱟᱹᱜ ᱫᱤᱱ ᱵᱚᱱ ᱛᱟᱦᱮᱱᱟ? ᱟᱫᱷᱤᱠ ᱥᱮ ᱟᱫᱷᱤᱠ ᱢᱤᱫᱴᱮᱡ ᱦᱚᱲ ᱛᱤᱱᱟᱹᱜ ᱫᱤᱱᱮ ᱛᱟᱦᱮᱱᱟ? 100 ᱵᱚᱪᱷᱚᱨ? ᱵᱚᱭᱦᱟ ᱮᱱᱚᱥ, ᱛᱤᱱᱟᱹᱜ ᱵᱚᱪᱷᱚᱨ ᱡᱤᱣᱮᱫ ᱛᱟᱦᱮᱱᱮᱢ ᱢᱮᱱᱫᱟ? ᱦᱮᱸ, ᱢᱤᱫ ᱥᱚᱢᱚᱭ ᱫᱚᱧ ᱦᱩᱫᱤᱥᱮᱫ ᱛᱟᱦᱮᱱᱟ, 500 ᱵᱚᱪᱷᱚᱨ ᱡᱩᱫᱤᱧ ᱛᱟᱦᱮᱱ ᱠᱷᱟᱡ ᱟᱹᱰᱤ ᱢᱚᱡᱽ ᱦᱩᱭ ᱠᱚᱜᱼᱟ᱾ ᱟᱭᱢᱟ ᱞᱮᱠᱟᱱᱟᱜ᱾ ᱦᱮᱸ, ᱟᱫᱚ ᱚᱱᱟ ᱠᱚᱫᱚ, ᱚᱱᱟ 500 ᱠᱷᱚᱡ ᱵᱟᱹᱲᱛᱤ ᱫᱚ ᱩᱱᱠᱩ ᱱᱳᱦᱟ ᱮᱢᱟᱱ ᱠᱚᱜᱮ ᱡᱤᱣᱮᱫ ᱠᱚ ᱛᱟᱦᱮᱸ ᱠᱟᱱᱟ᱾ ᱟᱵᱚ ᱫᱚ ᱚᱠᱚ ᱵᱟᱲᱟᱭ ᱩᱱᱟᱹᱜ ᱫᱚ ᱵᱟᱝ᱾ ᱦᱮᱸ᱾ ᱟᱫᱚ ᱱᱚᱣᱟ ᱫᱷᱟᱹᱨᱛᱤ ᱨᱮ ᱡᱟᱦᱟᱸ ᱛᱤᱱᱟᱹᱜ ᱫᱤᱱ ᱜᱮ, ᱢᱟᱱ ᱞᱤᱭᱟ 500 ᱵᱚᱪᱷᱚᱨ ᱦᱚᱸ ᱡᱤᱣᱮᱫ ᱮᱢ ᱛᱟᱦᱮᱱ ᱠᱷᱟᱱ, ᱪᱮᱫ ᱡᱩᱫᱤ ᱚᱠᱟᱴᱟᱜ ᱤᱥᱥᱚᱨ ᱵᱟᱵᱟ ᱚᱠᱟ ᱟᱵᱚ ᱡᱤᱵᱚᱱ ᱮᱢᱟ ᱵᱚᱭ ᱢᱮᱱ ᱟᱠᱟᱫ ᱵᱚᱱ, ᱚᱱᱟ ᱡᱟᱭᱡᱩᱜᱽ ᱡᱤᱵᱚᱱ, ᱚᱱᱟ ᱥᱟᱢᱟᱝ ᱨᱮ 500 ᱦᱚᱸ ᱪᱮᱫ ᱠᱟᱱᱟ? ᱪᱮᱫ ᱦᱚᱸ ᱵᱟᱝ ᱠᱟᱱᱟ, ᱦᱮᱸ ᱥᱮ ᱵᱟᱝ? ᱦᱮᱸ᱾ ᱟᱫᱚ ᱥᱟᱹᱨᱤᱜᱮ ᱟᱹᱰᱤ ᱛᱮᱫ ᱟᱹᱰᱤ ᱡᱟᱹᱨᱩᱲ ᱜᱮᱭᱟ, ᱡᱮᱢᱚᱱ ᱩᱱᱤ ᱡᱤᱣᱮᱫ ᱤᱥᱥᱚᱨ ᱞᱟᱹᱜᱤᱫ ᱛᱮᱛᱟᱝ ᱵᱚᱱ ᱛᱟᱦᱮᱱ ᱟᱨ ᱩᱱᱤ ᱜᱮᱵᱚᱱ ᱫᱩᱞᱟᱹᱲᱮ᱾ ᱟᱨ ᱟᱹᱰᱤ ᱟᱭᱢᱟ ᱥᱚᱢᱚᱭ ᱫᱚ ᱱᱚᱝᱠᱟ ᱦᱚᱸ ᱦᱩᱭᱩᱜᱼᱟ ᱡᱮ ᱫᱷᱟᱹᱨᱛᱤ ᱨᱮᱱᱟᱝ ᱡᱤᱱᱤᱥ ᱜᱮ ᱤᱧᱟᱹᱜ ᱛᱮᱛᱟᱝ ᱫᱚᱭ ᱢᱟᱨᱟᱣ ᱛᱤᱧᱟ᱾ ᱢᱮᱱᱠᱷᱟᱱ ᱥᱟᱹᱨᱤ ᱠᱟᱛᱷᱟ ᱵᱚᱱ ᱧᱮᱞ ᱞᱮᱠᱷᱟᱡ, ᱟᱥᱚᱞ ᱛᱮᱛᱟᱝ ᱫᱚ ᱩᱱᱤ ᱡᱤᱣᱮᱫ ᱤᱥᱚᱨ ᱜᱮ ᱢᱮᱴᱟᱣ ᱫᱟᱲᱮᱭᱟᱜᱼᱟ᱾ ᱟᱨ ᱟᱹᱰᱤ ᱫᱟᱫᱟ, ᱛᱷᱚᱲᱟ ᱠᱩᱠᱞᱤ ᱟᱢ ᱴᱷᱮᱡ ᱛᱟᱦᱮᱸ ᱠᱟᱱᱟ᱾ ᱦᱮᱸ, ᱪᱮᱫ ᱞᱮᱠᱟ? ᱱᱚᱣᱟ ᱛᱮᱛᱟᱝ ᱵᱟᱵᱚᱛ, ᱟᱢᱟᱜ ᱫᱚ ᱪᱤᱠᱟᱛᱮ ᱱᱚᱣᱟ ᱛᱮᱛᱟᱝ ᱫᱚ ᱡᱟᱱᱟᱢ ᱮᱱᱟ ᱟᱢ ᱵᱷᱤᱛᱨᱤ ᱨᱮ ᱯᱨᱚᱵᱷᱩ ᱞᱟᱹᱜᱤᱫ? ᱮᱱᱛᱮ ᱟᱞᱮ ᱠᱚ ᱚᱠᱟ ᱞᱮᱠᱟ ᱜᱷᱟᱨᱚᱸᱡᱽ ᱨᱮᱞᱮ ᱡᱟᱱᱟᱢ ᱠᱟᱱᱟ, ᱤᱥᱟᱹᱭ ᱜᱷᱟᱨᱚᱸᱡᱽ ᱨᱮ ᱟᱞᱮᱭᱟᱜ ᱦᱩᱫᱤᱥ ᱫᱚ ᱥᱮ ᱟᱞᱮᱭᱟᱜ ᱡᱟᱱᱟᱢ ᱫᱚ ᱡᱩᱫᱟᱹ ᱞᱮᱠᱟ, ᱥᱮ ᱱᱚᱣᱟ ᱛᱮᱛᱟᱝ ᱫᱚ ᱟᱢᱟᱜ ᱠᱷᱮᱛᱨᱮ ᱫᱚ ᱛᱷᱚᱲᱟ ᱡᱩᱫᱟᱹ ᱜᱮ ᱛᱟᱦᱮᱸ ᱠᱟᱱᱟ᱾ ᱛᱷᱚᱲᱟ ᱡᱩᱫᱤ ᱠᱷᱟᱴᱚ ᱛᱮᱢ ᱞᱟᱹᱭ ᱟᱵᱚᱱ ᱠᱷᱟᱱ, ᱡᱩᱫᱤ ᱟᱭᱢᱟ ᱥᱚᱢᱚᱭ᱾ ᱦᱮᱸ, ᱤᱧ ᱫᱚ ᱛᱮᱛᱟᱝ ᱫᱚ ᱢᱮᱱ ᱞᱮᱠᱷᱟᱡ ᱤᱧ ᱫᱚ ᱚᱱᱠᱟ ᱯᱨᱚᱵᱷᱩ ᱨᱮ ᱛᱮᱛᱟᱝ ᱛᱟᱦᱮᱸ ᱠᱟᱱ ᱞᱮᱠᱟ ᱫᱷᱟᱨᱟ ᱫᱚ ᱵᱟᱝ ᱛᱟᱦᱮᱸ ᱠᱟᱱᱟ, ᱢᱮᱱᱠᱷᱟᱱ ᱢᱤᱫᱴᱮᱡ ᱛᱮᱛᱟᱝ ᱱᱚᱣᱟ ᱛᱟᱦᱮᱸ ᱠᱟᱱᱟ ᱡᱮ ᱪᱤᱠᱟᱛᱮ ᱤᱧᱟᱹᱜ ᱡᱤᱵᱚᱱ ᱥᱩᱫᱷᱨᱟᱹᱜᱼᱟ᱾ ᱦᱮᱸ, ᱢᱤᱫᱴᱮᱡ ᱱᱚᱝᱠᱟᱱ ᱡᱤᱱᱤᱥ ᱨᱮᱧ ᱵᱚᱞᱚᱭᱮᱱᱟ ᱵᱟᱹᱭ ᱵᱟᱹᱭ ᱛᱮ, ᱵᱟᱹᱭ ᱵᱟᱹᱭ ᱛᱮ᱾ ᱛᱤᱨᱮ ᱠᱚᱞᱮᱡᱽ ᱨᱮ ᱨᱟᱸᱪᱤ ᱨᱮᱧ ᱯᱟᱲᱦᱟᱜ ᱠᱟᱱ ᱛᱟᱦᱮᱸ ᱠᱟᱱᱟ, ᱜᱚ ᱵᱟᱵᱟ ᱠᱷᱚᱡ ᱥᱟᱺᱜᱤᱧ ᱤᱧ ᱥᱮᱱ ᱟᱠᱟᱱ ᱛᱟᱦᱮᱸᱜᱼᱟ᱾ ᱟᱫᱚ ᱱᱚᱝᱠᱟᱱ ᱢᱤᱫᱴᱮᱡ ᱥᱛᱷᱤᱛᱤ ᱨᱮᱧ ᱯᱟᱲᱟᱣᱮᱱᱟ, ᱚᱠᱟ ᱨᱮᱫᱚ ᱤᱧ ᱫᱚ ᱟᱭᱢᱟ ᱨᱚᱠᱚᱢᱟᱜ ᱵᱟᱹᱲᱤᱡ ᱡᱤᱱᱤᱥ ᱤᱧᱟᱹᱜ ᱡᱤᱵᱚᱱ ᱨᱮ ᱦᱮᱡ ᱵᱚᱞᱚᱭᱮᱱᱟ᱾ ᱟᱫᱚ ᱪᱤᱠᱟᱛᱮ ᱚᱸᱰᱮ ᱠᱷᱚᱱᱤᱧ ᱪᱷᱟᱰᱟᱜᱼᱟ, ᱚᱱᱟ ᱨᱮᱱᱟᱝ ᱢᱤᱫᱴᱮᱱ ᱠᱩᱨᱩᱢᱩᱴᱩ ᱛᱟᱦᱮᱸ ᱠᱟᱱᱟ᱾ ᱟᱭᱢᱟ ᱨᱚᱠᱚᱢᱤᱧ ᱠᱩᱨᱩᱢᱩᱴᱩ ᱞᱮᱜᱟ ᱠᱮᱫᱟ ᱚᱱᱟ ᱠᱷᱚᱱ ᱪᱷᱟᱰᱟᱜ ᱞᱟᱹᱜᱤᱫ, ᱢᱮᱱᱠᱷᱟᱱ ᱵᱟᱹᱧ ᱪᱷᱟᱰᱟᱣ ᱫᱟᱲᱮᱭᱟᱫᱟ᱾ ᱟᱨ ᱴᱷᱤᱠ ᱚᱱᱟ ᱠᱚ ᱥᱚᱢᱚᱭ ᱜᱮ ᱯᱟᱥᱴᱚᱨ ᱡᱚᱱ, ᱡᱟᱦᱟᱸᱭ ᱫᱚ ᱟᱵᱚ ᱥᱟᱥᱛᱚᱨ ᱠᱚᱨᱮ ᱠᱷᱚᱱ ᱪᱟᱞᱟᱣ ᱟᱠᱟᱱ ᱫᱤᱱ ᱠᱚᱨᱮ ᱞᱟᱹᱭ ᱟᱠᱟᱫ ᱵᱚᱱ, ᱩᱱᱤ ᱨᱟᱸᱪᱤ ᱛᱮ ᱦᱮᱡ ᱮᱱᱟ᱾ ᱟᱨ ᱩᱱᱤᱧ ᱧᱮᱞ ᱠᱮᱫᱮᱭᱟ, ᱩᱱᱤᱭᱟᱜ ᱡᱤᱵᱚᱱ ᱮᱠᱫᱚᱢ ᱵᱚᱫᱚᱞ ᱟᱠᱟᱱ᱾ ᱟᱫᱚᱧ ᱢᱮᱱᱫᱟ, "ᱡᱚᱱ, ᱪᱤᱠᱟᱹᱭᱮᱱ ᱛᱟᱢᱟ ᱟᱢᱟᱜ ᱡᱤᱵᱚᱱ ᱫᱚ?" ᱟᱫᱚ ᱢᱮᱱᱫᱟ, "ᱯᱨᱚᱵᱷᱩ ᱡᱤᱥᱩ ᱢᱟᱹᱥᱤ ᱵᱚᱫᱚᱞ ᱠᱮᱫ ᱛᱤᱧᱟᱹ᱾" ᱟᱫᱚᱧ ᱢᱮᱱᱫᱟ, ᱡᱩᱫᱤ ᱯᱨᱚᱵᱷᱩ ᱡᱤᱥᱩ ᱢᱟᱹᱥᱤ ᱤᱧᱟᱹᱜ ᱡᱤᱵᱚᱱᱮ ᱵᱚᱫᱚᱞ ᱞᱮᱠᱷᱟᱡ, ᱤᱧ ᱦᱚᱸ ᱩᱱᱤᱧ ᱯᱟᱸᱡᱟᱭᱮᱭᱟ᱾ ᱟᱨ ᱥᱟᱹᱨᱤᱜᱮ, 13 ᱥᱮᱯᱴᱮᱢᱵᱚᱨ 1988, ᱯᱨᱚᱵᱷᱩ ᱤᱧᱟᱹᱜ ᱡᱤᱵᱚᱱᱮ ᱡᱚᱴᱮᱫ ᱠᱮᱫᱟ, ᱟᱨ ᱚᱸᱰᱮ ᱠᱷᱚᱡ ᱜᱮ ᱤᱧᱟᱹᱜ ᱵᱚᱫᱚᱞ ᱮᱦᱚᱵ ᱮᱱᱟ᱾ ᱟᱨ ᱛᱤᱨᱮ ᱯᱨᱚᱵᱷᱩ ᱡᱤᱥᱩ ᱢᱟᱹᱥᱤ ᱚᱱᱟ ᱡᱚᱴᱮᱫ ᱤᱧ ᱟᱴᱠᱟᱨ ᱠᱮᱫᱟ, ᱩᱱ ᱠᱷᱚᱱ ᱜᱮ ᱚᱠᱟ ᱞᱮᱠᱟ ᱪᱚ ᱫᱷᱟᱹᱨᱛᱤ ᱥᱮᱭᱟᱜ ᱡᱤᱱᱤᱥ ᱠᱷᱚᱱ ᱫᱚ ᱵᱟᱹᱲᱛᱤ ᱥᱮᱨᱢᱟ ᱥᱮᱭᱟᱜ ᱡᱤᱱᱤᱥ ᱨᱮᱧ ᱟᱣᱮᱞ ᱮᱱᱟ᱾ ᱟᱨ ᱢᱤᱫᱴᱮᱱ ᱟᱵᱚ ᱦᱚᱲ ᱦᱚᱯᱚᱱ ᱠᱚ ᱛᱟᱞᱟᱨᱮ ᱚᱠᱟ ᱢᱤᱫ ᱵᱟᱨ ᱡᱟᱹᱨᱩᱲ ᱠᱚ, ᱚᱱᱟ ᱧᱮᱞ ᱧᱟᱢᱚᱜ ᱮᱦᱚᱵ ᱮᱱᱟ᱾ ᱟᱨ ᱵᱚᱭᱦᱟ ᱡᱚᱱ ᱛᱟᱹᱞᱤᱧ ᱫᱚ ᱟᱭᱢᱟ ᱞᱤᱧ ᱜᱟᱞᱢᱟᱨᱟᱜᱼᱟ ᱚᱱᱟ ᱠᱚ ᱵᱟᱵᱚᱫ ᱜᱮ, ᱡᱮ ᱪᱮᱫ ᱞᱮᱠᱟ ᱟᱵᱚᱨᱮᱱ ᱦᱚᱲ ᱦᱚᱯᱚᱱ ᱦᱚᱸ ᱡᱮᱢᱚᱱ ᱠᱚ ᱵᱟᱰᱟᱭ ᱞᱮᱠᱷᱟᱡ, ᱩᱱᱠᱩ ᱦᱚᱸ, ᱩᱱᱠᱩᱣᱟᱜ ᱡᱤᱵᱚᱱ ᱦᱚᱸ ᱵᱚᱫᱚᱞᱚᱜᱼᱟ ᱟᱨ ᱩᱱᱠᱩ ᱦᱚᱸ ᱚᱱᱟ ᱡᱟᱭᱡᱩᱜᱽ ᱡᱤᱵᱚᱱ ᱨᱮᱠᱚ ᱵᱚᱞᱚ ᱫᱟᱲᱮᱭᱟᱜᱼᱟ᱾ ᱟᱫᱚ ᱩᱱ ᱠᱷᱚᱱ ᱜᱮ ᱟᱹᱞᱤᱧ ᱫᱚ ᱚᱱᱟ ᱠᱚᱞᱮᱡᱽ ᱵᱤᱫᱟᱹᱞ ᱠᱷᱚᱱ ᱜᱮ ᱟᱹᱞᱤᱧ ᱫᱚ ᱱᱚᱣᱟ ᱠᱩᱠᱢᱩ, ᱱᱚᱣᱟ ᱜᱟᱞᱢᱟᱨᱟᱣ, ᱱᱚᱝᱠᱟᱱᱟᱜ ᱡᱤᱱᱤᱥ ᱫᱚ ᱛᱟᱦᱮᱸ ᱤᱫᱤᱭᱮᱱᱟ᱾ ᱟᱨ ᱯᱟᱥᱴᱚᱨ ᱡᱚᱱ ᱫᱚ ᱵᱚᱨᱚᱝ ᱛᱤᱨᱮ SABC ᱠᱷᱚᱡ ᱨᱩᱣᱟᱹᱲ ᱦᱮᱡ ᱠᱟᱛᱮ ᱨᱟᱸᱪᱤ ᱨᱮ ᱛᱷᱚᱲᱟ ᱫᱤᱱ ᱛᱟᱦᱮᱸ ᱠᱟᱛᱮ ᱫᱩᱢᱠᱟ ᱛᱮᱭ ᱥᱤᱯᱷᱴ ᱮᱱᱟ᱾ ᱟᱹᱰᱤ ᱩᱛᱟᱹᱨ ᱦᱚᱲ ᱫᱚᱠᱚ ᱢᱮᱛᱟ ᱫᱮᱭᱟ, "ᱚᱠᱟᱛᱮ ᱚᱱᱟ ᱜᱟᱡᱟᱲ ᱛᱮᱫᱚᱢ ᱪᱟᱞᱟᱜ ᱠᱟᱱᱟ? ᱫᱩᱢᱠᱟ ᱫᱚ ᱢᱤᱫᱴᱮᱡ ᱰᱮᱡ ᱰᱮᱡ ᱡᱟᱭᱜᱟ ᱠᱟᱱᱟ ᱮᱱᱛᱮ ᱨᱟᱸᱪᱤ ᱛᱩᱞᱱᱟ ᱨᱮᱫᱚ᱾ ᱪᱮᱫᱟᱜ ᱚᱸᱰᱮᱢ ᱪᱟᱞᱟᱜ ᱠᱟᱱᱟ?" ᱢᱮᱱᱠᱷᱟᱱ ᱩᱱᱤ ᱢᱮᱱ ᱨᱩᱣᱟᱹᱲ ᱠᱮᱫᱟ ᱡᱮ, "ᱵᱟᱝ, ᱤᱧ ᱫᱚ ᱤᱥᱚᱨ ᱵᱟᱵᱟᱭ ᱦᱚᱦᱚ ᱠᱟᱣᱫᱤᱧᱟ ᱟᱞᱮᱨᱮᱱ ᱦᱚᱲ ᱦᱚᱯᱚᱱ ᱠᱚ ᱛᱟᱞᱟᱨᱮ ᱠᱟᱹᱢᱤ ᱞᱟᱹᱜᱤᱫ᱾" ᱟᱨ ᱚᱱᱮ ᱚᱱᱟ ᱠᱚ ᱦᱩᱫᱤᱥ ᱵᱩᱸᱫᱤᱥ, ᱦᱩᱫᱤᱥ ᱵᱩᱸᱫᱤᱥ ᱜᱮ ᱱᱤᱛᱚᱜ ᱱᱚᱣᱟ ᱨᱩᱯ ᱨᱮ ᱦᱮᱡ ᱟᱠᱟᱱᱟ᱾ ᱱᱚᱜᱼᱚᱭ ᱦᱳᱯ ᱯᱷᱚᱨ ᱥᱟᱱᱛᱟᱞ ᱱᱚᱣᱟ ᱪᱮᱱᱮᱞ ᱵᱚᱱ ᱧᱮᱞ ᱫᱟᱲᱮᱭᱟᱜ ᱠᱟᱱᱟ᱾ ᱟᱨ ᱢᱤᱫᱴᱮᱱ ᱟᱹᱰᱤ ᱢᱟᱨᱟᱝ ᱠᱩᱠᱢᱩ ᱢᱮᱱᱟᱜᱼᱟ ᱡᱮ ᱦᱤᱡᱩᱜ ᱠᱟᱱ ᱫᱤᱱ ᱨᱮ ᱡᱮᱢᱚᱱ ᱦᱚᱲ ᱦᱚᱯᱚᱱ ᱠᱚ ᱛᱟᱞᱟᱨᱮ ᱤᱥᱚᱨ ᱵᱟᱵᱟ ᱚᱱᱟ ᱵᱷᱚᱨ ᱨᱮᱱᱟᱝ ᱡᱟᱹᱲᱤ ᱡᱮᱢᱚᱱ ᱵᱚᱱ ᱧᱮᱞ ᱫᱟᱲᱮᱭᱟᱜᱼᱟ᱾ ᱪᱮᱫ ᱞᱮᱠᱟᱱᱟᱜ ᱫᱟᱜ ᱫᱤᱱ ᱨᱮ ᱚᱱᱟ, ᱱᱮᱛᱟᱨ ᱫᱚ ᱚᱱᱠᱟ ᱫᱚ ᱵᱟᱭ ᱫᱟᱜ ᱮᱫᱟ᱾ ᱠᱟᱹᱴᱤᱡ ᱤᱧ ᱛᱟᱦᱮᱸ ᱠᱟᱱ ᱡᱚᱠᱷᱚᱱ ᱚᱠᱟ ᱚᱠᱟ ᱫᱚ ᱱᱚᱝᱠᱟᱭ ᱡᱟᱹᱯᱩᱫ, ᱱᱩᱱᱟᱹᱜ ᱠᱟᱡᱟᱠ ᱫᱟᱜ, ᱢᱤᱫ ᱥᱮᱨᱢᱟᱧ ᱫᱤᱥᱟᱹᱭᱟ ᱟᱞᱮ ᱥᱮᱫ ᱱᱚᱝᱠᱟᱭ ᱫᱟᱜ ᱠᱮᱫᱟ, ᱱᱚᱝᱠᱟᱭ ᱫᱟᱜ ᱠᱮᱫᱟ, ᱢᱚᱬᱮ ᱥᱤᱧ ᱢᱚᱬᱮ ᱧᱤᱫᱟᱹ ᱢᱤᱫ ᱫᱟᱜ᱾ ᱟᱨ ᱤᱱᱟᱹ ᱛᱟᱭᱚᱢ ᱪᱮᱫ ᱪᱤᱠᱟᱹᱭᱮᱱᱟ, ᱚᱱᱟ ᱠᱚᱢ ᱥᱮ ᱠᱚᱢ ᱢᱤᱫ ᱢᱟᱹᱦᱱᱟᱹ ᱫᱤᱱ ᱟᱞᱮ ᱞᱟᱛᱟᱨ ᱴᱚᱞᱟ ᱞᱮ ᱢᱮᱛᱟᱜᱼᱟ, ᱞᱟᱛᱟᱨ ᱴᱚᱞᱟ ᱨᱮᱱᱟᱝ ᱠᱩᱰᱞᱤ ᱠᱷᱚᱡ ᱫᱚ ᱫᱟᱜ ᱮᱠᱫᱚᱢ ᱡᱷᱟᱨᱱᱟ ᱩᱰᱩᱠᱚᱜ ᱠᱟᱱ ᱛᱟᱦᱮᱸ ᱠᱟᱱᱟ, ᱡᱷᱟᱨᱱᱟ ᱨᱮᱱᱟᱝ ᱮᱢ ᱨᱚᱲᱮᱫ ᱛᱟᱦᱮᱸ ᱠᱟᱱᱟ᱾ ᱟᱫᱚ ᱛᱟᱠ ᱛᱟᱠ ᱨᱮᱧ ᱦᱩᱫᱤᱥᱟ ᱡᱮ ᱱᱚᱣᱟ ᱥᱚᱢᱚᱭ ᱨᱮ ᱚᱠᱟ 40 ᱫᱤᱱ 40 ᱧᱤᱫᱟᱹᱭ ᱫᱟᱜ ᱞᱮᱫ, ᱪᱮᱫᱟᱜ ᱟᱫᱚ ᱞᱟᱛᱟᱨ ᱠᱷᱚᱱ ᱦᱚᱸ ᱵᱟᱝ ᱫᱟᱜ ᱫᱚ ᱦᱤᱡᱩᱜᱼᱟ? ᱢᱚᱬᱮ ᱥᱤᱧ ᱢᱚᱬᱮ ᱧᱤᱫᱟᱹ ᱨᱮ ᱡᱚᱠᱷᱚᱱ ᱚᱱᱠᱟ ᱦᱩᱭᱱᱟ, ᱠᱟᱡᱟᱠ ᱮᱠᱫᱚᱢ ᱫᱟᱜ ᱚᱸᱰᱮ ᱠᱷᱚᱱ, ᱦᱟᱸᱰᱮ ᱠᱷᱚᱡ ᱴᱩᱱᱴᱤ ᱩᱰᱩᱠᱚᱜ ᱠᱟᱱᱟ, ᱱᱟᱸᱰᱮ ᱠᱷᱚᱡ ᱩᱰᱩᱠᱚᱜ ᱠᱟᱱᱟ, ᱮᱠᱫᱚᱢ ᱢᱤᱫ ᱢᱟᱹᱦᱱᱟᱹ ᱫᱤᱱ ᱚᱱᱟ ᱜᱟᱰᱟ ᱞᱮᱠᱟ ᱠᱩᱞᱦᱤ ᱨᱮ ᱫᱟᱜ ᱟᱹᱛᱩᱜ ᱠᱟᱱ ᱛᱟᱦᱮᱸᱜᱼᱟ, ᱚᱱᱟ ᱫᱟᱜ ᱟᱹᱥᱩᱲ ᱠᱟᱛᱮ ᱦᱚᱸ᱾ ᱟᱫᱚ ᱮᱱᱤᱣᱮ, ᱥᱳ ᱟᱫᱚ ᱚᱱᱮ ᱚᱱᱟᱜᱮ ᱤᱧ ᱦᱚᱸ ᱦᱩᱫᱤᱥ ᱢᱤᱫᱴᱮᱡ ᱢᱮᱱᱟᱜᱼᱟ, ᱵᱚᱞᱮ ᱢᱤᱫᱴᱮᱡ ᱱᱚᱝᱠᱟᱱ ᱥᱟᱱᱟ ᱤᱥᱚᱨ ᱵᱟᱵᱟ ᱴᱷᱮᱡ ᱢᱤᱫᱴᱮᱡ ᱠᱚᱭ ᱡᱚᱝ ᱢᱮᱱᱟᱜᱼᱟ ᱡᱮ ᱚᱱᱟ ᱡᱟᱹᱲᱤ ᱫᱟᱜ ᱠᱩᱞ ᱢᱮ ᱯᱨᱚᱵᱷᱩ, ᱮᱠᱫᱚᱢ ᱡᱮᱢᱚᱱ ᱟᱞᱮᱨᱮᱱ ᱦᱚᱲ ᱦᱚᱯᱚᱱ ᱠᱚ ᱟᱢ ᱠᱚ ᱵᱟᱰᱟᱭ ᱫᱟᱲᱮᱭᱟᱢ᱾ ᱟᱨ ᱚᱱᱮ ᱚᱱᱟᱜᱮ ᱟᱥ ᱢᱮᱱᱟᱜ ᱛᱟᱵᱚᱱᱟ᱾ ᱟᱨ ᱚᱱᱟ ᱤᱭᱟᱹ ᱛᱮᱜᱮ ᱱᱚᱣᱟ ᱪᱮᱱᱮᱞ ᱮᱦᱚᱵ ᱟᱠᱟᱱᱟ᱾ ᱟᱨ ᱱᱚᱰᱮ ᱛᱤᱱᱟᱹᱜ ᱵᱚᱭᱦᱟ ᱢᱤᱥᱨᱟ ᱠᱚᱯᱮ ᱡᱚᱭᱮᱱ ᱟᱠᱟᱱ ᱛᱟᱵᱚᱱ, ᱱᱚᱰᱮ ᱧᱮᱞᱮᱫ ᱵᱚᱱᱟ ᱡᱳᱥᱮᱯ ᱢᱩᱨᱢᱩ, ᱧᱮᱞᱮ ᱠᱟᱹᱱᱟᱹᱧ, ᱠᱚᱵᱨᱟᱡᱽ ᱢᱩᱨᱢᱩ, ᱛᱷᱚᱢᱟᱥ ᱴᱩᱰᱩ, ᱰᱟᱱᱤᱭᱮᱞ ᱴᱩᱰᱩ, ᱱᱩᱠᱩ ᱠᱚ ᱟᱹᱰᱤ ᱩᱛᱟᱹᱨ ᱢᱮᱱᱟᱜ ᱯᱮᱭᱟ᱾ ᱟᱨᱦᱚᱸ ᱟᱹᱰᱤ ᱩᱛᱟᱹᱨ ᱦᱚᱲ ᱫᱚ ᱯᱟᱥᱮᱡ ᱠᱚᱢᱮᱱᱴ ᱵᱟᱯᱮ ᱮᱢ ᱟᱠᱟᱫᱟ᱾ ᱦᱤᱡᱩᱜ ᱠᱟᱱ ᱫᱤᱱ ᱨᱮ ᱟᱨᱦᱚᱸ ᱵᱟᱹᱲᱛᱤ ᱦᱚᱲ ᱵᱚᱱ ᱱᱮᱣᱛᱟ ᱠᱚᱣᱟ ᱱᱚᱰᱮ ᱱᱚᱣᱟ ᱯᱨᱳᱜᱨᱟᱢ ᱨᱮ᱾ ᱪᱮᱫ ᱞᱮᱠᱟᱛᱮ ᱱᱚᱣᱟ ᱯᱨᱳᱜᱨᱟᱢ ᱟᱨᱦᱚᱸ ᱵᱚᱱ ᱵᱮᱦᱛᱚᱨ ᱫᱟᱲᱮᱭᱟᱜ, ᱚᱱᱟ ᱞᱟᱹᱜᱤᱫ ᱛᱮ ᱥᱟᱡᱮᱥᱚᱱ ᱠᱚ ᱠᱩᱞ ᱛᱟᱵᱚᱱ ᱯᱮ᱾ ᱢᱤᱫᱴᱮᱱ ᱦᱳᱣᱟᱴᱥᱮᱯ ᱱᱚᱢᱵᱚᱨ ᱤᱧ ᱮᱢᱮᱫ ᱛᱟᱵᱚᱱᱟ ᱱᱚᱣᱟ ᱤᱧᱟᱹᱜ ᱤᱭᱟᱹ ᱨᱮ᱾ ᱢᱤᱫᱴᱮᱱ ᱦᱳᱣᱟᱴᱥᱮᱯ ᱱᱚᱢᱵᱚᱨ ᱱᱚᱰᱮᱧ ᱮᱢᱮᱫ ᱛᱟᱵᱚᱱᱟ ᱤᱧᱟᱹᱜ ᱥᱠᱨᱤᱱ ᱨᱮ ᱯᱮ ᱧᱮᱞ ᱫᱟᱲᱮᱭᱟᱜᱼᱟ᱾ ᱵᱟᱨᱭᱟ ᱠᱟᱨᱚᱱ ᱛᱮ ᱱᱚᱣᱟ ᱛᱮᱦᱮᱧ ᱤᱧ ᱮᱢᱮᱫ ᱠᱟᱱᱟ ᱱᱚᱣᱟ ᱱᱚᱢᱵᱚᱨ ᱤᱭᱟᱹ ᱫᱚ᱾ ᱢᱤᱫᱴᱮᱱ ᱠᱟᱨᱚᱱ ᱫᱚ ᱱᱚᱣᱟ ᱤᱭᱟᱹ ᱛᱮᱜᱮ ᱡᱮ ᱟᱹᱰᱤ ᱩᱛᱟᱹᱨ ᱦᱚᱲ ᱱᱚᱣᱟ ᱯᱮ ᱠᱩᱞᱤ ᱟᱠᱟᱫᱤᱧᱟ ᱡᱮ ᱡᱩᱫᱤ ᱡᱟᱦᱟᱱ ᱱᱚᱣᱟ ᱯᱨᱳᱜᱨᱟᱢ ᱠᱚ ᱞᱟᱹᱜᱤᱫ, ᱥᱟᱱᱛᱟᱞ ᱦᱳᱯ ᱯᱷᱚᱨ ᱥᱟᱱᱛᱟᱞ ᱞᱟᱦᱟ ᱥᱮᱫ ᱤᱫᱤ ᱞᱟᱹᱜᱤᱫ ᱡᱩᱫᱤ ᱡᱟᱦᱟᱱ ᱪᱟᱸᱫᱟ ᱮᱢᱚᱜ ᱥᱟᱱᱟᱭᱮᱫ ᱞᱮᱠᱷᱟᱱ ᱪᱮᱫ ᱞᱮᱠᱟᱛᱮ ᱞᱮ ᱮᱢ ᱫᱟᱲᱮᱭᱟᱜᱼᱟ? ᱢᱤᱫᱴᱮᱡ ᱰᱳᱱᱮᱥᱚᱱ ᱡᱩᱫᱤ ᱮᱢᱚᱜ ᱥᱟᱱᱟᱭᱮᱫ ᱞᱮᱠᱷᱟᱱ ᱪᱮᱫ ᱞᱮᱠᱟᱛᱮ ᱞᱮ ᱮᱢ ᱫᱟᱲᱮᱭᱟᱜᱼᱟ? ᱟᱫᱚ ᱚᱱᱟ ᱤᱭᱟᱹ ᱛᱮᱜᱮ ᱱᱚᱣᱟᱧ ᱢᱤᱫᱴᱮᱡ ᱥᱞᱟᱭᱤᱰ ᱤᱧ ᱵᱮᱱᱟᱣ ᱟᱠᱟᱫᱟ, ᱚᱸᱰᱮ ᱯᱮ ᱧᱮᱞᱮᱫ ᱛᱟᱵᱚᱱᱟ᱾ ᱡᱮ ᱰᱳᱱᱮᱥᱚᱱ ᱰᱤᱴᱮᱞ ᱱᱚᱰᱮ ᱧᱮᱞᱚᱜ ᱠᱟᱱᱟ᱾ ᱱᱚᱣᱡᱤᱵᱚᱱ ᱮᱥᱮᱢᱵᱞᱤ, ᱱᱤᱛ ᱫᱷᱟᱹᱵᱤᱡ ᱦᱳᱯ ᱯᱷᱚᱨ ᱥᱟᱱᱛᱟᱞ ᱨᱮᱱᱟᱝ ᱫᱚ ᱡᱟᱦᱟᱱ ᱨᱮᱡᱤᱥᱴᱨᱮᱥᱚᱱ ᱦᱚᱸ ᱵᱟᱝ ᱦᱩᱭ ᱠᱟᱱᱟ, ᱥᱮ ᱚᱱᱠᱟᱱᱟᱜ ᱡᱟᱦᱟᱱ ᱵᱮᱝᱠ ᱰᱤᱴᱮᱞ ᱦᱚᱸ ᱵᱟᱹᱱᱩᱜᱼᱟ᱾ ᱟᱫᱚ ᱟᱞᱮᱭᱟᱜ ᱚᱠᱟ ᱥᱚᱝᱥᱛᱷᱟ ᱠᱟᱱ ᱱᱚᱣᱡᱤᱵᱚᱱ ᱮᱥᱮᱢᱵᱞᱤ, ᱚᱱᱟ ᱨᱮᱱᱟᱝ ᱵᱮᱝᱠ ᱰᱤᱴᱮᱞ ᱱᱚᱰᱮ ᱯᱮ ᱧᱮᱞ ᱫᱟᱲᱮᱭᱟᱜ ᱠᱟᱱᱟ᱾ ᱠᱚᱭᱮᱠ ᱦᱚᱲ ᱯᱮ ᱠᱩᱞᱤ ᱟᱠᱟᱫᱤᱧᱟ ᱡᱮ ᱪᱮᱫ ᱞᱮᱠᱟᱛᱮ ᱰᱳᱱᱮᱥᱚᱱ ᱞᱮ ᱠᱳᱞ ᱫᱟᱲᱮᱭᱟᱜᱼᱟ᱾ ᱥᱩᱨ ᱫᱤᱱ ᱜᱮ ᱤᱢᱟᱱᱩᱭᱮᱞ ᱢᱩᱨᱢᱩ ᱥᱮᱡ ᱠᱷᱚᱡ ᱧᱟᱢ ᱮᱱᱟ᱾ ᱚᱱᱟ ᱟᱥᱚᱞ ᱰᱳᱱᱟᱨ ᱫᱚ ᱠᱟᱱᱟᱭ ᱚᱱᱤᱞ ᱢᱩᱨᱢᱩ᱾ ᱚᱱᱤᱞ ᱢᱩᱨᱢᱩ 5000 ᱴᱟᱠᱟᱭ ᱮᱢ ᱠᱮᱫᱟ᱾ ᱟᱨ ᱚᱱᱠᱟ ᱜᱮ ᱠᱚᱭᱮᱠ ᱦᱚᱲ ᱠᱚ ᱠᱩᱞᱤ ᱵᱟᱲᱟ ᱠᱤᱫᱤᱧᱟ, ᱟᱫᱚ ᱚᱱᱟ ᱤᱭᱟᱹᱛᱮ ᱱᱚᱣᱟ ᱥᱠᱨᱤᱱ ᱨᱮᱧ ᱮᱢ ᱠᱟᱫᱟ ᱛᱮᱦᱮᱧ ᱵᱮᱝᱠ ᱰᱤᱴᱮᱞ᱾ ᱡᱩᱫᱤ ᱡᱟᱦᱟᱸᱭ ᱯᱮ ᱠᱩᱞ ᱠᱷᱟᱡ, ᱠᱩᱞ ᱛᱟᱵᱚᱱ ᱯᱮ, ᱟᱹᱰᱤ ᱟᱭᱢᱟ ᱥᱟᱨᱦᱟᱣ᱾ ᱟᱨ ᱢᱮᱱᱠᱷᱟᱡ ᱠᱩᱞ ᱛᱟᱭᱚᱢ ᱡᱟᱹᱨᱩᱲ ᱦᱳᱣᱟᱴᱥᱮᱯ ᱨᱮ ᱱᱚᱢᱵᱚᱨ ᱤᱭᱟᱹ ᱞᱟᱹᱭ ᱛᱟᱵᱚᱱ ᱯᱮ, ᱱᱚᱣᱟᱴᱟᱜ ᱱᱤᱱᱟᱹᱜ ᱯᱚᱭᱥᱟ ᱞᱮ ᱠᱩᱞ ᱟᱠᱟᱫᱟ ᱦᱳᱯ ᱯᱷᱚᱨ ᱥᱟᱱᱛᱟᱞ ᱵᱟᱠᱷᱨᱟ ᱛᱮ, ᱟᱨ ᱵᱟᱝᱠᱷᱟᱡ ᱫᱚ ᱚᱱᱟ ᱡᱮᱱᱟᱨᱮᱞ ᱯᱷᱟᱱᱰ ᱨᱮ ᱪᱟᱞᱟᱣ ᱫᱟᱲᱮᱭᱟᱜᱼᱟ᱾ ᱟᱫᱚ ᱚᱱᱟᱛᱮ ᱞᱟᱹᱭ ᱛᱟᱵᱚᱱ ᱯᱮ᱾ ᱱᱚᱰᱮ ᱦᱳᱣᱟᱴᱥᱮᱯ ᱱᱚᱢᱵᱚᱨ ᱵᱚᱱ ᱧᱮᱞ ᱮᱫᱟ, ᱚᱱᱟ ᱦᱳᱣᱟᱴᱥᱮᱯ ᱱᱚᱢᱵᱚᱨ ᱤᱢᱮᱞ ᱢᱮᱱᱟᱜᱼᱟ᱾ ᱟᱨ ᱚᱸᱰᱮ ᱟᱵᱚ ᱟᱯᱮᱭᱟᱜ ᱡᱟᱦᱟᱱᱟᱜ ᱜᱮ ᱡᱩᱫᱤ ᱥᱟᱣᱟᱞ ᱢᱮᱱᱟᱜ, ᱡᱟᱹᱨᱩᱲ ᱠᱳᱞ ᱛᱟᱵᱚᱱ ᱯᱮ, ᱟᱨ ᱡᱟᱦᱟᱱᱟᱜ ᱥᱟᱡᱮᱥᱚᱱ ᱢᱮᱱᱟᱜ ᱠᱳᱞ ᱛᱟᱵᱚᱱ ᱯᱮ᱾ ᱟᱨ ᱠᱷᱟᱥ ᱠᱟᱭᱛᱮ ᱱᱚᱣᱟ ᱯᱨᱳᱜᱨᱟᱢ ᱫᱚ ᱱᱤᱛ ᱫᱷᱟᱹᱵᱤᱡ ᱫᱚ ᱢᱚᱴᱟᱢᱩᱴᱤ ᱤᱥᱟᱹᱭ ᱦᱚᱲ ᱥᱮ ᱟᱵᱚ ᱠᱷᱨᱤᱥᱴᱟᱱ ᱯᱟᱹᱛᱭᱟᱹᱣ ᱨᱮ ᱢᱮᱱᱟᱜ ᱠᱚ ᱵᱚᱱ, ᱩᱱᱠᱩ ᱦᱚᱲ ᱠᱚ ᱦᱩᱫᱤᱥ ᱠᱟᱛᱮ ᱰᱷᱮᱨ ᱫᱚ ᱯᱟᱥᱮᱡ ᱚᱱᱠᱟ ᱫᱷᱟᱨᱟ ᱯᱨᱳᱜᱨᱟᱢ ᱮᱢ ᱟᱠᱟᱱᱟ᱾ ᱦᱤᱡᱩᱜ ᱠᱟᱱ ᱫᱤᱱ ᱨᱮ ᱟᱥᱚᱜ ᱠᱟᱱᱟ ᱡᱮ ᱪᱮᱫ ᱞᱮᱠᱟᱛᱮ ᱮᱠᱫᱚᱢ ᱵᱮᱥᱤᱠ ᱵᱤᱵᱽᱞᱤᱠᱟᱞ, ᱮᱠᱫᱚᱢ ᱟᱹᱰᱤ ᱛᱮᱫ ᱟᱹᱰᱤ ᱥᱟᱫᱷᱟᱨᱚᱱ, ᱡᱮᱢᱚᱱ ᱢᱤᱫᱴᱮᱡ ᱜᱮᱨ ᱢᱟᱹᱥᱤᱦᱤ ᱦᱚᱲ ᱦᱚᱸᱭ ᱡᱚᱭᱮᱱ, ᱵᱤᱫᱤᱱ ᱦᱚᱲ ᱦᱚᱸ ᱡᱮᱢᱚᱱᱮ ᱡᱚᱭᱮᱱ ᱞᱮᱠᱷᱟᱡ ᱵᱩᱡᱽ ᱫᱟᱲᱮᱭᱟᱜᱼᱟ ᱡᱮ ᱪᱮᱫ ᱞᱮᱠᱟ, ᱪᱮᱫ ᱠᱟᱱᱟ ᱢᱮᱱᱛᱮ᱾ ᱟᱨ ᱠᱷᱟᱥ ᱠᱟᱭᱛᱮᱧ ᱢᱮᱱᱫᱟ, ᱯᱟᱥᱮᱡ ᱢᱟᱹᱦᱱᱟᱹ ᱨᱮᱱᱟᱝ ᱵᱟᱨ ᱯᱮ, ᱵᱟᱨᱭᱟ ᱯᱮᱭᱟ ᱯᱨᱳᱜᱨᱟᱢ ᱫᱚ ᱵᱚᱭᱦᱟ ᱮᱱᱚᱥ ᱱᱚᱝᱠᱟᱱᱟᱜ ᱵᱚᱱ ᱦᱩᱭ ᱦᱚᱪᱚᱭᱟ, ᱡᱟᱦᱟᱸ ᱫᱚ ᱩᱱᱠᱩ ᱮᱠᱫᱚᱢ ᱟᱵᱚᱨᱮᱱ ᱵᱤᱫᱤᱱ ᱵᱚᱭᱦᱟ ᱢᱤᱥᱮᱨᱟ ᱠᱚ ᱦᱩᱫᱤᱥ ᱠᱟᱛᱮ ᱜᱮ ᱡᱮᱢᱚᱱ ᱵᱚᱱ ᱮᱢ᱾ ᱟᱨ ᱡᱮᱢᱚᱱ ᱟᱞᱚ ᱠᱚ ᱦᱩᱫᱤᱥ ᱢᱟ, ᱱᱚᱣᱟ ᱫᱚ ᱤᱥᱟᱹᱭ ᱦᱚᱲᱟᱜ ᱠᱟᱱᱟ, ᱵᱟᱝ ᱠᱷᱟᱹᱞᱤ ᱤᱥᱟᱹᱭ, ᱤᱧ ᱢᱮᱱ ᱦᱚᱲ ᱦᱚᱯᱚᱱᱟᱜ, ᱵᱟᱝ? ᱦᱮᱸ, ᱦᱮᱸ, ᱚᱱᱟ ᱦᱚᱸ᱾ ᱟᱨ ᱚᱱᱟ ᱪᱷᱟᱰᱟ ᱠᱟᱛᱮ ᱱᱚᱣᱟ ᱦᱚᱸᱧ ᱢᱮᱱᱮᱫ ᱠᱟᱱᱟ, ᱡᱮᱢᱚᱱ ᱟᱹᱰᱤ ᱰᱤᱯ ᱥᱴᱟᱰᱤ ᱫᱚ ᱵᱟᱝ, ᱟᱹᱰᱤ ᱵᱷᱤᱛᱨᱤ ᱠᱷᱟᱹᱱᱫᱽᱨᱤ ᱨᱮᱱᱟᱝ ᱥᱴᱟᱰᱤ ᱫᱚ ᱵᱟᱝ, ᱮᱠᱫᱚᱢ ᱥᱟᱫᱷᱟᱨᱚᱱ, ᱥᱟᱫᱷᱟᱨᱚᱱ ᱚᱠᱟᱴᱟᱜ ᱤᱥᱚᱨ ᱵᱟᱵᱚᱫ ᱛᱮ, ᱤᱥᱚᱨ ᱨᱮ ᱫᱚᱭ ᱥᱚᱱᱚᱛ ᱜᱮᱭᱟ, ᱥᱚᱱᱚᱛ ᱨᱮᱱᱟᱝ ᱢᱟᱱᱮ ᱫᱚ ᱪᱮᱫ ᱠᱟᱱᱟ, ᱟᱨ ᱪᱮᱫᱟᱜ, ᱚᱠᱚᱭ ᱠᱟᱱᱟᱭ ᱤᱥᱚᱨ ᱵᱟᱵᱟ ᱫᱚ, ᱪᱤᱠᱟᱹᱛᱮ ᱤᱥᱚᱨ ᱵᱟᱵᱟ ᱵᱚᱱ ᱵᱟᱰᱟᱭ ᱫᱟᱲᱮᱭᱟᱭᱟ, ᱱᱚᱣᱟ ᱠᱚ ᱠᱟᱹᱴᱤᱡ ᱡᱤᱱᱤᱥ ᱠᱚ᱾ ᱟᱫᱚ ᱴᱷᱤᱠ ᱜᱮᱭᱟ, ᱟᱭᱢᱟ ᱥᱚᱢᱚᱭ ᱛᱮᱦᱮᱧ ᱫᱚ ᱦᱩᱭᱱᱟ, ᱟᱫᱚ ᱚᱱᱟᱛᱮ ᱵᱚᱱ ᱵᱤᱫᱟᱹᱜᱼᱟ᱾ ᱟᱨ ᱢᱩᱪᱟᱹᱫ ᱨᱮ ᱢᱤᱫᱴᱮᱡ ᱤᱧ ᱠᱚᱭ ᱛᱟᱵᱚᱱᱟ, ᱟᱨ ᱠᱚᱭ ᱡᱚᱝ ᱠᱟᱛᱮ ᱵᱚᱱ ᱛᱮᱦᱮᱧ ᱫᱚᱵᱚᱱ ᱵᱤᱫᱟᱹᱜᱼᱟ᱾ ᱟᱫᱚ ᱟᱹᱰᱤ ᱟᱭᱢᱟ ᱥᱟᱨᱦᱟᱣ ᱵᱚᱭᱦᱟ ᱮᱱᱚᱥ, ᱟᱢᱮᱢ ᱡᱚᱲᱟᱣᱮᱱ ᱛᱟᱵᱚᱱᱟ ᱚᱱᱟ ᱞᱟᱹᱜᱤᱫ ᱛᱮ᱾ ᱟᱨ ᱟᱥᱚᱜ ᱠᱟᱱᱟᱞᱮ ᱦᱤᱡᱩᱜ ᱠᱟᱱ ᱫᱤᱱ ᱨᱮ ᱟᱨᱦᱚᱸ ᱵᱟᱝᱞᱟᱫᱮᱥ ᱠᱚᱨᱮ ᱠᱷᱚᱱ ᱟᱨᱦᱚᱸ ᱱᱚᱝᱠᱟᱱ ᱥᱴᱟᱰᱤ ᱠᱚ ᱡᱩᱫᱤ ᱡᱟᱦᱟᱸᱭ ᱠᱚ ᱢᱮᱱᱟᱜ ᱠᱚ ᱛᱟᱵᱚᱱ ᱠᱷᱟᱡ, ᱥᱠᱚᱞᱟᱨ ᱮᱢᱟᱱ ᱠᱚ, ᱥᱮ ᱢᱤᱫ ᱵᱟᱨ ᱱᱚᱝᱠᱟᱱ ᱦᱚᱲ ᱦᱚᱸ ᱢᱮᱱᱟᱜ ᱠᱚᱣᱟ ᱡᱟᱦᱟᱱᱟᱜ ᱠᱷᱟᱥ ᱢᱤᱫᱴᱮᱱ ᱥᱟᱵᱡᱮᱠᱴ ᱱᱤᱭᱮ ᱛᱮᱠᱚ ᱨᱚᱲ ᱫᱟᱲᱮᱭᱟᱜ, ᱟᱥᱚᱜ ᱠᱟᱱᱟ ᱵᱚᱱ᱾ ᱟᱫᱚ ᱫᱮᱞᱟ ᱵᱚᱱ ᱠᱚᱭ ᱡᱚᱝᱟ᱾ ᱮ ᱥᱮᱨᱢᱟ ᱵᱟᱵᱟ, ᱥᱟᱨᱦᱟᱣᱮᱫ ᱢᱮ ᱠᱟᱱᱟ ᱯᱨᱚᱵᱷᱩ, ᱮᱱᱛᱮ ᱟᱢ ᱫᱚ ᱥᱟᱹᱨᱤᱜᱮ ᱡᱤᱣᱮᱫ ᱤᱥᱥᱚᱨ ᱠᱟᱱᱟᱢ᱾ ᱟᱨ ᱯᱨᱚᱵᱷᱩ, ᱟᱢ ᱞᱟᱹᱜᱤᱫ ᱡᱟᱦᱟᱸᱭ ᱜᱮ ᱛᱮᱛᱟᱝ ᱢᱮᱱᱟᱜ ᱛᱟᱠᱚ, ᱯᱨᱚᱵᱷᱩ, ᱟᱢ ᱫᱚ ᱩᱱᱠᱩ ᱴᱷᱮᱱᱮᱢ ᱥᱚᱫᱚᱨᱚᱜ ᱠᱟᱱᱟ ᱟᱨ ᱩᱱᱠᱩᱣᱟᱜ ᱛᱮᱛᱟᱝ ᱮᱢ ᱢᱟᱨᱟᱣ ᱮᱫᱟ᱾ ᱮ ᱯᱨᱚᱵᱷᱩ, ᱥᱟᱹᱨᱤᱜᱮ ᱚᱱᱟ ᱡᱟᱭᱡᱩᱜᱽ ᱡᱤᱭᱚᱱ ᱨᱮᱱᱟᱝ, ᱡᱟᱭᱡᱩᱜᱽ ᱡᱤᱭᱚᱱ ᱡᱤᱣᱮᱫ ᱛᱟᱦᱮᱱ ᱨᱮᱱᱟᱝ ᱚᱠᱟ ᱛᱮᱛᱟᱝ, ᱯᱨᱚᱵᱷᱩ, ᱟᱞᱮ ᱢᱟᱱᱣᱟ ᱨᱮ ᱢᱮᱱᱟᱜ, ᱚᱱᱟ ᱫᱚ ᱮᱠᱮᱱ ᱟᱢ ᱜᱮᱢ ᱢᱮᱴᱟᱣ ᱫᱟᱲᱮᱭᱟᱜᱼᱟ᱾ ᱚᱱᱟᱛᱮ ᱮ ᱯᱨᱚᱵᱷᱩ ᱞᱮ ᱠᱚᱭᱮᱫ ᱢᱮ ᱠᱟᱱᱟ, ᱟᱞᱮᱨᱮᱱ ᱦᱚᱲ ᱦᱚᱯᱚᱱ ᱠᱚᱞᱮ ᱫᱟᱭᱟᱜ ᱢᱮ ᱯᱨᱚᱵᱷᱩ᱾ ᱟᱞᱮᱨᱮᱱ ᱦᱚᱲ ᱦᱚᱯᱚᱱ ᱠᱚ ᱡᱟᱦᱟᱸ ᱡᱟᱭᱜᱟ ᱨᱮᱜᱮ ᱢᱮᱱᱟᱜ ᱠᱚ, ᱡᱟᱦᱟᱸ ᱡᱟᱦᱟᱸ ᱠᱚᱨᱮ ᱜᱮ ᱢᱮᱱᱟᱜ ᱠᱚ ᱯᱨᱚᱵᱷᱩ, ᱩᱱᱠᱩ ᱢᱤᱢᱤᱫ ᱠᱚ ᱟᱢᱟᱜ ᱛᱤ ᱨᱮᱞᱮ ᱡᱤᱢᱟᱹᱭᱮᱫ ᱠᱚᱣᱟ ᱟᱨ ᱞᱮ ᱠᱚᱭᱮᱫ ᱠᱟᱱᱟ ᱯᱨᱚᱵᱷᱩ, ᱩᱱᱠᱩ ᱢᱤᱢᱤᱫ ᱠᱚ ᱨᱮ ᱟᱢ ᱜᱮᱢ ᱥᱚᱫᱚᱨᱚᱜᱼᱟ ᱟᱨ ᱩᱱᱠᱩᱣᱟᱜ ᱢᱚᱱᱮ ᱚᱱᱛᱚᱨ ᱨᱮ ᱟᱢ ᱜᱮ ᱡᱤᱣᱮᱫ ᱤᱥᱥᱚᱨ ᱞᱟᱹᱜᱤᱫ ᱢᱤᱫᱴᱮᱡ ᱛᱮᱛᱟᱝ ᱮᱢ ᱡᱟᱱᱟᱢ ᱛᱟᱠᱚᱣᱟ᱾ ᱮ ᱥᱚᱱᱚᱛ ᱡᱤᱣᱤ, ᱞᱮ ᱱᱮᱦᱚᱨᱟᱢ ᱠᱟᱱᱟ ᱯᱨᱚᱵᱷᱩ, ᱫᱟᱭᱟᱜ ᱢᱮ᱾ ᱟᱞᱮ ᱨᱮᱱ ᱦᱚᱲ ᱦᱚᱯᱚᱱ ᱠᱚ ᱛᱟᱞᱟᱨᱮ ᱯᱨᱚᱵᱷᱩ ᱟᱢ ᱥᱚᱫᱚᱨᱚᱜ ᱢᱮ, ᱠᱩᱠᱢᱩ ᱛᱮ, ᱟᱭᱢᱟ ᱨᱚᱠᱚᱢ ᱛᱮ ᱡᱮᱢᱚᱱ ᱩᱱᱠᱩ ᱥᱚᱸᱜᱮ ᱮᱢ ᱜᱟᱞᱢᱟᱨᱟᱣ᱾ ᱥᱟᱨᱦᱟᱣ ᱢᱮ ᱠᱟᱱᱟᱞᱮ᱾ ᱱᱤᱛᱚᱜ ᱟᱞᱮ ᱛᱟᱞᱟᱨᱮ ᱡᱩᱫᱤ ᱡᱟᱦᱟᱸᱭ ᱨᱩᱣᱟᱹ ᱦᱟᱹᱥᱩ ᱨᱮ ᱢᱮᱱᱟᱜ ᱠᱚ, ᱩᱱᱠᱩ ᱞᱟᱹᱜᱤᱫ ᱠᱷᱟᱥ ᱞᱮ ᱠᱚᱭᱮᱫ ᱠᱟᱱᱟ ᱯᱨᱚᱵᱷᱩ᱾ ᱨᱩᱣᱟᱹ ᱦᱟᱹᱥᱩ ᱨᱮ ᱛᱤᱱᱟᱹᱜ ᱢᱮᱱᱟᱜ ᱠᱚ, ᱩᱱᱠᱩ ᱡᱤᱥᱩ ᱢᱟᱹᱥᱤ ᱧᱩᱛᱩᱢ ᱛᱮ ᱱᱤᱛᱚᱜ ᱮᱢ ᱵᱩᱜᱤ ᱠᱚᱣᱟ ᱯᱨᱚᱵᱷᱩ, ᱞᱮ ᱠᱚᱭᱮᱫ ᱠᱟᱱᱟ᱾ ᱢᱤᱢᱤᱫ ᱨᱩᱣᱟᱹ ᱦᱟᱹᱥᱩ ᱡᱤᱥᱩ ᱢᱟᱹᱥᱤ ᱧᱩᱛᱩᱢ ᱛᱮ ᱩᱰᱩᱠ ᱪᱟᱞᱟᱣ ᱦᱚᱪᱚᱣᱟᱱ᱾ ᱢᱤᱢᱤᱫ ᱛᱚᱱᱚᱞ ᱡᱤᱥᱩ ᱢᱟᱹᱥᱤ ᱧᱩᱛᱩᱢ ᱛᱮ ᱩᱰᱩᱠ ᱪᱟᱞᱟᱣ ᱦᱚᱪᱚᱣᱟᱱ᱾ ᱠᱚᱭᱮᱫ ᱠᱟᱱᱟᱞᱮ ᱯᱨᱚᱵᱷᱩ, ᱟᱞᱮ ᱛᱟᱞᱟᱨᱮ ᱚᱠᱟ ᱨᱮᱸᱜᱮᱡ ᱛᱮᱛᱟᱝ ᱠᱚ ᱢᱮᱱᱟᱜ ᱯᱨᱚᱵᱷᱩ, ᱚᱱᱟ ᱡᱤᱱᱤᱥ ᱠᱚ ᱡᱤᱥᱩ ᱢᱟᱹᱥᱤ ᱧᱩᱛᱩᱢ ᱛᱮ ᱯᱨᱚᱵᱷᱩᱢ ᱩᱰᱩᱠ ᱜᱤᱰᱤ ᱠᱟᱜᱼᱟ᱾ ᱟᱨ ᱟᱞᱮᱨᱮᱱ ᱦᱚᱲ ᱦᱚᱯᱚᱱ ᱠᱚ ᱛᱟᱞᱟᱨᱮ ᱯᱨᱚᱵᱷᱩ ᱟᱢᱟᱜ ᱜᱮ ᱢᱟᱨᱥᱟᱞ ᱞᱮ ᱧᱮᱞ ᱫᱟᱲᱮᱭᱟᱜ ᱜᱚᱲᱚ ᱟᱨᱮᱢ ᱵᱷᱚᱨ ᱟᱞᱮᱭᱟ ᱯᱨᱚᱵᱷᱩ᱾ ᱥᱟᱨᱦᱟᱣ ᱢᱮ ᱠᱟᱹᱱᱟᱹᱧ ᱵᱚᱭᱦᱟ ᱮᱱᱚᱥ ᱞᱟᱹᱜᱤᱫ ᱟᱨ ᱩᱱᱤᱭᱟᱜ ᱡᱤᱵᱚᱱ ᱞᱟᱹᱜᱤᱫ ᱯᱨᱚᱵᱷᱩ, ᱩᱱᱤ ᱟᱢᱟᱜ ᱛᱤᱨᱮᱧ ᱡᱤᱢᱟᱹᱭᱮᱫᱮ ᱠᱟᱱᱟ, ᱟᱢ ᱜᱮᱢ ᱜᱚᱲᱚᱣᱟᱭᱟ, ᱵᱷᱚᱨᱟᱭᱟ᱾ ᱡᱩᱣᱟᱹᱱ ᱠᱚ ᱱᱤᱭᱟᱹᱛᱮ ᱚᱠᱟ ᱢᱤᱫᱴᱮᱡ ᱫᱚᱨᱥᱚᱱ ᱵᱷᱤᱡᱚᱱ ᱮᱢ ᱮᱢ ᱟᱠᱟᱣᱫᱮ ᱯᱨᱚᱵᱷᱩ, ᱟᱢ ᱡᱩᱣᱟᱹᱱ ᱠᱚ ᱟᱹᱭᱩᱨ ᱠᱚ ᱞᱟᱹᱜᱤᱫ, ᱞᱟᱦᱟ ᱥᱮᱫ ᱤᱫᱤ ᱠᱚ ᱞᱟᱹᱜᱤᱫ, ᱟᱢᱟᱜ ᱥᱟᱥᱛᱚᱨ ᱨᱮ ᱠᱮᱴᱮᱡ ᱦᱚᱪᱚ ᱠᱚ ᱞᱟᱹᱜᱤᱫ ᱯᱨᱚᱵᱷᱩ ᱟᱢ ᱜᱮ ᱩᱱᱤᱢ ᱜᱚᱲᱚ ᱟᱨᱮᱢ ᱵᱷᱚᱨᱟᱭᱟ᱾ ᱛᱤᱱᱟᱹᱜ ᱵᱚᱭᱦᱟ ᱢᱤᱥᱨᱟ ᱠᱚ ᱡᱚᱲᱟᱣ ᱟᱠᱟᱱ ᱯᱨᱚᱵᱷᱩ, ᱩᱱᱠᱩ ᱟᱢᱟᱜ ᱛᱤᱨᱮᱧ ᱡᱤᱢᱟᱹᱭᱮᱫ ᱠᱚᱣᱟ᱾ ᱩᱱᱠᱩᱣᱟᱜ ᱢᱤᱢᱤᱫ ᱡᱟᱹᱨᱩᱲᱟᱜ ᱠᱚᱢ ᱯᱩᱨᱟᱹᱣ ᱛᱟᱠᱚᱣᱟ ᱯᱨᱚᱵᱷᱩ, ᱜᱚᱲᱚ ᱟᱨᱮᱢ ᱵᱷᱚᱨ ᱟᱠᱚᱣᱟ, ᱩᱱᱠᱩᱣᱟᱜ ᱜᱷᱟᱨᱚᱸᱡᱽ ᱮᱢ ᱵᱷᱚᱨᱟᱜᱼᱟ, ᱩᱱᱠᱩᱣᱟᱜ ᱡᱤᱵᱚᱱᱮᱢ ᱵᱷᱚᱨᱟᱜᱼᱟ, ᱩᱱᱠᱩᱣᱟᱜ ᱟᱛᱳᱢ ᱵᱷᱚᱨᱟᱜᱼᱟ, ᱩᱱᱠᱩᱣᱟᱜ ᱴᱚᱞᱟᱢ ᱵᱷᱚᱨᱟᱜᱼᱟ, ᱩᱱᱠᱩᱣᱟᱜ ᱥᱚᱦᱚᱨ ᱵᱟᱡᱟᱨᱮᱢ ᱵᱷᱚᱨᱟᱜᱼᱟ, ᱩᱱᱠᱩᱣᱟᱜ ᱜᱤᱨᱡᱟᱹᱢ ᱵᱷᱚᱨᱟᱜᱼᱟ ᱯᱨᱚᱵᱷᱩ᱾ ᱮ ᱯᱨᱚᱵᱷᱩ, ᱟᱞᱮ ᱛᱟᱞᱟᱨᱮ ᱟᱢ ᱢᱤᱫ ᱫᱚᱢ ᱟᱨᱦᱚᱸ ᱛᱟᱲᱟᱢ ᱞᱮᱢ ᱯᱨᱚᱵᱷᱩ᱾ ᱟᱢ ᱨᱮᱱᱟᱝ ᱡᱟᱹᱨᱩᱲ ᱢᱮᱱᱟᱜ ᱛᱟᱞᱮᱭᱟ ᱯᱨᱚᱵᱷᱩ, ᱟᱢ ᱜᱮᱢ ᱜᱚᱲᱚ ᱟᱞᱮᱭᱟ ᱯᱨᱚᱵᱷᱩ᱾ ᱥᱟᱨᱦᱟᱣ ᱢᱮ ᱠᱟᱱᱟᱞᱮ, ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ᱾ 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 ᱟᱫᱚ ᱴᱷᱤᱠ ᱜᱮᱭᱟ, ᱟᱹᱰᱤ ᱛᱮ ᱟᱹᱰᱤ ᱟᱭᱢᱟ ᱥᱟᱨᱦᱟᱣ᱾ ᱟᱨ ᱢᱩᱪᱟᱹᱫ ᱨᱮ ᱢᱤᱫᱴᱮᱡ ᱥᱮᱨᱮᱧᱤᱧ ᱵᱟᱡᱟᱣᱮᱫ ᱛᱟᱵᱚᱱᱟ, ᱚᱱᱟ ᱥᱮᱨᱮᱧ ᱟᱸᱡᱚᱢ ᱟᱸᱡᱚᱢ ᱛᱮᱵᱚᱱ ᱟᱸᱡᱚᱢᱟ᱾ ᱱᱚᱣᱟ ᱫᱚ ᱦᱟᱞᱟᱝᱠᱤ ᱥᱴᱩᱰᱤᱭᱳ ᱨᱮᱫᱚ ᱨᱮᱠᱚᱨᱰᱤᱝ ᱵᱟᱝ ᱦᱩᱭ ᱠᱟᱱᱟ, ᱮᱭᱥᱮ ᱜᱮ ᱤᱧ ᱨᱮᱠᱚᱨᱰ ᱞᱮᱫᱟ᱾ ᱢᱩᱨᱩᱫ ᱵᱟᱦᱟ ᱦᱚᱸ ᱵᱟᱦᱟᱭᱮᱱᱟ, ᱥᱟᱨᱡᱚᱢ ᱥᱟᱠᱟᱢ ᱦᱚᱸ ᱥᱟᱜᱮᱱ ᱮᱱᱟ᱾ ᱟᱫᱚ ᱱᱚᱣᱟ ᱥᱮᱨᱮᱧ ᱟᱸᱡᱚᱢ ᱟᱸᱡᱚᱢ ᱛᱮ ᱛᱮᱦᱮᱧ ᱵᱚᱱ ᱵᱤᱫᱟᱹᱜᱼᱟ᱾ ᱛᱷᱚᱲᱟ ᱵᱟᱹᱲᱛᱤ ᱥᱚᱢᱚᱭ ᱦᱩᱭᱱᱟ, ᱟᱹᱰᱤ ᱟᱭᱢᱟ ᱥᱟᱨᱦᱟᱣ ᱯᱮ ᱡᱚᱲᱟᱣᱮᱱ ᱛᱟᱵᱚᱱ ᱚᱱᱟ ᱞᱟᱹᱜᱤᱫ ᱛᱮ᱾ ᱮᱱᱟ, ᱥᱟᱨᱡᱚᱢ ᱥᱟᱠᱟᱢ ᱦᱚᱸ ᱥᱟᱜᱮᱱ ᱮᱱᱟ᱾ ᱢᱩᱨᱩᱫ ᱵᱟᱦᱟ ᱦᱚᱸ ᱵᱟᱦᱟᱭᱮᱱᱟ, ᱥᱟᱨᱡᱚᱢ ᱥᱟᱠᱟᱢ ᱦᱚᱸ ᱥᱟᱜᱮᱱ ᱮᱱᱟ᱾ ᱦᱟᱭ ᱨᱮ ᱥᱟᱱᱛᱟᱞ ᱦᱚᱯᱚᱱ ᱦᱟᱞᱮ ᱰᱷᱟᱞᱮ, ᱛᱟᱞᱮ ᱰᱷᱚᱭᱟ ᱞᱮᱠᱟᱢ ᱨᱚᱦᱚᱲ, ᱵᱟᱨᱰᱚ ᱥᱟᱠᱟᱢ ᱞᱮᱠᱟᱢ ᱚᱴᱟᱝ ᱮᱱᱟ᱾ ᱦᱟᱭ ᱨᱮ ᱥᱟᱱᱛᱟᱞ ᱦᱚᱯᱚᱱ ᱦᱟᱞᱮ ᱰᱷᱟᱞᱮ, ᱛᱟᱞᱮ ᱰᱷᱚᱭᱟ ᱞᱮᱠᱟᱢ ᱨᱚᱦᱚᱲ, ᱵᱟᱨᱰᱚ ᱥᱟᱠᱟᱢ ᱞᱮᱠᱟᱢ ᱚᱴᱟᱝ ᱮᱱᱟ᱾ ᱢᱩᱨᱩᱫ ᱵᱟᱦᱟ ᱦᱚᱸ ᱵᱟᱦᱟᱭᱮᱱᱟ, ᱥᱟᱨᱡᱚᱢ ᱥᱟᱠᱟᱢ ᱦᱚᱸ ᱥᱟᱜᱮᱱ ᱮᱱᱟ᱾ ᱢᱩᱨᱩᱫ ᱵᱟᱦᱟ ᱦᱚᱸ ᱵᱟᱦᱟᱭᱮᱱᱟ, ᱥᱟᱨᱡᱚᱢ ᱥᱟᱠᱟᱢ ᱦᱚᱸ ᱥᱟᱜᱮᱱ ᱮᱱᱟ᱾ ᱦᱟᱭ ᱨᱮ ᱥᱟᱱᱛᱟᱞ ᱦᱚᱯᱚᱱ ᱦᱟᱞᱮ ᱰᱷᱟᱞᱮ, ᱛᱟᱞᱮ ᱰᱷᱚᱭᱟ ᱞᱮᱠᱟᱢ ᱨᱚᱦᱚᱲ, ᱵᱟᱨᱰᱚ ᱥᱟᱠᱟᱢ ᱞᱮᱠᱟᱢ ᱚᱴᱟᱝ ᱮᱱᱟ᱾ ᱦᱟᱭ ᱨᱮ ᱥᱟᱱᱛᱟᱞ ᱦᱚᱯᱚᱱ ᱦᱟᱞᱮ ᱰᱷᱟᱞᱮ, ᱛᱟᱞᱮ ᱰᱷᱚᱭᱟ ᱞᱮᱠᱟᱢ ᱨᱚᱦᱚᱲ, ᱵᱟᱨᱰᱚ ᱥᱟᱠᱟᱢ ᱞᱮᱠᱟᱢ ᱚᱴᱟᱝ ᱮᱱᱟ᱾ ᱠᱮᱴᱮᱡ ᱢᱮ, ᱠᱚᱭᱮ ᱢᱮ, ᱨᱚᱯᱷᱟ ᱨᱩᱣᱟᱹᱲ ᱠᱟᱢᱟᱭ ᱫᱤᱥᱚᱢ ᱛᱟᱢ ᱨᱮ᱾ ᱢᱚᱱ ᱛᱟᱢ ᱟᱹᱪᱩᱨ ᱢᱮ, ᱡᱤᱥᱩ ᱨᱮ ᱥᱟᱵᱚᱜ ᱢᱮ,